ᱥᱟᱣᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟ᱾ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛ ᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛ ᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛ ᱮ ᱠᱟᱹᱱᱟᱹᱧ ᱱᱚᱣᱟ ᱡᱤᱭᱚᱱ᱾ ᱤᱧᱟᱹᱜ ᱠᱟᱛᱷᱟ ᱟᱸᱡᱚᱢ ᱠᱚ ᱡᱷᱚᱛᱚ ᱠᱚ ᱢᱟᱹᱥᱤ ᱡᱚᱦᱟᱨ᱾ ᱟᱭᱢᱟ ᱫᱤᱱ ᱵᱟᱫ ᱟᱯᱮ ᱠᱚ ᱛᱟᱞᱟᱨᱮ ᱦᱤᱡᱩᱜ ᱨᱮᱭᱟᱜ ᱟᱨᱦᱚᱸ ᱱᱚᱣᱟ ᱟᱹᱛ ᱤᱥᱚᱨ ᱵᱟᱭ ᱮᱢ ᱠᱟᱣᱫᱤᱧᱟ, ᱚᱱᱟ ᱧᱩᱛᱩᱢ ᱛᱮ ᱤᱥᱚᱨ ᱵᱟ ᱟᱹᱰᱤ ᱤᱧ ᱥᱟᱨᱦᱟᱣ ᱫᱮ ᱠᱟᱱᱟ᱾ ᱟᱨ ᱚᱱᱟ ᱨᱮᱭᱟᱜ ᱠᱟᱨᱚᱱ ᱫᱚ ᱱᱚᱣᱟ ᱠᱟᱱ ᱜᱮᱭᱟ, ᱮᱱᱛᱮ ᱪᱟᱞᱟᱣᱮᱱ ᱫᱤᱱ ᱨᱮ ᱛᱷᱚᱲᱟ ᱦᱚᱲᱢᱚ ᱥᱮᱫ ᱞᱮᱠᱟᱛᱮ ᱟᱹᱰᱤ ᱴᱷᱤᱠ ᱵᱟᱹᱧ ᱛᱟᱦᱮᱸ ᱠᱟᱱᱟ᱾ ᱦᱚᱲᱢᱚ ᱨᱮ ᱤᱭᱩᱨᱤᱠ ᱮᱥᱤᱰ ᱛᱷᱚᱲᱟ ᱜᱟᱱ ᱡᱟᱹᱥᱛᱤ ᱠᱟᱱ ᱛᱟᱦᱮᱸ ᱠᱟᱱᱟ, ᱯᱷᱤᱵᱟᱨ ᱠᱚ ᱛᱟᱦᱮᱸ ᱠᱟᱱᱟ, ᱟᱨ ᱮᱢᱟᱱ ᱛᱮᱭᱟᱜ ᱥᱚᱢᱚᱥᱥᱟ ᱠᱚ ᱛᱟᱦᱮᱸ ᱠᱟᱱᱟ᱾ ᱟᱨ ᱚᱱᱟ ᱤᱭᱟᱹᱛᱮ ᱟᱯᱮ ᱠᱚ ᱛᱟᱞᱟᱨᱮ ᱟᱭᱢᱟ ᱫᱤᱱ ᱵᱷᱟᱜᱮ ᱥᱚᱢᱵᱟᱫ ᱵᱟᱹᱧ ᱞᱟᱹᱭ ᱫᱟᱲᱮᱭᱟᱜ ᱯᱮᱭᱟ᱾ ᱟᱨ ᱤᱧ ᱯᱟᱹᱛᱭᱟᱹᱜ ᱠᱟᱱᱟ ᱡᱮ ᱟᱯᱮ ᱡᱚᱛᱚ ᱠᱚ ᱤᱧ ᱠᱚᱭᱡᱚᱝ ᱨᱮᱯᱮ ᱫᱤᱥᱟᱹ ᱟᱠᱟᱫᱤᱧᱟ᱾ 13 ᱛᱟᱹᱨᱤᱠᱷ ᱜᱮ ᱥᱟᱭᱢᱚᱱ ᱧᱩᱛᱩᱢᱟᱱ ᱢᱤᱫᱴᱮᱱ ᱢᱤᱥᱚᱱᱟᱨᱤ ᱠᱟᱱᱟᱭ, ᱚᱠᱚᱭᱴᱟᱜ ᱢᱟᱫᱷᱮᱯᱩᱨᱟ ᱨᱮᱭᱟᱜ, ᱢᱟᱫᱷᱮᱯᱩᱨᱟ, ᱵᱤᱦᱟᱨ ᱨᱮᱭᱟᱜ ᱢᱟᱫᱷᱮᱯᱩᱨᱟ ᱨᱮ ᱤᱥᱚᱨᱟᱜ ᱮ ᱠᱟᱹᱢᱤ ᱠᱟᱱ᱾ ᱪᱟᱞᱟᱣᱮᱱ 13 ᱛᱟᱹᱨᱤᱠᱷ ᱩᱱᱤ ᱫᱚᱭ ᱯᱷᱳᱱ ᱟᱹᱫᱤᱧᱟ ᱟᱨ ᱮ ᱠᱩᱞᱤ ᱠᱤᱫᱤᱧᱟ, "ᱡᱚᱱ ᱫᱟ, ᱪᱮᱫ ᱞᱮᱠᱟ ᱢᱮᱱᱟᱢᱟ?" ᱟᱫᱚᱧ ᱢᱮᱛᱟᱭ ᱠᱟᱱᱟ, "ᱴᱷᱤᱠ ᱜᱤᱭᱟᱹᱧ᱾" ᱟᱫᱚᱧ ᱢᱮᱛᱟᱫᱮᱭᱟ, "ᱪᱤᱠᱟᱛᱮ ᱟᱢ ᱫᱚᱢ ᱵᱟᱰᱟᱭ ᱠᱮᱫᱟ ᱡᱮ ᱤᱧ ᱫᱚ ᱵᱟᱹᱧ ᱵᱮᱥᱟ?" ᱟᱫᱚᱭ ᱢᱮᱱᱫᱟ, "ᱵᱟᱝ, ᱥᱩᱥᱤᱞ, ᱦᱳᱯ ᱯᱷᱚᱨ ᱥᱟᱱᱛᱟᱞ ᱪᱮᱱᱮᱞ ᱨᱮ ᱱᱚᱣᱟ ᱟᱢᱟᱜ ᱨᱩᱣᱟᱹᱜ ᱵᱟᱵᱚᱫ ᱛᱮ ᱮ ᱞᱟᱹᱭ ᱞᱮᱫᱟ, ᱟᱨ ᱚᱱᱟ ᱤᱭᱟᱹᱛᱮ ᱤᱧ ᱫᱚ ᱤᱧ ᱠᱚᱭ ᱡᱚᱝ ᱠᱟᱱ ᱛᱟᱦᱮᱸ ᱠᱟᱱᱟ, ᱟᱨ ᱤᱧ ᱚᱱᱟᱛᱮ ᱯᱷᱳᱱ ᱠᱟᱛᱮᱧ ᱠᱩᱞᱤ ᱟᱴᱠᱟᱨᱮᱫ ᱢᱮᱭᱟ᱾" ᱟᱫᱚ ᱤᱧ ᱵᱟᱰᱟᱭ ᱠᱟᱱᱟ ᱥᱟᱭᱢᱚᱱ ᱥᱟᱶ ᱥᱟᱶᱛᱮ ᱚᱠᱚᱭ ᱤᱧ ᱞᱟᱹᱜᱤᱫ ᱯᱮ ᱠᱚᱭ ᱟᱠᱟᱫ, ᱟᱯᱮ ᱡᱚᱛᱚ ᱠᱚ ᱟᱯᱮᱭᱟᱜ ᱚᱱᱟ ᱫᱟᱢᱟᱱᱟᱜ ᱠᱚᱭ ᱡᱚᱝ ᱧᱩᱛᱩᱢ ᱛᱮ ᱟᱯᱮ ᱡᱚᱛᱚ ᱠᱚ ᱤᱧ ᱡᱚᱦᱟᱨ ᱯᱮ ᱠᱟᱱᱟ᱾ ᱱᱚᱣᱟ ᱚᱠᱟᱴᱟᱜ ᱢᱩᱥᱠᱤᱞᱟᱜ ᱤᱧᱟᱹᱜ ᱡᱤᱭᱚᱱ ᱨᱮ ᱛᱟᱦᱮᱸ ᱠᱟᱱ ᱪᱟᱞᱟᱣᱮᱱ 2 ᱦᱟᱯᱛᱟ ᱜᱟᱱ, ᱚᱱᱟ ᱦᱚᱛᱮ ᱛᱮ ᱤᱥᱚᱨ ᱵᱟᱵᱟ ᱢᱤᱫᱴᱮᱱ ᱟᱹᱰᱤ ᱫᱟᱢᱟᱱᱟᱜ ᱢᱤᱫᱴᱮᱱ ᱪᱮᱪᱮᱫ ᱟᱜ ᱮ ᱪᱮᱫ ᱦᱚᱪᱚ ᱠᱟᱣᱫᱤᱧᱟ᱾ ᱟᱨ ᱤᱧ ᱥᱟᱱᱟᱭᱤᱫᱤᱧ ᱠᱟᱱᱟ ᱮᱱᱛᱮᱫ ᱟᱯᱮ ᱡᱚᱛᱚ ᱠᱚ ᱤᱧ ᱞᱟᱹᱜᱤᱫ ᱯᱮ ᱠᱚᱭ ᱠᱟᱫᱟ᱾ ᱟᱨ ᱚᱱᱟ ᱚᱠᱛᱮ ᱨᱮ ᱚᱠᱟᱴᱟᱜ ᱤᱥᱚᱨ ᱵᱟᱵᱟ ᱮ ᱪᱮᱫ ᱦᱚᱪᱚ ᱠᱟᱣᱫᱤᱧ, ᱡᱮᱢᱚᱱ ᱚᱱᱟ ᱡᱚᱛᱚ ᱟᱯᱮ ᱥᱚᱸᱜᱮ ᱤᱧ ᱞᱟᱹᱭ ᱦᱟᱹᱴᱤᱧ, ᱡᱮᱢᱚᱱ ᱤᱧᱟᱹᱜ ᱱᱚᱣᱟ ᱮᱠᱥᱯᱤᱨᱤᱭᱮᱱᱥ ᱦᱚᱛᱮ ᱛᱮ ᱡᱮᱢᱚᱱ ᱟᱵᱚ ᱡᱚᱛᱚ ᱠᱚ ᱚᱠᱟᱴᱟᱜ ᱤᱥᱚᱨ ᱵᱟᱵᱟ ᱵᱟᱰᱟᱭ ᱦᱚᱪᱚ ᱵᱚᱱ ᱥᱟᱱᱟᱭᱮᱫᱮ ᱠᱟᱱᱟ, ᱡᱮᱢᱚᱱ ᱚᱱᱟ ᱵᱚᱱ ᱵᱟᱰᱟᱭ ᱫᱟᱲᱮᱭᱟᱜ᱾ ᱡᱚᱛᱚ ᱠᱷᱚᱱ ᱞᱟᱦᱟᱨᱮ ᱟᱯᱮ ᱫᱚ ᱱᱚᱣᱟ ᱞᱟᱹᱭ ᱯᱮ ᱥᱟᱱᱟᱭᱮᱫᱤᱧ ᱠᱟᱱᱟ ᱡᱮ ᱤᱧᱟᱹᱜ ᱱᱚᱣᱟ ᱦᱚᱲᱢᱚ ᱨᱮᱭᱟᱜ ᱢᱩᱥᱠᱤᱞᱟᱜ ᱚᱠᱟ ᱚᱠᱛᱮ ᱨᱮ ᱦᱮᱡ ᱮᱱᱟ, ᱚᱠᱟ ᱚᱠᱛᱮ ᱨᱮ ᱱᱚᱣᱟ ᱢᱩᱥᱠᱤᱞᱟᱜ ᱨᱤᱧ ᱯᱟᱲᱟᱣ ᱮᱱᱟ᱾ ᱛᱤᱱᱨᱮ ᱤᱧ ᱫᱚ ᱦᱚᱲᱢᱚ ᱥᱮᱫ ᱞᱮᱠᱟᱛᱮ ᱟᱹᱰᱤ ᱛᱮ ᱟᱹᱰᱤ ᱦᱮᱞᱫᱤ ᱤᱧ ᱛᱟᱦᱮᱸ ᱠᱟᱱᱟ᱾ ᱮᱱᱛᱮ ᱛᱤᱥ ᱠᱷᱚᱱ ᱞᱚᱠᱰᱟᱣᱩᱱ ᱮᱦᱚᱵ ᱮᱱᱟ, ᱩᱱ ᱠᱷᱚᱱ ᱤᱧ ᱫᱚ ᱵᱤᱱᱟᱹ ᱮᱵᱥᱮᱱᱴ ᱛᱮ ᱞᱟᱜᱟᱛᱟᱨ ᱤᱧ ᱫᱚ ᱥᱮᱛᱟᱜ, ᱛᱟᱠ ᱛᱟᱠ ᱫᱚ ᱟᱹᱭᱩᱵ ᱵᱮᱞᱟ ᱦᱚᱸ ᱞᱟᱜᱟᱛᱟᱨ ᱤᱧ ᱮᱠᱥᱟᱨᱥᱟᱭᱤᱡᱚᱜ ᱠᱟᱱ ᱛᱟᱦᱮᱸ ᱠᱟᱱᱟ᱾ ᱟᱨ ᱱᱩᱱᱟᱹᱜ ᱢᱚᱡᱽ ᱦᱚᱲᱢᱚ ᱤᱧ ᱟᱹᱭᱠᱟᱹᱣᱮᱫ ᱠᱟᱱ ᱛᱟᱦᱮᱸ ᱠᱟᱱᱟ, ᱟᱨ ᱱᱩᱱᱟᱹᱜ ᱢᱚᱡᱽ ᱦᱚᱲᱢᱚ ᱛᱟᱦᱮᱸ ᱠᱟᱱ ᱛᱤᱧᱟᱹ, ᱟᱹᱰᱤ ᱨᱟᱹᱥᱠᱟᱹ ᱤᱧ ᱟᱹᱭᱠᱟᱹᱣᱮᱫ ᱠᱟᱱ ᱛᱟᱦᱮᱸ ᱠᱟᱱᱟ ᱤᱧ ᱫᱚ ᱤᱧᱟᱹᱜ ᱦᱚᱲᱢᱚ ᱵᱟᱵᱚᱫ ᱛᱮ᱾ ᱟᱨ ᱤᱧ ᱨᱮᱱ ᱠᱩᱲᱤ ᱵᱟᱨᱭᱟ ᱢᱮᱱᱟᱜ ᱠᱤᱱᱟᱹ, ᱩᱱᱠᱤᱱ ᱫᱚ ᱢᱤᱫ ᱫᱤᱱ ᱠᱤᱱ ᱢᱤᱛᱟᱹᱧ ᱠᱟᱱᱟ, ᱛᱤᱨᱤᱧ ᱟᱹᱨᱥᱤᱜ ᱠᱟᱱ ᱛᱟᱦᱮᱸ ᱠᱟᱱᱟ, ᱟᱫᱚ ᱠᱤᱱ ᱢᱤᱛᱟᱹᱧ ᱠᱟᱱᱟ, "ᱵᱟᱵᱟ, ᱦᱚᱴᱚᱜ ᱞᱟᱛᱟᱨ ᱠᱷᱚᱱ ᱡᱟᱦᱟᱸᱭ ᱧᱮᱞ ᱞᱮᱢ ᱠᱷᱟᱱ ᱵᱟᱠᱚ ᱯᱟᱹᱛᱭᱟᱹᱜᱼᱟ ᱵᱚᱞᱮ ᱱᱚᱣᱟ ᱫᱚ ᱟᱢᱟᱜ ᱦᱚᱲᱢᱚ ᱠᱟᱱ ᱜᱮᱭᱟ᱾" ᱟᱫᱚ ᱚᱱᱮ ᱚᱱᱠᱟ ᱛᱟᱦᱮᱸ ᱠᱟᱱᱟ᱾ ᱮᱱᱛᱮ ᱞᱟᱜᱟᱛᱟᱨ 3 ᱢᱟᱹᱦᱱᱟᱹ ᱤᱧ ᱫᱚ ᱞᱚᱠᱰᱟᱣᱩᱱ ᱨᱮ, ᱪᱮᱫ ᱢᱮᱛᱟᱜᱼᱟ, ᱟᱹᱰᱤ ᱱᱤᱭᱚᱢᱤᱛ ᱨᱩᱯ ᱛᱤᱧ ᱮᱠᱥᱟᱨᱥᱟᱭᱤᱡᱽ ᱮᱱᱟ᱾ ᱟᱨ ᱥᱠᱩᱞ ᱚᱠᱛᱮ ᱠᱷᱚᱱ ᱜᱮ ᱮᱠᱥᱟᱨᱥᱟᱭᱤᱡᱽ, ᱥᱯᱳᱨᱴᱥ, ᱱᱚᱣᱟ ᱫᱚ ᱤᱧᱟᱹᱜ ᱦᱚᱵᱤ ᱠᱟᱱᱟ᱾ ᱱᱚᱣᱟ ᱫᱚ ᱯᱟᱱᱤᱥᱢᱮᱱᱴ ᱫᱚ ᱵᱟᱝ ᱠᱟᱱᱟ ᱤᱧ ᱞᱟᱹᱜᱤᱫ ᱫᱚ, ᱢᱮᱱᱠᱷᱟᱱ ᱢᱤᱫᱴᱮᱱ ᱦᱚᱵᱤ ᱠᱟᱱᱟ᱾ ᱢᱮᱱᱠᱷᱟᱱ ᱚᱱᱠᱟᱱ ᱥᱚᱢᱚᱭ ᱵᱟᱹᱧ ᱧᱟᱢᱮᱫ ᱠᱟᱱ ᱛᱟᱦᱮᱸ ᱠᱟᱱ ᱤᱭᱟᱹᱛᱮ ᱵᱟᱹᱧ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱱᱚᱣᱟ ᱞᱚᱠᱰᱟᱣᱩᱱ ᱨᱮ ᱟᱹᱰᱤ ᱢᱚᱡᱽ ᱤᱧ ᱮᱠᱥᱟᱨᱥᱟᱭᱤᱡᱚᱜ ᱠᱟᱱ ᱛᱟᱦᱮᱸ ᱠᱟᱱᱟ᱾ ᱟᱹᱰᱤ ᱢᱚᱡᱽ ᱦᱚᱲᱢᱚ ᱛᱟᱦᱮᱸ ᱠᱟᱱ ᱛᱤᱧᱟᱹ ᱱᱚᱣᱟ ᱢᱩᱥᱠᱤᱞᱟᱜ ᱨᱮ ᱯᱟᱲᱟᱜ ᱞᱟᱦᱟᱨᱮ᱾ ᱟᱨ ᱚᱱᱟ ᱥᱟᱶ ᱥᱟᱶᱛᱮ ᱟᱯᱮ ᱫᱚ ᱱᱚᱣᱟ ᱦᱚᱸ ᱞᱟᱹᱭ ᱯᱮ ᱥᱟᱱᱟᱭᱤᱫᱤᱧ ᱠᱟᱱᱟ ᱡᱮ ᱤᱧᱟᱹᱜ ᱥᱯᱤᱨᱤᱪᱩᱣᱟᱞ ᱞᱟᱭᱤᱯᱷ ᱨᱮ, ᱤᱧᱟᱹᱜ ᱡᱤᱣᱤ ᱛᱮᱭᱟᱜ ᱡᱤᱭᱚᱱ ᱨᱮᱦᱚᱸ ᱤᱧ ᱫᱚ ᱟᱹᱰᱤ ᱢᱚᱡᱽ ᱤᱧ ᱛᱟᱦᱮᱸ ᱠᱟᱱᱟ᱾ ᱤᱧ ᱫᱤᱥᱟᱹᱭᱮᱫᱟ, ᱛᱤᱥ ᱠᱷᱚᱱ ᱞᱚᱠᱰᱟᱣᱩᱱ ᱮᱦᱚᱵ ᱮᱱᱟ, ᱤᱧᱟᱹᱜ ᱫᱤᱱ ᱫᱚ 3:30 ᱵᱟᱡᱟ ᱧᱤᱫᱟᱹ ᱠᱷᱚᱱ ᱥᱮ ᱥᱤᱢᱨᱟᱜ ᱠᱷᱚᱱ ᱮᱦᱚᱵᱚᱜ ᱠᱟᱱ ᱛᱟᱦᱮᱸ ᱠᱟᱱᱟ᱾ ᱵᱮᱨᱮᱫ ᱠᱟᱱ ᱛᱟᱦᱮᱸ ᱠᱟᱹᱱᱟᱹᱧ, 4 ᱵᱟᱡᱮ ᱠᱷᱚᱱ ᱠᱟᱲᱟᱠᱟᱲᱤᱧ ᱠᱚᱭᱮᱜ ᱠᱟᱱ ᱛᱟᱦᱮᱸ ᱠᱟᱱᱟ, 5, 5:30 ᱵᱟᱡᱮ ᱫᱷᱟᱹᱵᱤᱡ ᱤᱧ ᱠᱚᱭᱮᱜ ᱠᱟᱱ ᱛᱟᱦᱮᱸ, ᱤᱱᱟᱹ ᱵᱟᱫ ᱛᱷᱚᱲᱟ ᱜᱟᱱᱤᱧ ᱮᱠᱥᱟᱨᱥᱟᱭᱤᱡᱚᱜ ᱠᱟᱱ ᱛᱟᱦᱮᱸ ᱠᱟᱱᱟ, ᱟᱨᱦᱚᱸ 6 ᱵᱟᱡᱮ ᱠᱷᱚᱱ ᱠᱚᱭᱡᱚᱝ, ᱤᱱᱟᱹ ᱵᱟᱫ 7 ᱵᱟᱡᱮ ᱠᱷᱚᱱ ᱟᱨᱦᱚᱸ ᱢᱤᱫᱴᱮᱱ ᱵᱟᱭᱵᱮᱞ ᱥᱴᱟᱰᱤ, ᱫᱤᱱ ᱨᱮ ᱟᱨᱦᱚᱸ ᱠᱚᱭᱡᱚᱝ ᱛᱟᱦᱮᱱ ᱠᱟᱱ ᱛᱟᱦᱮᱸ ᱠᱟᱱᱟ᱾ ᱮᱱᱛᱮᱫ ᱞᱳᱠᱟᱞ ᱪᱟᱨᱪ ᱨᱮᱭᱟᱜ ᱪᱮᱱ ᱯᱨᱮᱭᱟᱨ ᱛᱟᱦᱮᱸ ᱠᱟᱱᱟ, ᱟᱞᱮ ᱥᱯᱮᱜ ᱯᱟᱥᱴᱚᱨᱥ ᱯᱷᱮᱞᱳᱥᱤᱯ ᱠᱚᱣᱟᱜ ᱪᱮᱱ ᱯᱨᱮᱭᱟᱨ ᱛᱟᱦᱮᱸ ᱠᱟᱱᱟ, ᱵᱮᱝᱜᱟᱞᱳᱨ ᱠᱷᱚᱱ ᱪᱮᱱ ᱯᱨᱮᱭᱟᱨ ᱛᱟᱦᱮᱸ ᱠᱟᱱᱟ᱾ ᱚᱱᱟ ᱡᱚᱛᱚ ᱪᱮᱱ ᱯᱨᱮᱭᱟᱨ ᱨᱮ ᱟᱹᱰᱤ ᱵᱮᱥ ᱛᱮ ᱤᱧ ᱫᱚᱧ ᱠᱚᱭᱮᱫ ᱠᱟᱱ ᱛᱟᱦᱮᱸ ᱠᱟᱱᱟ᱾ ᱟᱨ ᱥᱯᱤᱨᱤᱪᱩᱣᱟᱞ ᱞᱟᱭᱤᱯᱷ ᱨᱮᱦᱚᱸ ᱤᱧ ᱫᱚ ᱟᱹᱰᱤ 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 ᱫᱟᱲᱮᱧ ᱟᱴᱠᱟᱨᱮᱫ ᱠᱟᱱ ᱛᱟᱦᱮᱸ ᱠᱟᱱᱟ ᱤᱧᱟᱹᱜ ᱡᱤᱣᱤ ᱛᱮᱭᱟᱜ ᱡᱤᱭᱚᱱ ᱨᱮ᱾ ᱢᱮᱱᱠᱷᱟᱱ ᱚᱱᱠᱟᱱ ᱚᱠᱛᱮ ᱨᱮᱜᱮ ᱤᱧ ᱫᱚ ᱟᱴᱮᱫ ᱨᱮᱧ ᱵᱷᱤᱸᱫᱟᱹᱲ ᱮᱱᱟ᱾ ᱟᱨ ᱱᱚᱣᱟ ᱚᱠᱛᱮ ᱨᱮ ᱚᱠᱟᱴᱟᱜ ᱤᱥᱚᱨ ᱵᱟᱵᱟᱭ ᱪᱮᱫ ᱦᱚᱪᱚ ᱠᱤᱫᱤᱧ, ᱚᱱᱟ ᱡᱤᱱᱤᱥ ᱟᱯᱮ ᱫᱚ ᱞᱟᱹᱭ ᱟᱯᱮ ᱥᱟᱱᱟᱭᱤᱫᱤᱧ ᱠᱟᱱᱟ᱾ ᱛᱤᱨᱮ ᱱᱚᱝᱠᱟᱱ ᱚᱠᱛᱮ ᱨᱮ ᱤᱧ ᱫᱚ ᱟᱴᱮᱫ ᱨᱮᱧ ᱵᱷᱤᱸᱫᱟᱹᱲ ᱮᱱᱟ, ᱥᱮ ᱤᱧ ᱜᱤᱛᱤᱡ ᱮᱱᱟ, ᱮᱱᱛᱮᱫ ᱤᱭᱩᱨᱤᱠ ᱮᱥᱤᱰ ᱛᱮᱯᱮ ᱵᱟᱲᱟᱭ ᱜᱮᱭᱟ, ᱦᱚᱲᱢᱚ ᱠᱟᱡᱟᱠ ᱦᱟᱹᱥᱩᱣᱟ, ᱥᱮ ᱡᱟᱸᱜᱟ ᱠᱟᱡᱟᱠ ᱦᱟᱹᱥᱩᱭᱤᱫᱤᱧ ᱠᱟᱱ ᱛᱟᱦᱮᱸ ᱠᱟᱱᱟ, ᱵᱟᱹᱧ ᱛᱟᱲᱟᱢ ᱫᱟᱲᱮᱭᱟᱜ ᱠᱟᱱ ᱛᱟᱦᱮᱸ ᱠᱟᱱᱟ, ᱵᱟᱹᱧ ᱫᱩᱲᱩᱵ ᱫᱟᱲᱮᱭᱟᱜ ᱠᱟᱱ ᱛᱟᱦᱮᱸ ᱠᱟᱱᱟ, ᱯᱷᱤᱵᱟᱨ ᱦᱚᱲᱢᱚ ᱨᱮ ᱟᱹᱰᱤ ᱡᱟᱹᱥᱛᱤ ᱛᱟᱦᱮᱸ ᱠᱟᱱ ᱛᱤᱧᱟᱹ᱾ ᱟᱨ ᱚᱱᱠᱟ ᱞᱮᱠᱟᱛᱮ ᱤᱧ ᱫᱚ ᱢᱤᱫ ᱦᱟᱯᱛᱟ ᱫᱚ ᱞᱟᱜᱽᱵᱷᱟᱜᱽ ᱮᱠᱫᱚᱢ ᱜᱤᱛᱤᱡ ᱜᱤᱧ ᱛᱟᱦᱮᱸᱭᱮᱱᱟ᱾ ᱟᱨ ᱛᱤᱱᱨᱮ ᱤᱧ ᱫᱚ ᱜᱤᱛᱤᱡ ᱜᱤᱧ ᱛᱟᱦᱮᱸᱭᱮᱱᱟ, ᱩᱱ ᱡᱚᱠᱷᱚᱱ ᱥᱟᱵᱷᱟᱵᱤᱠ ᱠᱟᱱᱟ, ᱟᱭᱢᱟ ᱨᱚᱠᱚᱢ ᱦᱩᱫᱤᱥ ᱠᱚᱫᱚ ᱢᱚᱱᱮᱨᱮ ᱦᱤᱡᱩᱜᱼᱟ᱾ ᱢᱤᱫᱴᱮᱱ ᱵᱚᱭᱦᱟ ᱮ ᱦᱤᱨᱤ ᱠᱤᱫᱤᱧᱟ, ᱟᱨ ᱩᱱᱤ ᱫᱚ ᱡᱟᱸᱜᱟ ᱠᱚᱭ ᱧᱮᱞ ᱠᱮᱫ ᱛᱤᱧᱟᱹ, ᱞᱮᱸᱜᱟ ᱡᱟᱸᱜᱟ ᱯᱷᱩᱞᱟᱹᱣ ᱠᱟᱱᱟ᱾ ᱟᱫᱚ ᱧᱮᱞ ᱵᱟᱲᱟ ᱠᱤᱫᱤᱧᱟᱭ, ᱚᱱᱢᱟᱱ ᱵᱟᱲᱟ ᱠᱤᱫᱤᱧᱟᱭ᱾ ᱟᱫᱚᱭ ᱢᱮᱛᱟᱫᱤᱧᱟ, "ᱱᱚᱝᱠᱟ ᱟᱹᱭᱠᱟᱹᱜ ᱠᱟᱱᱟ, ᱚᱠᱚᱭ ᱵᱟᱲᱟᱭ ᱟᱢ ᱫᱚ ᱢᱤᱫᱴᱮᱱ ᱠᱤᱰᱱᱤ ᱫᱚ ᱵᱟᱹᱲᱤᱡ ᱠᱟᱱ ᱛᱟᱢ ᱪᱚ ᱪᱮᱫ ᱪᱚ᱾" ᱟᱨ ᱚᱱᱠᱟᱱ ᱜᱤᱛᱤᱡ ᱚᱠᱛᱮ ᱨᱮ ᱦᱚᱲᱢᱚ ᱛᱤᱨᱮ ᱠᱚᱢᱡᱳᱨ ᱜᱮᱭᱟ, ᱵᱟᱢ ᱠᱚᱭᱡᱚᱝ ᱫᱟᱲᱮᱭᱟᱜ ᱠᱟᱱᱟ, ᱱᱚᱝᱠᱟᱱᱟᱜ ᱱᱤᱭᱩᱡᱽ ᱟᱸᱡᱚᱢ ᱛᱮ ᱪᱮᱫ ᱦᱩᱭ ᱫᱟᱲᱮᱭᱟᱜᱼᱟ, ᱟᱯᱮ ᱚᱱᱟ ᱯᱮ ᱵᱩᱡᱷᱟᱹᱣ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱟᱭᱢᱟ ᱨᱚᱠᱚᱢ ᱡᱟᱹᱨᱩᱲᱟᱜ ᱠᱚᱫᱚ ᱛᱟᱦᱮᱸ ᱠᱟᱱᱟ᱾ ᱟᱵᱚ ᱵᱚᱱ ᱵᱟᱲᱟᱭ ᱜᱮᱭᱟ, ᱞᱚᱠᱰᱟᱣᱩᱱ 3 ᱢᱟᱹᱦᱱᱟᱹ, ᱮᱯᱨᱤᱞ ᱠᱷᱚᱱ ᱱᱤᱛ ᱫᱷᱟᱹᱵᱤᱡ ᱛᱮ 3 ᱢᱟᱹᱦᱱᱟᱹ ᱠᱷᱚᱱ ᱵᱟᱹᱲᱛᱤ ᱦᱩᱭᱱᱟ, ᱟᱨ ᱪᱟᱨᱪ ᱠᱚ ᱵᱚᱱᱫ ᱜᱮᱭᱟ᱾ ᱟᱨ ᱟᱞᱮ ᱯᱟᱥᱴᱚᱨ ᱠᱚᱫᱚ ᱪᱟᱨᱪ ᱨᱮ ᱜᱮ ᱰᱤᱯᱮᱱᱰ ᱢᱮᱱᱟᱜ ᱞᱮᱭᱟ᱾ ᱟᱨ ᱪᱟᱨᱪ ᱫᱚ ᱱᱤᱭᱟᱹ ᱠᱚ ᱫᱤᱱ ᱵᱚᱱᱫ ᱜᱮ ᱢᱮᱱᱟᱜ ᱛᱟᱞᱮᱭᱟ᱾ ᱟᱨ ᱡᱩᱱ ᱢᱟᱹᱦᱱᱟᱹ ᱫᱚᱵᱚᱱ ᱵᱟᱲᱟᱭ ᱜᱮᱭᱟ, ᱚᱠᱚᱭ ᱜᱟᱨᱡᱮᱱ ᱠᱟᱱᱟ ᱵᱚᱱ, ᱟᱵᱚᱨᱮᱱ ᱜᱤᱫᱽᱨᱟᱹ ᱠᱚᱣᱟᱜ ᱮᱰᱢᱤᱥᱚᱱ ᱢᱮᱱᱟᱜᱼᱟ, ᱟᱭᱢᱟ ᱨᱚᱠᱚᱢ ᱠᱷᱚᱨᱚᱪ ᱠᱚ ᱢᱮᱱᱟᱜᱼᱟ᱾ ᱟᱨ ᱤᱧ ᱫᱚ ᱵᱟᱨᱭᱟ ᱥᱮ ᱯᱮ ᱦᱚᱲ ᱵᱮᱝᱜᱟᱞᱳᱨ ᱨᱮᱠᱚ ᱛᱟᱦᱮᱱ ᱠᱟᱱᱟ, ᱟᱨ ᱩᱱᱠᱩᱣᱟᱜ ᱮᱰᱢᱤᱥᱚᱱ, ᱩᱱᱠᱩᱣᱟᱜ ᱟᱭᱢᱟ ᱨᱚᱠᱚᱢ ᱠᱷᱚᱨᱚᱪ, ᱚᱸᱰᱮ ᱵᱷᱟᱲᱟ ᱚᱲᱟᱜ ᱢᱮᱱᱟᱜᱼᱟ, ᱫᱩᱢᱠᱟᱹ ᱨᱮ ᱵᱷᱟᱲᱟ ᱚᱲᱟᱜ ᱢᱮᱱᱟᱜᱼᱟ, ᱟᱭᱢᱟ ᱨᱚᱠᱚᱢ ᱠᱷᱚᱨᱚᱪ᱾ ᱟᱨ ᱤᱧ ᱫᱚ ᱦᱩᱫᱤᱥ ᱦᱩᱫᱤᱥ ᱛᱮ, ᱦᱩᱫᱤᱥ ᱦᱩᱫᱤᱥ ᱛᱮ, ᱦᱩᱫᱤᱥ ᱦᱩᱫᱤᱥ ᱛᱮ ᱮᱠᱫᱚᱢ ᱤᱧ ᱦᱩᱫᱤᱥ ᱞᱟᱸᱜᱟᱭᱮᱱᱟ᱾ ᱟᱨ ᱱᱚᱣᱟ ᱦᱚᱸ ᱵᱟᱹᱧ ᱵᱩᱡᱷᱟᱹᱣ ᱮᱫᱟ ᱡᱮ ᱤᱧ ᱦᱩᱫᱤᱥ ᱫᱟ ᱢᱮᱱᱛᱮ, ᱚᱱᱟ ᱦᱚᱸ ᱵᱟᱹᱧ ᱵᱩᱡᱷᱟᱹᱣ ᱮᱫᱟ᱾ ᱢᱮᱱᱠᱷᱟᱱ ᱛᱤᱨᱮ ᱚᱲᱟᱜ ᱦᱚᱲᱮ ᱧᱮᱞ ᱠᱤᱫᱤᱧᱟ, ᱟᱨᱮ, ᱱᱩᱭ ᱢᱟ ᱱᱚᱣᱟ ᱠᱷᱚᱱ ᱞᱟᱦᱟᱛᱮ, ᱢᱤᱫ ᱵᱚᱪᱷᱚᱨ ᱞᱟᱦᱟ, ᱱᱚᱣᱟ ᱠᱷᱚᱱ ᱜᱟᱹᱦᱤᱞ ᱜᱟᱹᱦᱤᱞ ᱱᱩᱭ ᱫᱚ ᱤᱭᱩᱨᱤᱠ ᱮᱥᱤᱰ ᱛᱮ ᱡᱟᱸᱜᱟ ᱦᱟᱹᱥᱩ ᱵᱟᱲᱟᱣ ᱟᱠᱟᱫᱮᱭᱟ᱾ ᱢᱮᱱᱠᱷᱟᱱ ᱱᱩᱭᱟᱜ ᱯᱷᱤᱵᱟᱨ ᱪᱮᱫᱟᱜ ᱵᱟᱝ ᱰᱟᱣᱩᱱᱚᱜ ᱠᱟᱱ ᱛᱟᱭᱟ? ᱢᱮᱱᱠᱷᱟᱱ ᱪᱮᱫᱟᱜ ᱱᱩᱭ ᱫᱚ ᱩᱱᱟᱹᱜ ᱞᱟᱸᱜᱟᱭ ᱟᱴᱠᱟᱨᱮᱫ ᱠᱟᱱᱟ? ᱢᱮᱱᱠᱷᱟᱱ ᱪᱮᱫᱟᱜ ᱱᱩᱭ ᱫᱚ ᱵᱟᱭ ᱵᱮᱥᱚᱜ ᱠᱟᱱᱟ? ᱟᱫᱚ ᱢᱤᱫ ᱫᱤᱱᱮ ᱢᱤᱛᱟᱹᱧ ᱠᱟᱱᱟ, "ᱩᱦᱩᱸ, ᱟᱢ ᱫᱚ ᱡᱟᱹᱨᱩᱲ ᱦᱩᱫᱤᱥ ᱦᱩᱫᱤᱥ ᱛᱮᱜᱮ ᱟᱢ ᱫᱚ ᱵᱟᱢ ᱵᱮᱥᱚᱜ ᱠᱟᱱᱟ᱾" ᱟᱨ ᱤᱧ ᱦᱚᱸᱧ ᱨᱤᱭᱮᱞᱟᱭᱤᱡᱽ ᱠᱮᱫᱟ, ᱟᱨᱮ, ᱤᱧ ᱢᱟ ᱟᱱᱱᱮᱥᱮᱥᱟᱨᱤᱧ ᱦᱩᱫᱤᱥᱮᱫ ᱠᱟᱱ᱾ ᱟᱨ ᱦᱩᱫᱤᱥ ᱦᱩᱫᱤᱥ ᱛᱮ ᱮᱠᱟᱞ ᱛᱮ ᱦᱚᱲᱢᱚ ᱨᱮᱭᱟᱜ ᱫᱟᱲᱮ ᱠᱚ ᱠᱚᱢ ᱪᱟᱞᱟᱣ ᱮᱱᱟ ᱟᱨ ᱦᱚᱲᱢᱚ ᱫᱚ ᱱᱤᱡᱚᱨ ᱤᱫᱤᱭᱮᱱ ᱛᱤᱧᱟᱹ᱾ ᱟᱨ ᱩᱱ ᱚᱠᱛᱮ ᱨᱮᱜᱮ ᱤᱧ ᱫᱚ ᱟᱹᱭᱩᱵᱟᱜ ᱯᱩᱛᱷᱤ ᱯᱟᱲᱦᱟᱣ ᱤᱧ ᱮᱦᱚᱵ ᱮᱱᱟ, ᱡᱚᱵᱟᱜ ᱯᱩᱛᱷᱤ ᱯᱟᱲᱦᱟᱣ ᱤᱧ ᱮᱦᱚᱵ ᱮᱱᱟ᱾ ᱟᱨ ᱟᱭᱢᱟ ᱡᱤᱱᱤᱥ ᱠᱚ ᱤᱧᱟᱹᱜ ᱵᱚᱦᱚᱜ ᱨᱮ ᱦᱮᱡ ᱮᱱᱟ᱾ ᱟᱨ ᱱᱚᱣᱟ ᱜᱮ ᱤᱧᱟᱹᱜ ᱥᱟᱣᱟᱞ ᱛᱟᱦᱮᱸ ᱠᱟᱱᱟ ᱡᱮ ᱤᱧ ᱫᱚ ᱦᱚᱲᱢᱚ ᱥᱮᱫ ᱞᱮᱠᱟᱛᱮ ᱟᱹᱰᱤ ᱢᱚᱡᱽ ᱤᱧ ᱛᱟᱦᱮᱸ ᱠᱟᱱᱟ, ᱤᱧ ᱫᱚ ᱡᱤᱣᱤ ᱥᱮᱫ ᱞᱮᱠᱟᱛᱮ ᱟᱹᱰᱤ ᱢᱚᱡᱽ ᱤᱧ ᱛᱟᱦᱮᱸ ᱠᱟᱱᱟ᱾ ᱟᱨ ᱤᱧ ᱱᱚᱣᱟ ᱦᱚᱸ ᱞᱟᱹᱭ ᱯᱮ ᱥᱟᱱᱟᱭᱤᱫᱤᱧ ᱠᱟᱱᱟ ᱡᱮ ᱤᱧ ᱫᱚ 2000 ᱨᱮ ᱛᱤᱨᱮ ᱢᱤᱫ ᱢᱟᱹᱦᱱᱟᱹ ᱞᱟᱹᱜᱤᱫ ᱞᱤᱰᱟᱨᱥᱤᱯ ᱠᱮᱢᱯ ᱨᱮ ᱤᱧ ᱫᱚ ᱥᱤᱝᱜᱟᱯᱩᱨ ᱤᱧ ᱪᱟᱞᱟᱣ ᱞᱮᱱᱟ᱾ ᱚᱸᱰᱮ ᱢᱤᱫᱴᱮᱱ ᱤᱥᱚᱨ ᱥᱟᱢᱟᱝ ᱨᱮ ᱤᱧ ᱫᱚ ᱤᱧ ᱜᱚᱜ ᱠᱮᱫᱟ ᱡᱮ ᱤᱧ ᱫᱚ ᱡᱟᱣ ᱦᱤᱞᱳᱜ 4 ᱵᱟᱡᱮ ᱵᱮᱨᱮᱫ ᱠᱟᱛᱮ ᱤᱧ ᱫᱚ ᱟᱢ ᱥᱟᱶᱛᱮ ᱥᱚᱢᱚᱭᱤᱧ ᱵᱤᱛᱟᱹᱣᱟ᱾ 2000, ᱫᱤᱥᱟᱹᱭ ᱛᱟᱵᱚᱱ ᱯᱮ, ᱛᱮᱦᱮᱧ ᱠᱷᱚᱱ 19 ᱵᱚᱪᱷᱚᱨ ᱞᱟᱦᱟᱨᱮ᱾ ᱩᱱᱨᱮ ᱤᱧ ᱫᱚ ᱤᱥᱚᱨ ᱥᱟᱶᱛᱮ ᱱᱚᱣᱟ ᱤᱧ ᱜᱚᱜ ᱠᱮᱫᱟ᱾ ᱟᱨ ᱩᱱ ᱠᱷᱚᱱ ᱤᱧ ᱫᱚ ᱟᱭᱢᱟ ᱨᱚᱠᱚᱢ ᱛᱮᱧ ᱠᱩᱨᱩᱢᱩᱴᱩ ᱠᱮᱫᱟ, ᱢᱮᱱᱠᱷᱟᱱ 4 ᱵᱟᱡᱮ ᱵᱮᱨᱮᱫ ᱠᱟᱛᱮ ᱠᱚᱭ ᱡᱚᱝ ᱨᱮ ᱤᱧ ᱫᱚ ᱯᱷᱮᱞ ᱤᱧ ᱛᱟᱦᱮᱱᱟ᱾ ᱚᱱᱟ ᱨᱮᱭᱟᱜ ᱠᱟᱨᱚᱱ ᱫᱚ ᱱᱚᱣᱟ ᱫᱚ ᱵᱟᱝ ᱠᱟᱱᱟ ᱡᱮ ᱟᱹᱰᱤ ᱠᱷᱩᱲᱭᱟᱹ ᱦᱚᱲᱤᱧ ᱛᱟᱦᱮᱸ ᱠᱟᱱᱟ, ᱟᱹᱰᱤ ᱜᱷᱟᱹᱲᱤᱡ ᱤᱧ ᱜᱤᱛᱤᱡ ᱠᱟᱱ ᱛᱟᱦᱮᱸ ᱠᱟᱱᱟ᱾ ᱚᱱᱟ ᱨᱮᱭᱟᱜ ᱠᱟᱨᱚᱱ ᱫᱚ ᱱᱚᱣᱟ ᱠᱟᱱ ᱜᱮᱭᱟ ᱡᱮ ᱞᱮᱴ ᱱᱟᱭᱤᱴ ᱫᱷᱟᱹᱵᱤᱡ ᱤᱧ ᱫᱚ ᱟᱭᱢᱟ ᱠᱟᱹᱢᱤ ᱨᱮ ᱟᱹᱣᱡᱷᱟᱹᱲᱤᱧ ᱛᱟᱦᱮᱱ ᱠᱟᱱ ᱛᱟᱦᱮᱸ ᱠᱟᱱᱟ᱾ ᱛᱟᱠ ᱛᱟᱠ ᱛᱮ 2 ᱵᱟᱡᱮ ᱦᱚᱸ ᱜᱤᱛᱤᱡ ᱦᱩᱭᱩᱜᱼᱟ, 3 ᱵᱟᱡᱮ ᱦᱚᱸ ᱜᱤᱛᱤᱡ ᱦᱩᱭᱩᱜᱼᱟ, ᱟᱨ 4 ᱵᱟᱡᱮᱧ ᱵᱮᱨᱮᱫ ᱞᱮᱱᱠᱷᱟᱱ ᱫᱤᱱ ᱢᱟᱱ ᱜᱤᱛᱤᱡ ᱨᱮᱭᱟᱜ ᱥᱚᱢᱚᱭ ᱵᱟᱝ ᱧᱟᱢᱚᱜᱼᱟ᱾ ᱟᱨ ᱚᱱᱠᱟ ᱞᱮᱠᱟᱛᱮ 19 ᱵᱚᱪᱷᱚᱨ ᱞᱟᱜᱟᱣ ᱟᱹᱫᱤᱧᱟ, ᱚᱠᱟᱴᱟᱜ 2000 ᱵᱚᱪᱷᱚᱨ ᱨᱮ ᱤᱧ ᱤᱥᱚᱨ ᱤᱧ ᱜᱚᱜ ᱟᱫᱮ ᱛᱟᱦᱮᱸ ᱠᱟᱱ, ᱚᱱᱟ ᱜᱚᱜ ᱟᱜ ᱞᱮᱠᱟ ᱩᱱᱤ ᱥᱟᱶᱛᱮ 4 ᱵᱟᱡᱮ ᱵᱮᱨᱮᱫ ᱠᱟᱛᱮ ᱥᱚᱢᱚᱭ ᱵᱤᱛᱟᱹᱣ᱾ ᱢᱮᱱᱠᱷᱟᱱ ᱱᱚᱣᱟ ᱞᱚᱠᱰᱟᱣᱩᱱ ᱨᱮ ᱤᱧ ᱫᱚ ᱠᱟᱲᱟᱠᱟᱲ 3 ᱢᱟᱹᱦᱱᱟᱹ ᱵᱮᱜᱚᱨ ᱮᱵᱥᱮᱱᱴ ᱛᱮ ᱤᱧ ᱫᱚ ᱤᱧ ᱠᱚᱭ ᱠᱮᱫᱟ᱾ ᱟᱨ ᱱᱚᱝᱠᱟᱱ ᱚᱠᱛᱮ ᱨᱮ ᱤᱧ ᱫᱚ ᱢᱩᱥᱠᱤᱞ ᱨᱤᱧ ᱯᱟᱲᱟᱣ ᱮᱱᱟ, ᱟᱴᱮᱫ ᱨᱤᱧ ᱜᱤᱛᱤᱡ ᱮᱱᱟ᱾ ᱦᱚᱲᱢᱚ ᱥᱮᱫ ᱞᱮᱠᱟᱛᱮ ᱟᱹᱰᱤ ᱢᱚᱡᱽ ᱤᱧ ᱛᱟᱦᱮᱸ ᱠᱟᱱᱟ, ᱚᱱᱠᱟᱱ ᱚᱠᱛᱮ ᱨᱮ ᱤᱧ ᱫᱚ ᱟᱴᱮᱫ ᱨᱤᱧ ᱜᱤᱛᱤᱡ ᱮᱱᱟ᱾ ᱟᱭᱢᱟ ᱡᱤᱱᱤᱥ ᱯᱨᱚᱵᱷᱩ ᱤᱥᱚᱨ ᱵᱟᱵᱟᱭ ᱫᱤᱥᱟᱹ ᱦᱚᱪᱚ ᱠᱤᱫᱤᱧᱟ᱾ ᱢᱟᱛᱷᱟᱭ ᱚᱞ ᱠᱟᱱ ᱵᱷᱟᱹᱜᱤ ᱥᱚᱢᱵᱟᱫ ᱡᱩᱫᱤ ᱛᱮᱥᱟᱨ ᱦᱟᱹᱴᱤᱧ ᱟᱨ ᱯᱩᱱ ᱦᱟᱹᱴᱤᱧ ᱵᱚᱱ ᱯᱟᱲᱦᱟᱣ ᱞᱮᱠᱷᱟᱱ, ᱯᱩᱱ ᱦᱟᱹᱴᱤᱧ ᱨᱮᱫᱚ ᱪᱮᱫ ᱵᱚᱱ ᱧᱮᱞ ᱮᱫᱟ? 40 ᱥᱤᱧ 40 ᱧᱤᱫᱟᱹ ᱩᱯᱟᱹᱥ ᱵᱟᱫ ᱯᱨᱚᱵᱷᱩ ᱡᱤᱥᱩ ᱢᱟᱹᱥᱤ ᱫᱚ ᱥᱚᱭᱛᱟᱱ ᱴᱷᱮᱱᱮ ᱵᱤᱰᱟᱹᱣ ᱦᱚᱪᱚᱭᱮᱱᱟ᱾ ᱟᱨ ᱚᱱᱟ ᱞᱟᱦᱟᱨᱮ ᱪᱮᱫ ᱵᱚᱱ ᱧᱮᱞ ᱮᱫᱟ? ᱚᱱᱟ ᱞᱟᱦᱟᱨᱮ ᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤ ᱫᱚ ᱡᱚᱦᱚᱱ ᱛᱤᱛᱮ ᱤᱥᱚᱨᱟᱜ ᱡᱚᱛᱚ ᱫᱷᱚᱨᱚᱢ ᱠᱚ ᱯᱩᱨᱟᱹᱣ ᱞᱟᱹᱜᱤᱫ ᱩᱱᱤ ᱫᱚ ᱵᱟᱯᱛᱤᱥᱢᱟᱭ ᱦᱟᱛᱟᱣ ᱠᱮᱫᱟ᱾ ᱟᱨ ᱥᱮᱨᱢᱟ ᱠᱷᱚᱱ ᱥᱚᱱᱚᱛ ᱡᱤᱣ ᱩᱱᱤ ᱨᱮ ᱯᱚᱛᱟᱢ ᱞᱮᱠᱟᱭ ᱟᱬᱜᱚᱭᱮᱱᱟ᱾ ᱟᱨ ᱢᱤᱫᱴᱮᱱ ᱟᱲᱟᱝ ᱦᱚᱸ ᱦᱮᱡ ᱮᱱᱟ ᱡᱮ, "ᱱᱩᱭ ᱫᱚ ᱤᱧ ᱨᱮᱱ ᱫᱩᱞᱟᱹᱲᱤᱭᱟᱹ ᱦᱚᱯᱚᱱ ᱠᱟᱱᱟᱭ, ᱚᱱᱮ ᱩᱱᱤ ᱨᱤᱧ ᱠᱩᱥᱤᱭᱟᱠᱟᱱ᱾" ᱛᱤᱱᱟᱹᱜ ᱱᱚᱣᱟ ᱫᱚ ᱜᱞᱳᱨᱤᱭᱟᱥ, ᱱᱚᱣᱟ ᱫᱚ ᱚᱠᱛᱮ ᱛᱟᱦᱮᱸ ᱠᱟᱱᱟ ᱯᱨᱚᱵᱷᱩ ᱡᱤᱥᱩ ᱢᱟᱹᱥᱤ ᱞᱟᱹᱜᱤᱫ᱾ ᱯᱨᱚᱵᱷᱩ ᱡᱤᱥᱩ ᱢᱟᱹᱥᱤ ᱫᱚ ᱡᱤᱣᱤ ᱛᱮᱭᱟᱜ ᱡᱤᱭᱚᱱ ᱨᱮᱵᱚᱱ ᱢᱮᱱ ᱞᱮᱠᱷᱟᱱ ᱢᱤᱫᱴᱮᱱ ᱟᱹᱰᱤ ᱛᱮ ᱟᱹᱰᱤ ᱢᱤᱫᱴᱮᱱ ᱫᱟᱢᱟᱱ ᱥᱚᱢᱚᱭ ᱮ ᱧᱮᱞ ᱠᱮᱫᱟ᱾ ᱢᱮᱱᱠᱷᱟᱱ ᱴᱷᱤᱠ ᱤᱱᱟᱹ ᱵᱟᱫ ᱜᱮ ᱩᱱᱤ ᱫᱚ ᱥᱚᱭᱛᱟᱱᱟᱜ ᱵᱤᱰᱟᱹᱣ ᱨᱮᱭ ᱯᱟᱲᱟᱣ ᱮᱱᱟ᱾ ᱟᱨ ᱛᱤᱨᱮ ᱟᱹᱭᱩᱵᱟᱜ ᱡᱤᱭᱚᱱᱤᱧ ᱧᱮᱞ ᱮᱫᱟ, ᱡᱚᱵᱟᱜ ᱡᱤᱭᱚᱱᱤᱧ ᱧᱮᱞ ᱮᱫᱟ, ᱟᱨ ᱡᱚᱵᱟᱜ ᱡᱤᱭᱚᱱ ᱵᱟᱵᱚᱫ ᱛᱮ ᱪᱮᱫ ᱵᱚᱱ ᱧᱮᱞ ᱮᱫᱟ? ᱵᱟᱭᱵᱮᱞ ᱪᱮᱫ ᱮ ᱞᱟᱹᱭ ᱵᱚᱱ ᱠᱟᱱᱟ? ᱡᱚᱵ ᱫᱚ ᱢᱤᱫᱴᱮᱱ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱡᱩᱫᱤ ᱡᱚᱵᱟᱜ ᱯᱩᱛᱷᱤ ᱯᱟᱹᱦᱤᱞ ᱦᱟᱹᱴᱤᱧ ᱨᱮᱵᱚᱱ ᱧᱮᱞ ᱞᱮᱠᱷᱟᱱ, ᱩᱱᱤ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱟᱨ ᱩᱱᱤ ᱫᱚ ᱵᱤᱱ ᱫᱩᱥᱟᱹᱱ, ᱥᱚᱡᱷᱮ ᱦᱚᱲᱮ ᱛᱟᱦᱮᱸ ᱠᱟᱱᱟ, ᱤᱥᱚᱨ ᱵᱚᱛᱚᱨᱟᱭ ᱦᱚᱲᱮ ᱛᱟᱦᱮᱸ ᱠᱟᱱᱟ, ᱵᱟᱹᱲᱤᱡᱟᱜ ᱠᱷᱚᱱ ᱥᱟᱦᱟ ᱟᱠᱟᱱ ᱦᱚᱲᱮ ᱛᱟᱦᱮᱸ ᱠᱟᱱᱟ᱾ ᱯᱟᱹᱦᱤᱞ ᱦᱟᱹᱴᱤᱧ ᱨᱮ ᱱᱚᱣᱟ ᱠᱚ ᱡᱤᱱᱤᱥ ᱵᱚᱱ ᱧᱮᱞᱮᱫ ᱠᱟᱱᱟ᱾ ᱢᱮᱱᱠᱷᱟᱱ ᱛᱤᱨᱮ ᱥᱚᱭᱛᱟᱱ ᱫᱚ ᱡᱚᱵᱟᱜ ᱚᱱᱟ ᱡᱤᱭᱚᱱᱮ ᱧᱮᱞ ᱠᱮᱫᱟ, ᱤᱥᱚᱨ ᱵᱟᱵᱟ ᱪᱮᱫ ᱮ ᱢᱮᱛᱟᱭ ᱠᱟᱱᱟ? ᱪᱮᱫ ᱡᱚᱵ ᱫᱚ ᱢᱟ ᱱᱟᱦᱟᱜ ᱯᱟᱹᱦᱤᱞᱟ ᱦᱟᱹᱴᱤᱧ ᱟᱨ ᱚᱱᱟ ᱨᱮᱭᱟᱜ 10ᱟᱜ ᱠᱟᱹᱞᱤ ᱨᱮᱵᱚᱱ ᱧᱮᱞᱟ᱾ ᱱᱚᱰᱮ ᱪᱮᱫ ᱮ ᱢᱮᱱ ᱮᱫᱟ? ᱪᱮᱫ ᱟᱢ ᱫᱚ ᱩᱱᱤ ᱟᱨ ᱩᱱᱤᱭᱟᱜ ᱚᱲᱟᱜ ᱟᱨ ᱢᱮᱱᱟᱜ ᱛᱟᱭ ᱡᱚᱛᱚᱣᱟᱜ ᱵᱮᱲᱦᱟᱭ ᱛᱮ ᱡᱷᱟᱹᱱᱴᱤ ᱵᱟᱢ ᱮᱴᱮᱫ ᱟᱹᱪᱩᱨ ᱟᱠᱟᱫᱟ? ᱟᱢ ᱫᱚ ᱩᱱᱤᱭᱟᱜ ᱛᱤ ᱛᱮᱭᱟᱜ ᱠᱟᱹᱢᱤ ᱮᱢ ᱵᱷᱚᱨ ᱟᱠᱟᱣᱟᱫᱟ, ᱟᱨ ᱩᱱᱤᱭᱟᱜ ᱫᱷᱚᱱ ᱫᱩᱨᱤᱵᱽ ᱫᱚ ᱫᱤᱥᱚᱢ ᱨᱮ ᱵᱟᱲᱦᱟᱣ ᱟᱠᱟᱱ ᱛᱟᱭᱟ᱾ ᱟᱨ 9ᱟᱜ ᱠᱟᱹᱞᱤ ᱨᱮ ᱪᱮᱫ ᱮ ᱢᱮᱱᱫᱟ? ᱪᱮᱫ ᱢᱚᱯᱷᱚᱛ ᱛᱮᱜᱮ ᱡᱚᱵ ᱫᱚ ᱤᱥᱚᱨᱮ ᱵᱚᱛᱚᱨᱟᱭ ᱠᱟᱱᱟ? ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ, ᱪᱮᱫ ᱡᱚᱵ ᱫᱚ ᱤᱱᱠᱟ ᱛᱮᱜᱮ ᱟᱢᱮ ᱵᱚᱛᱚᱨᱟᱢ ᱠᱟᱱᱟ? ᱤᱥᱚᱨᱮ ᱚᱱᱠᱟᱣᱟᱭ ᱠᱟᱱᱟ, ᱤᱱᱠᱟ ᱛᱮᱜᱮ ᱟᱢᱮ ᱵᱚᱛᱚᱨᱟᱢ ᱠᱟᱱᱟ? ᱟᱨᱮ, ᱫᱷᱚᱱ ᱫᱩᱨᱤᱵᱮᱢ ᱮᱢ ᱠᱟᱣᱫᱮᱭᱟ ᱩᱱᱤ ᱫᱚ, ᱜᱤᱫᱟᱹᱨ ᱯᱤᱫᱟᱹᱨᱮᱢ ᱮᱢ ᱠᱟᱣᱫᱮᱭᱟ ᱩᱱᱤ ᱫᱚ, ᱡᱚᱛᱚᱣᱟᱜ ᱨᱮ ᱟᱢ ᱫᱚ ᱩᱱᱤ ᱫᱚᱢ ᱵᱷᱚᱨ ᱠᱟᱣᱫᱮᱭᱟ, ᱪᱮᱫᱟᱜ ᱵᱟᱭ ᱵᱚᱛᱚᱨᱟᱢᱟ? ᱡᱟᱦᱟᱸᱭ ᱢᱟᱱᱣᱟ ᱜᱮ ᱱᱚᱝᱠᱟ ᱮᱢ ᱵᱷᱚᱨ ᱠᱚ ᱠᱷᱟᱱ ᱠᱚ ᱵᱚᱛᱚᱨᱟᱢᱟ᱾ ᱟᱵᱚ ᱠᱷᱟᱥ ᱠᱟᱛᱮ ᱵᱷᱟᱨᱚᱛ ᱨᱮ ᱟᱨ ᱱᱮᱯᱟᱞ ᱨᱮᱦᱚᱸ ᱱᱚᱝᱠᱟᱱᱟᱜ ᱢᱤᱫᱴᱮᱱ ᱤᱞᱡᱟᱢ ᱢᱮᱱᱟᱜᱼᱟ ᱢᱟᱹᱥᱤᱦᱤ ᱠᱚᱨᱮ᱾ ᱟᱨ ᱚᱱᱟ ᱫᱚ ᱪᱮᱫ ᱠᱟᱱᱟ? ᱚᱱᱟ ᱫᱚ ᱱᱚᱣᱟ ᱠᱟᱱ ᱜᱮᱭᱟ ᱡᱮ ᱱᱩᱠᱩ ᱫᱚ ᱫᱷᱚᱱ ᱞᱟᱞᱚᱪ ᱛᱮ ᱱᱩᱠᱩ ᱫᱚ ᱦᱚᱲ ᱠᱚ ᱠᱚᱱᱵᱷᱟᱨᱴ ᱮᱫ ᱠᱚᱣᱟ, ᱫᱷᱚᱱ ᱞᱟᱞᱚᱪ ᱛᱮ᱾ ᱟᱨ ᱱᱚᱰᱮ ᱫᱚ ᱥᱚᱭᱛᱟᱱᱟᱜ ᱱᱚᱣᱟ ᱠᱟᱱ ᱜᱮᱭᱟ, ᱱᱩᱭᱟᱜ ᱵᱞᱮᱢ ᱫᱚ, ᱤᱞᱡᱟᱢ ᱫᱚ, ᱡᱮ ᱡᱚᱵ ᱫᱚ ᱱᱚᱣᱟ ᱤᱭᱟᱹ ᱛᱮᱜᱮ ᱤᱥᱚᱨᱮ ᱵᱚᱛᱚᱨᱟᱭ ᱠᱟᱱᱟ, ᱮᱱᱛᱮ ᱡᱚᱛᱚᱣᱟᱜ ᱨᱮ ᱩᱱᱤᱭᱟᱜ ᱡᱤᱭᱚᱱ ᱨᱮ ᱵᱷᱚᱨ ᱫᱚ ᱧᱮᱞᱚᱜᱚᱜ ᱠᱟᱱᱟ᱾ ᱟᱨ ᱥᱚᱭᱛᱟᱱ ᱫᱚ ᱪᱮᱫ ᱮ ᱢᱮᱛᱟᱭ ᱠᱟᱱᱟ? ᱡᱩᱫᱤ ᱵᱚᱱ ᱯᱟᱲᱦᱟᱣ ᱞᱮᱠᱷᱟᱱ 11 ᱟᱜ ᱠᱟᱹᱞᱤ ᱠᱷᱚᱱ, ᱢᱟ ᱥᱮ ᱱᱟᱦᱟᱜ ᱛᱤ ᱛᱤᱭᱟᱹᱨ ᱛᱟᱢ ᱟᱨ ᱢᱮᱱᱟᱜ ᱛᱟᱭ ᱡᱚᱛᱚ ᱡᱚᱴᱮᱫ ᱛᱟᱭ ᱢᱮ, ᱩᱱᱤ ᱫᱚ ᱥᱟᱢᱟᱝ ᱨᱮᱜᱮᱭᱮ ᱥᱟᱨᱟᱯ ᱟᱢᱟ᱾ ᱮ ᱢᱮᱱ ᱮᱫᱟ, ᱢᱟ ᱱᱟᱦᱟᱜ ᱩᱱᱤᱭᱟᱜ ᱚᱱᱟ ᱵᱷᱚᱨ, ᱩᱱᱤᱭᱟᱜ ᱫᱷᱚᱱ ᱫᱩᱨᱤᱵᱽ, ᱩᱱᱤᱭᱟᱜ ᱦᱚᱲᱢᱚ ᱡᱚᱴᱮᱫ ᱛᱟᱭ ᱢᱮ᱾ ᱪᱮᱫ ᱞᱮᱠᱟ ᱟᱪᱪᱷᱟ ᱩᱱᱤ ᱟᱢᱮ ᱵᱚᱛᱚᱨᱟᱢ ᱠᱟᱱᱟ, ᱮᱠᱟᱞ ᱛᱮ ᱩᱱᱤ ᱟᱢᱮ ᱥᱟᱨᱟᱯ ᱟᱢᱟ᱾ ᱥᱚᱭᱛᱟᱱᱟᱜ ᱱᱚᱣᱟ ᱫᱚ ᱤᱞᱡᱟᱢ ᱠᱟᱱᱟ᱾ ᱤᱧ ᱱᱚᱣᱟ ᱠᱚ ᱡᱤᱱᱤᱥ ᱛᱤᱨᱮ ᱯᱟᱲᱦᱟᱣ ᱤᱧ ᱮᱦᱚᱵ ᱮᱱᱟ, ᱤᱧ ᱫᱚ ᱤᱧᱟᱹᱜ ᱡᱤᱭᱚᱱ ᱨᱮ ᱚᱱᱟ ᱫᱟᱹᱱᱫᱤ ᱠᱚ ᱵᱟᱵᱚᱫ ᱛᱮ ᱦᱩᱫᱤᱥ ᱤᱧ ᱮᱦᱚᱵ ᱮᱱᱟ᱾ ᱟᱨ ᱤᱱᱟᱹ ᱪᱷᱟᱰᱟ ᱠᱟᱛᱮ ᱟᱭᱢᱟ ᱡᱤᱱᱤᱥ ᱠᱚ ᱤᱧ ᱫᱚ ᱦᱩᱫᱤᱥ ᱤᱧ ᱮᱦᱚᱵ ᱮᱱᱟ᱾ ᱫᱷᱟᱹᱨᱛᱤ ᱨᱮᱱ ᱦᱚᱲ ᱠᱚ ᱚᱠᱚᱭ ᱤᱥᱚᱨ ᱵᱟᱠᱚ ᱵᱟᱰᱟᱭ ᱠᱟᱫᱮ, ᱩᱱᱠᱩ ᱫᱚ ᱟᱵᱚ ᱧᱮᱞᱛᱮ ᱛᱤᱨᱮ ᱟᱹᱰᱤ ᱢᱚᱡᱽ ᱠᱚ ᱧᱮᱞ ᱵᱚᱱᱟ, ᱛᱤᱨᱮ ᱡᱚᱛᱚ ᱥᱮᱫ ᱞᱮᱠᱟᱛᱮ ᱟᱹᱰᱤ ᱨᱟᱹᱥᱠᱟᱹ ᱟᱨ ᱟᱹᱰᱤ ᱵᱷᱚᱨᱟᱱ ᱡᱤᱭᱚᱱ ᱠᱚ ᱧᱮᱞ ᱛᱟᱵᱚᱱᱟ, ᱩᱱᱠᱩ ᱫᱚ ᱡᱟᱣ ᱨᱮᱜᱮ ᱱᱚᱣᱟ ᱠᱚ ᱦᱩᱫᱤᱥᱟ, ᱱᱩᱠᱩ ᱤᱥᱟᱹᱭ ᱦᱚᱲ ᱠᱚᱫᱚ ᱵᱤᱫᱮᱥ ᱠᱷᱚᱱ ᱱᱩᱠᱩ ᱫᱚ ᱴᱟᱠᱟ ᱠᱚ ᱧᱟᱢ ᱮᱫᱟ, ᱱᱩᱠᱩ ᱥᱮᱵᱚᱠ ᱠᱚᱫᱚ ᱱᱩᱠᱩ ᱫᱚ ᱵᱤᱫᱮᱥ ᱠᱷᱚᱱ ᱟᱹᱰᱤ ᱟᱭᱢᱟ ᱴᱟᱠᱟ ᱠᱚ ᱧᱟᱢ ᱮᱫᱟ, ᱟᱨ ᱚᱱᱟ ᱤᱭᱟᱹ ᱛᱮᱜᱮ ᱱᱩᱠᱩ ᱫᱚ ᱤᱥᱚᱨᱟᱜ ᱠᱚ ᱠᱟᱹᱢᱤ ᱠᱟᱱᱟ᱾ ᱱᱚᱜᱼᱚ ᱱᱚᱣᱟ ᱠᱟᱱ ᱛᱟᱠᱚᱣᱟ ᱩᱱᱠᱩᱣᱟᱜ ᱯᱟᱹᱛᱭᱟᱹᱣ, ᱱᱚᱜᱼᱚ ᱱᱚᱣᱟ ᱠᱟᱱ ᱛᱟᱠᱚᱣᱟ ᱩᱱᱠᱩᱣᱟᱜ ᱤᱞᱡᱟᱢ᱾ ᱟᱨ ᱤᱥᱚᱨ ᱵᱟᱵᱟ ᱫᱚ ᱛᱟᱠ ᱛᱟᱠ ᱨᱮ ᱱᱚᱣᱟ ᱚᱠᱟᱴᱟᱜ ᱵᱞᱮᱢ ᱠᱟᱱᱟ, ᱚᱱᱟ ᱜᱟᱞᱟᱛ ᱥᱟᱵᱤᱛ ᱞᱟᱹᱜᱤᱫ, ᱚᱱᱟ ᱮᱲᱮ ᱥᱟᱵᱤᱛ ᱞᱟᱹᱜᱤᱫ ᱩᱱᱤ ᱫᱚ ᱟᱵᱚᱣᱟᱜ ᱡᱤᱭᱚᱱ ᱨᱮ ᱟᱹᱰᱤ ᱟᱭᱢᱟ ᱜᱷᱚᱴᱚᱱᱟ ᱠᱚ ᱜᱷᱟᱴᱟᱣ ᱫᱟᱲᱮᱭᱟᱜ, ᱟᱹᱰᱤ ᱟᱭᱢᱟ ᱜᱷᱚᱴᱚᱱᱟ ᱠᱚ ᱦᱩᱭ ᱦᱚᱪᱚᱣᱟᱜ ᱠᱟᱱᱟ᱾ ᱟᱨ ᱟᱹᱭᱩᱵᱟᱜ ᱡᱤᱭᱚᱱ ᱨᱮᱦᱚᱸ ᱚᱱᱠᱟ ᱜᱮ ᱦᱩᱭᱱᱟ᱾ ᱟᱨ ᱟᱹᱭᱩᱵᱟᱜ ᱡᱤᱭᱚᱱ ᱨᱮ ᱪᱮᱫ ᱦᱩᱭᱱᱟ? ᱟᱹᱭᱩᱵ ᱫᱚ ᱵᱚᱱ ᱧᱮᱞ ᱞᱮᱠᱷᱟᱱ, ᱡᱩᱫᱤ ᱟᱵᱚ ᱫᱚ ᱱᱚᱰᱮ ᱵᱚᱱ ᱫᱚᱥᱟᱨᱟᱜ ᱦᱟᱹᱴᱤᱧ ᱠᱚᱨᱮ ᱵᱚᱱ ᱧᱮᱞ ᱞᱮᱠᱷᱟᱱ, ᱟᱨ ᱵᱚᱱ ᱧᱮᱞ ᱞᱮᱠᱷᱟᱱ ᱫᱚᱥᱟᱨᱟᱜ ᱦᱟᱹᱴᱤᱧ 7 ᱠᱟᱹᱞᱤ ᱨᱮ ᱪᱮᱫ ᱮ ᱢᱮᱱᱫᱟ? ᱥᱚᱭᱛᱟᱱ ᱫᱚ ᱯᱨᱚᱵᱷᱩ ᱥᱟᱢᱟᱝ ᱠᱷᱚᱱᱮ ᱩᱰᱩᱠ ᱪᱟᱞᱟᱣ ᱮᱱᱟ ᱟᱨ ᱡᱟᱸᱜᱟ ᱛᱟᱞᱠᱟ ᱠᱷᱚᱱ ᱪᱚᱴ ᱵᱚᱦᱚᱜ ᱦᱟᱹᱵᱤᱡ ᱡᱚᱵ ᱫᱚ ᱫᱟᱹᱨᱩᱱ ᱜᱷᱟᱣ ᱛᱮ ᱡᱟᱹᱵᱩᱱ ᱠᱮᱫᱮᱭᱟ᱾ ᱩᱱᱤᱭᱟᱜ ᱦᱚᱲᱢᱚ ᱫᱚ ᱮᱠᱟᱞᱛᱮ ᱩᱱᱤ ᱫᱚ ᱡᱟᱹᱵᱩᱱ ᱮᱱ ᱛᱟᱭᱟ᱾ ᱟᱨ ᱤᱱᱟᱹ ᱠᱟᱛᱮ ᱟᱡ ᱨᱮᱱ ᱨᱤᱱᱤᱡ ᱛᱤᱱᱤᱡ 9ᱟᱜ ᱠᱟᱹᱞᱤ ᱨᱮ ᱪᱮᱫ ᱢᱮᱛᱟᱭ ᱠᱟᱱᱟ? ᱠᱷᱟᱱ ᱜᱮ ᱨᱤᱱᱤᱡ ᱛᱮᱫ ᱫᱚᱭ ᱢᱮᱛᱟᱫᱮᱭᱟ, ᱟᱢ ᱫᱚ ᱱᱤᱛ ᱦᱚᱸ ᱤᱥᱚᱨ ᱨᱮ ᱯᱟᱹᱛᱭᱟᱹᱨ ᱜᱮ ᱢᱮᱱᱟᱢᱟ? ᱤᱥᱚᱨ ᱥᱟᱨᱟᱯᱟᱭ ᱢᱮ, ᱢᱟ ᱜᱩᱡᱩᱜ ᱢᱮ᱾ ᱚᱠᱚᱭ ᱢᱮᱱᱫᱟ? ᱡᱚᱵ ᱟᱡ ᱵᱟᱹᱦᱩ ᱡᱚᱵᱟᱜ ᱫᱚᱥᱟ ᱧᱮᱞᱛᱮ ᱮ ᱢᱮᱱ ᱮᱫᱟ᱾ ᱢᱮᱱᱠᱷᱟᱱ 10ᱟᱜ ᱦᱟᱹᱴᱤᱧ ᱨᱮ ᱡᱚᱵ ᱫᱚ ᱪᱮᱫ ᱮ ᱢᱮᱱ ᱮᱫᱟ? ᱢᱮᱱ ᱮᱫᱟᱭ, ᱵᱮᱵᱩᱡᱽ ᱢᱟᱹᱭᱡᱤᱣ ᱞᱮᱠᱟᱢ ᱜᱟᱞᱢᱟᱨᱟᱣ ᱠᱟᱱᱟ᱾ ᱤᱥᱚᱨ ᱴᱷᱮᱱ ᱠᱷᱚᱱ ᱵᱩᱜᱤᱭᱟᱜ ᱜᱮᱠᱚ ᱟᱛᱟᱝ ᱠᱷᱟᱱ ᱪᱮᱫ ᱵᱟᱹᱲᱤᱡᱟᱜ ᱠᱚᱫᱚ ᱵᱟᱵᱚ ᱟᱛᱟᱝᱟ? ᱱᱚᱣᱟ ᱠᱚ ᱥᱟᱱᱟᱢᱟᱜ ᱨᱮ ᱡᱚᱵ ᱫᱚ ᱵᱟᱭ ᱠᱟᱹᱭ ᱞᱮᱫᱟ ᱟᱡ ᱟᱜ ᱞᱩᱴᱤ ᱛᱮ᱾ ᱧᱮᱞ ᱯᱮ, ᱡᱚᱵᱟᱜ ᱯᱟᱹᱛᱭᱟᱹᱣ ᱵᱚᱱ ᱧᱮᱞᱮᱫ ᱠᱟᱱᱟ ᱱᱚᱰᱮ᱾ ᱩᱱᱤ ᱫᱚ ᱛᱤᱨᱮ ᱢᱩᱥᱠᱤᱞᱟᱜ ᱨᱮ ᱯᱟᱲᱟᱣ ᱮᱱᱟ, ᱦᱚᱲᱢᱚ ᱛᱤᱨᱮ ᱡᱟᱹᱵᱩᱱᱮᱱ ᱛᱟᱭᱟ, ᱟᱨ ᱟᱡ ᱵᱟᱹᱦᱩ ᱦᱚᱸ ᱩᱱᱤ ᱫᱚ ᱟᱭᱢᱟ ᱠᱟᱛᱷᱟ ᱮ ᱢᱮᱛᱟ ᱫᱮᱭᱟ, ᱢᱮᱱᱠᱷᱟᱱ ᱚᱱᱟ ᱠᱚ ᱠᱟᱛᱷᱟ ᱩᱱᱤ ᱫᱚ ᱵᱟᱭ ᱦᱟᱛᱟᱣ ᱮᱫᱟ᱾ ᱟᱨᱮ ᱢᱮᱱᱫᱟ, ᱪᱮᱫ ᱚᱠᱚᱭ ᱤᱥᱚᱨ ᱦᱚᱛᱮᱛᱮ ᱟᱵᱚ ᱫᱚ ᱟᱹᱰᱤ ᱟᱭᱢᱟ ᱥᱩᱠ ᱵᱚᱱ ᱧᱟᱢᱮᱫ ᱠᱟᱱ, ᱪᱮᱫ ᱛᱷᱚᱲᱟ ᱜᱟᱱ ᱫᱩᱠ ᱟᱵᱚ ᱫᱚ ᱵᱟᱵᱚᱱ ᱥᱟᱦᱟᱣ ᱫᱟᱲᱮᱭᱟᱜᱼᱟ? ᱟᱨ ᱩᱱᱤ ᱫᱚ ᱵᱟᱭ ᱠᱟᱹᱭ ᱞᱮᱫᱟ᱾ ᱵᱚᱭᱦᱟ ᱟᱨ ᱢᱤᱥᱨᱟ ᱠᱚ, ᱚᱠᱚᱭ ᱛᱤᱱᱟᱹᱜ ᱤᱧᱟᱹᱜ ᱠᱟᱛᱷᱟ ᱯᱮ ᱟᱸᱡᱚᱢᱮᱫ ᱠᱟᱱ ᱛᱮᱦᱮᱧ, ᱟᱵᱚ ᱫᱚ ᱤᱥᱚᱨ ᱵᱟᱵᱟ ᱚᱠᱚᱭ ᱥᱟᱹᱨᱤ ᱥᱟᱹᱨᱤ ᱵᱚᱱ ᱩᱨᱩᱢ ᱟᱠᱟᱫᱮ, ᱚᱠᱚᱭ ᱤᱥᱚᱨ ᱦᱚᱛᱮᱛᱮ ᱢᱤᱫᱴᱮᱱ ᱟᱯᱱᱟᱨᱟᱜ ᱡᱤᱭᱚᱱ ᱨᱮ ᱢᱤᱫᱴᱮᱱ ᱯᱷᱮᱨᱟᱣ ᱨᱮᱭᱟᱜ ᱟᱴᱠᱟᱨ ᱵᱚᱱ ᱧᱟᱢ ᱟᱠᱟᱫ, ᱚᱠᱚᱭ ᱵᱚᱱ ᱠᱷᱟᱹᱴᱤ ᱟᱠᱟᱣᱟᱱ, ᱡᱮ ᱢᱤᱫᱴᱮᱱ ᱥᱟᱹᱨᱤ ᱤᱥᱚᱨ ᱵᱟᱵᱟ ᱱᱚᱣᱟ ᱫᱷᱟᱹᱨᱛᱤ ᱨᱮ ᱢᱮᱱᱟᱭᱟ᱾ ᱟᱨ ᱩᱱᱤ ᱫᱚ ᱱᱚᱣᱟ ᱤᱭᱟᱹ ᱛᱮᱜᱮ ᱵᱚᱱ ᱵᱚᱛᱚᱨᱟᱭ ᱠᱟᱱᱟ, ᱮᱱᱛᱮᱫ ᱩᱱᱤ ᱫᱚ ᱟᱵᱚᱣᱟᱜ ᱠᱟᱹᱭ ᱟᱹᱭᱠᱟᱹᱣ ᱟᱠᱟᱫ ᱛᱟᱵᱚᱱᱟ, ᱮᱱᱛᱮᱫ ᱩᱱᱤ ᱫᱚ ᱥᱚᱭᱛᱟᱱᱟᱜ ᱛᱚᱱᱚᱲ ᱠᱷᱚᱱᱮ ᱨᱟᱲᱟᱣ ᱟᱠᱟᱫ ᱵᱚᱱᱟ, ᱮᱱᱛᱮᱫ ᱩᱱᱤ ᱫᱚ ᱢᱤᱫᱴᱮᱱ ᱢᱚᱡᱽ ᱡᱤᱭᱚᱱᱮ ᱮᱢ ᱟᱠᱟᱣᱟᱫ ᱵᱚᱱᱟ, ᱮᱱᱛᱮᱫ ᱩᱱᱤ ᱫᱚ ᱟᱭᱢᱟ ᱨᱚᱠᱚᱢ ᱛᱮ ᱟᱭᱟᱜ ᱯᱨᱮᱡᱮᱱᱥ, ᱟᱭᱟᱜ ᱩᱯᱚᱥᱛᱷᱤᱛᱤ ᱟᱵᱚ ᱠᱚ ᱛᱟᱞᱟᱨᱮ ᱟᱵᱚᱭ ᱮᱢ ᱦᱟᱹᱴᱤᱧ ᱟᱠᱟᱣᱟᱫ ᱵᱚᱱᱟ᱾ ᱟᱨ ᱚᱱᱟ ᱤᱭᱟᱹᱛᱮ ᱟᱵᱚ ᱫᱚ ᱱᱚᱣᱟ ᱩᱱᱤ ᱵᱚᱱ ᱯᱟᱸᱡᱟᱭᱮᱫᱮ ᱠᱟᱱᱟ᱾ ᱱᱚᱣᱟ ᱤᱭᱟᱹ ᱛᱮᱜᱮ ᱟᱵᱚ ᱫᱚ ᱵᱟᱵᱚᱱ ᱯᱟᱸᱡᱟᱭᱮᱫᱮ ᱠᱟᱱᱟ ᱡᱮ ᱟᱵᱚ ᱫᱚ ᱩᱱᱤ ᱴᱷᱮᱱ ᱠᱷᱚᱱ ᱟᱭᱢᱟ ᱨᱚᱠᱚᱢ ᱫᱷᱚᱱ ᱫᱩᱨᱤᱵᱽ ᱨᱮᱭᱟᱜ ᱵᱷᱚᱨ, ᱢᱚᱡᱽ ᱦᱮᱞᱛᱷ ᱨᱮᱭᱟᱜ ᱵᱷᱚᱨ ᱵᱚᱱ ᱧᱟᱢ ᱟᱠᱟᱫᱟ᱾ ᱢᱮᱱᱠᱷᱟᱱ ᱫᱷᱟᱹᱨᱛᱤ ᱨᱮᱱ ᱦᱚᱲ ᱫᱚ ᱟᱹᱰᱤ ᱟᱭᱢᱟ ᱫᱷᱟᱣ ᱱᱚᱝᱠᱟᱱᱟᱜ ᱦᱩᱫᱤᱥ ᱛᱟᱦᱮᱱ ᱠᱟᱱ ᱛᱟᱠᱚᱣᱟ ᱟᱵᱚ ᱵᱟᱵᱚᱫ ᱛᱮ, ᱤᱥᱟᱹᱭ ᱦᱚᱲ ᱵᱟᱵᱚᱫ ᱛᱮ᱾ ᱢᱮᱱᱠᱷᱟᱱ ᱤᱥᱚᱨ ᱵᱟᱵᱟ ᱫᱚ ᱟᱭᱟᱜ ᱢᱚᱦᱤᱢᱟ, ᱟᱭᱟᱜ ᱥᱟᱹᱨᱤᱭᱟᱜ ᱥᱚᱫᱚᱨ ᱞᱟᱹᱜᱤᱫ ᱟᱵᱚ ᱞᱮᱠᱟᱱ ᱦᱚᱲᱟᱜ ᱡᱤᱭᱚᱱ ᱦᱚᱛᱮᱛᱮ ᱩᱱᱤ ᱫᱚ ᱱᱚᱣᱟ ᱩᱫᱩᱜ ᱥᱟᱱᱟᱭᱮᱫᱮ ᱠᱟᱱᱟ ᱡᱮ ᱱᱩᱠᱩ ᱦᱚᱲ ᱫᱚ ᱤᱧ ᱵᱷᱚᱨ ᱠᱟᱜ ᱤᱭᱟᱹ ᱛᱮᱫᱚ ᱤᱧ ᱫᱚ ᱵᱟᱠᱚ ᱵᱚᱛᱚᱨᱤᱧ ᱠᱟᱱᱟ, ᱤᱧ ᱫᱚ ᱵᱟᱠᱚ ᱢᱟᱱᱚᱛ ᱫᱤᱧ ᱠᱟᱱᱟ, ᱤᱧ ᱫᱚ ᱵᱟᱠᱚ ᱫᱮᱣᱟ ᱟᱨ ᱠᱚ ᱥᱮᱵᱟᱣᱤᱧ ᱠᱟᱱᱟ᱾ ᱮᱱᱛᱮᱫ ᱤᱧ ᱫᱚᱧ ᱥᱟᱹᱨᱤ ᱤᱥᱚᱨ ᱠᱟᱱᱟ᱾ ᱮᱱᱛᱮᱫ ᱤᱧ ᱫᱚᱧ ᱮᱥᱠᱟᱨ ᱤᱥᱚᱨ ᱠᱟᱱᱟ᱾ ᱮᱱᱛᱮᱫ ᱩᱱᱤ ᱤᱥᱚᱨ ᱠᱟᱱ ᱜᱮᱭᱟᱭ ᱫᱮᱣᱟ ᱟᱨ ᱥᱮᱵᱟ ᱞᱮᱠ ᱤᱥᱚᱨ ᱵᱟᱵᱟ ᱫᱚ᱾ ᱟᱨ ᱛᱤᱨᱮ ᱱᱚᱣᱟ ᱦᱚᱲ ᱠᱚ ᱧᱮᱞᱟ ᱡᱮ ᱟᱵᱚᱣᱟᱜ ᱡᱤᱭᱚᱱ ᱨᱮ ᱟᱭᱢᱟ ᱨᱚᱠᱚᱢ ᱢᱩᱥᱠᱤᱞᱟᱜ ᱢᱮᱱᱟᱜᱼᱟ, ᱟᱭᱢᱟ ᱨᱚᱠᱚᱢ ᱟᱵᱚ ᱫᱚ ᱢᱩᱥᱠᱤᱞᱟᱜ ᱵᱚᱱ ᱯᱟᱨᱚᱢᱚᱜ ᱠᱟᱱᱟ, ᱮᱱ ᱨᱮᱦᱚᱸ ᱤᱥᱚᱨ ᱵᱟᱵᱟ, ᱟᱵᱚ ᱫᱚ ᱤᱥᱚᱨ ᱵᱟᱵᱟ ᱨᱮ ᱡᱟᱢᱟᱲ ᱟᱠᱟᱱ ᱵᱚᱱ ᱛᱟᱦᱮᱱ ᱠᱟᱱᱟ᱾ ᱛᱤᱨᱮ ᱚᱱᱟ ᱠᱚ ᱧᱮᱞᱟ, ᱩᱱᱠᱩ ᱦᱚᱲ ᱠᱚ ᱚᱠᱚᱭ ᱟᱵᱚ ᱵᱟᱵᱚᱫ ᱛᱮ, ᱚᱠᱚᱭ ᱤᱥᱟᱹᱭ ᱦᱚᱲ ᱵᱟᱵᱚᱫ ᱛᱮ ᱢᱤᱫᱴᱮᱡ ᱜᱟᱞᱟᱛ ᱫᱷᱟᱨᱱᱟ ᱛᱟᱦᱮᱱ ᱠᱟᱱ ᱛᱟᱠᱚ, ᱩᱱᱠᱩ ᱫᱚ ᱱᱚᱣᱟ ᱠᱚ ᱵᱟᱰᱟᱭ ᱩᱨᱩᱢᱟ ᱪᱮᱫ ᱠᱟᱱᱟ ᱥᱟᱹᱨᱤᱭᱟᱜ᱾ ᱤᱧ ᱢᱟ ᱱᱚᱝᱠᱟᱧ ᱦᱩᱫᱤᱥᱮᱫ ᱠᱟᱱ ᱛᱟᱦᱮᱸ ᱠᱟᱱᱟ, ᱱᱩᱠᱩ ᱫᱚ ᱫᱷᱚᱱ ᱫᱩᱨᱤᱵᱽ ᱨᱮᱭᱟᱜ ᱞᱟᱞᱚᱪ ᱛᱮ ᱱᱩᱠᱩ ᱫᱚᱠᱚ ᱤᱥᱟᱹᱭᱚᱜ ᱠᱟᱱᱟ, ᱡᱤᱥᱩ ᱢᱟᱹᱥᱤ ᱠᱚ ᱯᱟᱸᱡᱟᱭᱮᱫᱮ ᱠᱟᱱᱟ᱾ ᱢᱮᱱᱠᱷᱟᱱ ᱧᱮᱞ ᱢᱮ, ᱱᱚᱝᱠᱟᱱᱟᱜ ᱢᱩᱥᱠᱤᱞᱟᱜ ᱦᱮᱡ ᱯᱟᱲᱟᱣ ᱟᱫᱮᱭᱟ᱾ ᱟᱭᱢᱟ ᱨᱚᱠᱚᱢ ᱛᱮ ᱩᱱᱤ ᱫᱚ ᱥᱟᱥᱮᱛ ᱦᱚᱪᱚᱭᱮᱱᱟ, ᱟᱭᱢᱟ ᱨᱚᱠᱚᱢ ᱛᱮ ᱩᱱᱤ ᱫᱚ ᱥᱤᱵᱚᱲ ᱦᱚᱪᱚᱭᱮᱱᱟ, ᱟᱭᱢᱟ ᱨᱚᱠᱚᱢ ᱛᱮ ᱦᱮᱱᱚᱥᱛᱟ ᱦᱚᱪᱚᱭᱮᱱᱟ᱾ ᱢᱮᱱᱠᱷᱟᱱ ᱱᱩᱭ ᱦᱚᱲ ᱧᱮᱞᱮ ᱯᱮ, ᱟᱭᱟᱜ ᱯᱟᱹᱛᱭᱟᱹᱣ ᱨᱮ ᱠᱮᱴᱮᱡ ᱢᱮᱱᱟᱭᱟ᱾ ᱡᱟᱹᱨᱩᱲ ᱡᱟᱦᱟᱱᱟᱜ ᱵᱟᱝ ᱡᱟᱦᱟᱱᱟᱜ ᱥᱟᱹᱨᱤᱭᱟᱜ ᱱᱩᱭᱟᱜ ᱯᱟᱹᱛᱭᱟᱹᱣ ᱨᱮ ᱢᱮᱱᱟᱜᱼᱟ᱾ ᱢᱮᱱᱠᱷᱟᱱ ᱟᱹᱰᱤ ᱢᱟ ᱫᱷᱟᱣ ᱪᱮᱫ ᱦᱩᱭᱩᱜ ᱠᱟᱱᱟ, ᱟᱹᱰᱤ ᱢᱟ ᱫᱷᱟᱣ ᱟᱵᱚᱣᱟᱜ ᱡᱤᱭᱚᱱ ᱨᱮ ᱱᱚᱝᱠᱟᱱᱟᱜ ᱢᱩᱥᱠᱤᱞ ᱦᱩᱭᱩᱜ ᱠᱟᱱᱟ, ᱟᱵᱚ ᱫᱚ ᱟᱹᱰᱤ ᱠᱟᱡᱟᱠ ᱵᱚᱱ ᱢᱤᱨᱞᱩᱝᱚᱜ ᱠᱟᱱᱟ, ᱟᱹᱰᱤ ᱠᱟᱡᱟᱠ ᱟᱵᱚ ᱫᱚᱵᱚᱱ ᱵᱷᱟᱵᱽᱱᱟᱜ ᱠᱟᱱᱟ᱾ ᱟᱨ ᱛᱤᱨᱮ ᱦᱚᱲᱟᱜ ᱡᱤᱭᱚᱱ ᱨᱮ ᱢᱩᱥᱠᱤᱞᱟᱜ ᱦᱤᱡᱩᱜᱼᱟ, ᱤᱧ ᱟᱭᱢᱟ ᱫᱷᱟᱣ ᱤᱧ ᱧᱮᱞ ᱟᱠᱟᱫ ᱠᱚᱣᱟ, ᱟᱹᱰᱤ ᱢᱟ ᱫᱷᱟᱣ ᱛᱤᱨᱮ ᱢᱩᱥᱠᱤᱞᱟᱜ ᱦᱤᱡᱩᱜᱼᱟ, ᱟᱨ ᱩᱱᱠᱩ ᱫᱚ ᱚᱱᱟ ᱢᱩᱥᱠᱤᱞᱟᱜ ᱠᱷᱚᱱ ᱡᱟᱦᱟᱸ ᱞᱮᱠᱟ ᱛᱮᱜᱮ ᱩᱥᱟᱹᱨᱟ ᱠᱷᱚᱱ ᱩᱥᱟᱹᱨᱟ ᱚᱱᱟ ᱠᱷᱚᱱ ᱫᱟᱹᱲ ᱯᱟᱹᱰᱩ, ᱪᱮᱫ ᱠᱚ ᱢᱮᱱᱟ, ᱚᱱᱟ ᱠᱷᱚᱱ ᱵᱩᱜᱤᱜ ᱥᱟᱱᱟ ᱠᱚᱣᱟ᱾ ᱟᱨ ᱚᱱᱟ ᱞᱟᱹᱜᱤᱫ ᱩᱱᱠᱩ ᱫᱚ ᱡᱟᱦᱟᱱᱟᱜ ᱠᱚ ᱪᱤᱠᱟᱹ ᱫᱟᱲᱮᱭᱟᱜᱼᱟ᱾ ᱟᱹᱰᱤ ᱢᱟᱹᱭᱥᱤ ᱦᱚᱲᱤᱧ ᱧᱮᱞ ᱟᱠᱟᱫ ᱠᱚᱣᱟ, ᱛᱤᱨᱮ ᱠᱚᱭᱡᱚᱝ ᱦᱩᱭᱱᱟ ᱩᱱᱤ ᱞᱟᱹᱜᱤᱫ, ᱵᱟᱭ ᱵᱩᱜᱤ ᱞᱮᱱᱟ, ᱛᱚᱵᱮ ᱩᱱᱤ ᱫᱚ ᱚᱡᱷᱟ ᱴᱷᱮᱱ ᱫᱚ ᱦᱚᱸᱭ ᱪᱟᱞᱟᱣ ᱮᱱᱟ, ᱚᱸᱰᱮ ᱵᱟᱭ ᱵᱩᱜᱤ ᱞᱮᱱᱟ, ᱢᱚᱞᱵᱤ ᱴᱷᱮᱱ ᱦᱚᱸᱭ ᱪᱟᱞᱟᱣ ᱮᱱᱟ᱾ ᱡᱟᱦᱟᱸ ᱞᱮᱠᱟ ᱛᱮᱜᱮ ᱩᱱᱤ ᱫᱚ ᱵᱩᱜᱤ ᱡᱟᱹᱨᱩᱲᱮᱭᱟ᱾ ᱟᱨ ᱚᱱᱟ ᱤᱭᱟᱹ ᱛᱮᱜᱮ ᱩᱱᱠᱩ ᱫᱚ ᱱᱚᱰᱮ ᱠᱷᱚᱱ ᱦᱟᱸᱰᱮ, ᱱᱚᱰᱮ ᱠᱷᱚᱱ ᱦᱟᱸᱰᱮ, ᱱᱚᱰᱮ ᱠᱷᱚᱱ ᱦᱟᱸᱰᱮ, ᱦᱟᱱᱟ ᱠᱷᱚᱱ ᱱᱟᱣᱟ, ᱚᱱᱟ ᱠᱚ ᱠᱩᱨᱩᱢᱩᱴᱩᱭᱟ᱾ ᱢᱮᱱᱠᱷᱟᱱ ᱤᱧ ᱞᱟᱹᱭ ᱟᱵᱚᱱ ᱠᱟᱱᱟ, ᱛᱤᱨᱮ ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱠᱟᱱᱟ, ᱛᱤᱨᱮ ᱥᱟᱹᱨᱤ ᱥᱟᱹᱨᱤ ᱩᱱᱤ ᱫᱚ ᱤᱥᱚᱨ ᱵᱟᱵᱟ ᱮ ᱯᱟᱸᱡᱟᱭᱮᱫᱮ ᱠᱟᱱᱟ ᱟᱨ ᱩᱱᱤᱭᱟᱜ ᱦᱩᱠᱩᱢ ᱞᱮᱠᱟ ᱪᱟᱞᱟᱜ ᱞᱟᱹᱜᱤᱫ ᱩᱱᱤ ᱫᱚ ᱥᱚᱢᱚᱨᱯᱤᱛ ᱮ ᱛᱟᱦᱮᱱ ᱠᱟᱱᱟ, ᱩᱱᱤ ᱫᱚ ᱡᱟᱦᱟᱸ ᱛᱤᱱᱟᱹᱜ ᱢᱩᱥᱠᱤᱞ ᱦᱮᱡ ᱯᱟᱲᱟᱣᱟᱭ ᱟᱨ ᱡᱟᱦᱟᱸ ᱛᱤᱱᱟᱹᱜ ᱚᱱᱟ ᱢᱩᱥᱠᱤᱞ ᱨᱮ ᱡᱟᱹᱵᱩᱱ ᱟᱠᱟᱱᱮ ᱛᱟᱦᱮᱱ, ᱡᱟᱦᱟᱸ ᱛᱤᱱᱟᱹᱜ ᱚᱱᱟ ᱠᱷᱚᱱ ᱩᱱᱤ ᱫᱚ ᱟᱣᱥᱟᱱ ᱵᱟᱭ ᱧᱟᱢᱮᱫ ᱠᱟᱱ, ᱤᱥᱥᱚᱨ ᱵᱤᱨᱩᱫᱷ ᱨᱮᱭᱟᱜ ᱦᱩᱠᱩᱢ ᱠᱚᱨᱮ ᱩᱱᱤ ᱫᱚ ᱛᱤᱥ ᱨᱮᱜᱮ ᱵᱟᱭ ᱛᱟᱲᱟᱢᱟ᱾ ᱟᱨ ᱱᱚᱣᱟ ᱠᱚ ᱛᱤᱨᱮᱠᱚ ᱧᱮᱞᱟ ᱦᱚᱲ ᱠᱚ, ᱩᱱᱠᱩ ᱫᱚ ᱟᱵᱚᱣᱟᱜ ᱯᱟᱹᱛᱭᱟᱹᱣ ᱧᱮᱞᱛᱮ ᱩᱱᱠᱩ ᱫᱚ ᱥᱟᱹᱨᱤ ᱤᱥᱥᱚᱨ ᱵᱟᱵᱟ ᱟᱨ ᱩᱱᱤᱭᱟᱜ ᱥᱟᱱᱟ ᱡᱚᱝ ᱠᱚ ᱵᱟᱲᱟᱭ ᱫᱟᱲᱮᱭᱟᱜᱼᱟ᱾ ᱛᱤᱨᱮ ᱱᱚᱣᱟ ᱠᱚ ᱠᱟᱛᱷᱟ ᱤᱧ ᱨᱚᱲ ᱮᱫᱟ, ᱯᱚᱣᱞᱩᱥᱟᱜ ᱡᱤᱭᱚᱱᱤᱧ ᱫᱤᱥᱟᱹᱭᱮᱫᱟ᱾ ᱯᱚᱣᱞᱩᱥᱟᱜ ᱡᱤᱭᱚᱱ ᱦᱚᱸ ᱚᱱᱠᱟ ᱜᱮ ᱦᱩᱭᱱᱟ᱾ ᱯᱚᱣᱞᱩᱥᱟᱜ ᱡᱤᱭᱚᱱ ᱵᱚᱱ ᱧᱮᱞ ᱞᱮᱠᱷᱟᱱ ᱫᱚᱥᱟᱨ ᱠᱚᱨᱤᱱᱛᱷ, ᱚᱱᱟ ᱨᱮᱭᱟᱜ 12 ᱦᱟᱹᱴᱤᱧ ᱨᱮ, ᱟᱨ 12 ᱦᱟᱹᱴᱤᱧ ᱨᱮ ᱪᱮᱫ ᱵᱚᱱ ᱧᱮᱞᱮᱫ ᱠᱟᱱᱟ? ᱪᱮᱫ ᱞᱮᱠᱟ ᱤᱧ ᱞᱟᱹᱭᱟᱫ ᱯᱮᱭᱟ ᱞᱟᱦᱟᱛᱮ, ᱡᱮ ᱤᱧ ᱫᱚ ᱢᱩᱥᱠᱤᱞᱟᱜ ᱨᱮ ᱛᱤᱨᱤᱧ ᱯᱟᱲᱟᱣᱱᱟ, ᱛᱤᱨᱮ ᱟᱹᱰᱤ ᱢᱚᱡᱽ ᱛᱟᱦᱮᱸ ᱠᱟᱱ ᱛᱤᱧᱟᱹ ᱤᱧᱟᱹᱜ ᱥᱯᱤᱨᱤᱪᱩᱣᱟᱞ ᱞᱟᱭᱤᱯᱷ, ᱛᱤᱨᱮ ᱟᱹᱰᱤ ᱢᱚᱡᱽ ᱦᱮᱞᱛᱷ ᱨᱮᱧ ᱛᱟᱦᱮᱸ ᱠᱟᱱᱟ᱾ ᱩᱱ ᱡᱚᱠᱷᱮᱱ ᱤᱧ ᱫᱚ ᱢᱩᱥᱠᱤᱞᱟᱜ ᱨᱮᱧ ᱯᱟᱲᱟᱣᱱᱟ ᱟᱨ ᱟᱹᱰᱤ ᱟᱭᱢᱟ ᱨᱚᱠᱚᱢ ᱫᱟᱹᱱᱫᱤ ᱛᱮ ᱤᱧ ᱫᱚᱧ ᱛᱮᱱ ᱮᱱᱟ᱾ ᱱᱚᱝᱠᱟ ᱫᱚ ᱵᱟᱝ ᱠᱟᱱᱟ ᱡᱮ ᱤᱧᱟᱹᱜ ᱡᱤᱭᱚᱱ ᱨᱮᱭᱟᱜ ᱡᱟᱹᱨᱩᱲᱟᱜ ᱚᱱᱟ ᱞᱟᱦᱟᱨᱮ ᱵᱟᱝ ᱛᱟᱦᱮᱸ ᱠᱟᱱᱟ, ᱚᱱᱟ ᱞᱟᱦᱟ ᱨᱮᱦᱚᱸ ᱛᱟᱦᱮᱸ ᱠᱟᱱ ᱜᱮᱭᱟ, ᱟᱨ ᱱᱤᱛ ᱦᱚᱸ ᱦᱤᱡᱩᱜ ᱠᱟᱱ ᱫᱤᱱ ᱨᱮ ᱛᱟᱦᱮᱱ ᱜᱮᱭᱟ᱾ ᱢᱮᱱᱠᱷᱟᱱ ᱤᱧ ᱧᱮᱞ ᱠᱮᱫᱟ ᱡᱮ ᱢᱤᱫᱴᱮᱱ ᱦᱚᱲ ᱛᱤᱨᱮ ᱤᱥᱥᱚᱨ ᱨᱮ ᱯᱟᱹᱛᱭᱟᱹᱣ ᱨᱮ ᱟᱹᱰᱤ ᱠᱮᱴᱮᱡ ᱮ ᱛᱟᱦᱮᱱᱟ, ᱢᱩᱥᱠᱤᱞᱟᱜ ᱫᱚ ᱩᱱᱤ ᱵᱟᱭ ᱚᱛᱟ ᱫᱟᱲᱮᱭᱟᱭᱟ, ᱵᱟᱭ ᱛᱮᱱ ᱫᱟᱲᱮᱭᱟᱭᱟ᱾ ᱵᱷᱮᱜᱟᱨ ᱫᱚ ᱚᱱᱟ ᱠᱟᱱᱟ᱾ ᱢᱩᱥᱠᱤᱞᱟᱜ ᱫᱚ ᱡᱟᱣ ᱦᱤᱞᱳᱜ ᱢᱤᱫᱴᱮᱱ ᱦᱚᱲᱟᱜ ᱡᱤᱭᱚᱱ ᱨᱮ ᱛᱟᱦᱮᱱᱟ᱾ ᱢᱮᱱᱠᱷᱟᱱ ᱵᱤᱥᱣᱟᱹᱥᱤᱭᱟᱜ ᱡᱤᱭᱚᱱ ᱨᱮᱫᱚ ᱱᱚᱣᱟ ᱠᱟᱱᱟ, ᱱᱚᱣᱟ ᱰᱤᱯᱷᱟᱨᱮᱱᱴ ᱫᱚ ᱢᱮᱱᱟᱜᱼᱟ ᱡᱮ ᱢᱩᱥᱠᱤᱞᱟᱜ ᱦᱤᱡᱩᱜᱼᱟ ᱩᱱᱤᱭᱟᱜ ᱡᱤᱭᱚᱱ ᱨᱮ, ᱢᱮᱱᱠᱷᱟᱱ ᱚᱱᱟ ᱢᱩᱥᱠᱤᱞᱟᱜ ᱛᱮ ᱵᱟᱝ ᱫᱚ ᱩᱱᱤ ᱫᱚᱭ ᱚᱛᱟ ᱚᱪᱚᱜᱼᱟ, ᱛᱮᱱ ᱚᱪᱚᱜᱼᱟ, ᱟᱨ ᱵᱟᱝ ᱫᱚ ᱤᱥᱥᱚᱨ ᱨᱮ ᱚᱠᱟᱴᱟᱜ ᱟᱥ ᱢᱮᱱᱟᱜ ᱛᱟᱭ, ᱚᱱᱟ ᱵᱮᱼᱟᱥᱮ ᱟᱹᱭᱠᱟᱹᱣᱟ, ᱟᱨ ᱵᱟᱝ ᱫᱚ ᱩᱱᱤ ᱫᱚ ᱟᱭᱟᱜ ᱯᱟᱹᱛᱭᱟᱹᱣ ᱨᱮ ᱰᱤᱠᱟᱹ ᱰᱟᱠᱮᱜᱼᱟ᱾ ᱩᱱᱤ ᱫᱚ ᱟᱭᱟᱜ ᱯᱟᱹᱛᱭᱟᱹᱣ ᱨᱮ ᱩᱱᱤ ᱫᱚ ᱠᱮᱴᱮᱡ ᱮ ᱛᱟᱦᱮᱱᱟ᱾ ᱟᱫᱚ ᱵᱚᱱ ᱧᱮᱞᱟ, ᱯᱟᱣᱞᱩᱥᱟᱜ ᱡᱤᱭᱚᱱ ᱨᱮᱦᱚᱸ ᱱᱚᱝᱠᱟᱱᱟᱜ ᱜᱷᱚᱴᱱᱟ ᱵᱚᱱ ᱧᱮᱞᱮᱫ ᱠᱟᱱᱟ᱾ ᱤᱧ ᱯᱨᱚᱵᱷᱩ ᱡᱤᱥᱩ ᱢᱟᱹᱥᱤᱭᱟᱜ ᱡᱤᱭᱚᱱᱤᱧ ᱞᱟᱹᱭᱟᱫ ᱵᱚᱱᱟ, ᱡᱚᱵᱟᱜ ᱡᱤᱭᱚᱱᱤᱧ ᱞᱟᱹᱭᱟᱫ ᱵᱚᱱᱟ, ᱟᱨ ᱱᱤᱛᱚᱜ ᱯᱟᱣᱞᱩᱥᱟᱜ ᱡᱤᱭᱚᱱ ᱵᱚᱱ ᱧᱮᱞᱟ ᱫᱚᱥᱟᱨ ᱠᱚᱨᱤᱱᱛᱷ ᱚᱱᱟ 12 ᱦᱟᱹᱴᱤᱧ ᱨᱮ᱾ ᱟᱨ ᱱᱚᱰᱮ ᱵᱚᱱ ᱧᱮᱞ ᱮᱫᱟ, ᱯᱟᱣᱞᱩᱥ ᱫᱚ ᱢᱤᱫᱴᱮᱱ ᱯᱨᱚᱠᱟᱥᱚᱱ ᱮ ᱧᱟᱢ ᱠᱮᱫᱟ ᱤᱥᱚᱨ ᱦᱚᱛᱮᱛᱮ᱾ ᱟᱨ ᱵᱚᱱ ᱧᱮᱞ ᱮᱫᱟ, ᱵᱚᱱ ᱧᱮᱞ ᱞᱮᱠᱷᱟᱱ ᱩᱱᱤ ᱫᱚ ᱛᱮᱥᱟᱨᱟᱜ ᱥᱮᱨᱢᱟ ᱦᱟᱹᱵᱤᱡ ᱮ ᱟᱹᱛᱠᱤᱨ ᱨᱟᱠᱟᱵ ᱦᱚᱪᱚᱭᱮᱱᱟ᱾ ᱛᱮᱥᱟᱨᱟᱜ ᱨᱮᱵᱚᱱ ᱧᱮᱞ ᱮᱫᱟ, ᱩᱱᱤ ᱫᱚ ᱯᱟᱨᱟᱰᱟᱭᱤᱥ ᱛᱮ ᱟᱹᱛᱠᱤᱨ ᱨᱟᱠᱟᱵ ᱦᱚᱪᱚᱭᱮᱱᱟ᱾ ᱯᱚᱞᱩᱥᱟᱜ ᱡᱤᱭᱚᱱ ᱵᱟᱵᱚᱫ ᱛᱮᱵᱚᱱ ᱧᱮᱞᱟ ᱡᱮ ᱩᱱᱤ ᱫᱚ ᱛᱮᱥᱟᱨ ᱥᱮᱨᱢᱟ ᱦᱟᱹᱵᱤᱡ ᱮ ᱟᱹᱛᱠᱤᱨ ᱨᱟᱠᱟᱵ ᱦᱚᱪᱚᱭᱮᱱᱟ᱾ ᱟᱨ ᱤᱥᱚᱨ ᱵᱟᱵᱟ ᱫᱚ ᱩᱱᱤ ᱨᱮ ᱟᱹᱰᱤ ᱟᱭᱢᱟ ᱚᱠᱚᱣᱟᱜ ᱡᱤᱱᱤᱥ ᱠᱚ ᱮ ᱥᱚᱫᱚᱨ ᱠᱮᱫᱟ᱾ ᱚᱠᱟᱴᱟᱜ ᱵᱟᱭᱵᱮᱞ ᱠᱚᱨᱮ ᱵᱚᱱ ᱯᱟᱲᱦᱟᱣ ᱵᱟᱲᱟ ᱟᱠᱟᱫ ᱦᱩᱭ ᱫᱟᱲᱮᱭᱟᱜᱼᱟ ᱯᱟᱥᱮᱡ᱾ ᱟᱨ ᱩᱱᱤ ᱫᱚ ᱚᱱᱟ ᱠᱚ ᱡᱤᱱᱤᱥ ᱮ ᱧᱮᱞ ᱠᱮᱫᱟ᱾ ᱚᱠᱚᱭ? ᱯᱟᱣᱞᱩᱥ᱾ ᱢᱮᱱᱠᱷᱟᱱ ᱛᱤᱨᱮ ᱩᱱᱤ ᱫᱚ ᱚᱱᱟ ᱠᱚ ᱥᱚᱨᱚᱥ ᱥᱚᱫᱚᱨᱟᱜ ᱮ ᱵᱟᱰᱟᱭ ᱠᱮᱫᱟ, ᱤᱱᱟᱹ ᱵᱟᱫ ᱪᱮᱫ ᱦᱩᱭᱱᱟ? ᱤᱱᱟᱹ ᱵᱟᱫ ᱩᱱᱤᱭᱟᱜ ᱡᱤᱭᱚᱱ ᱵᱚᱱ ᱧᱮᱞ ᱞᱮᱠᱷᱟᱱ, ᱩᱱᱤ ᱫᱚ ᱢᱤᱫᱴᱮᱱ ᱡᱟᱹᱱᱩᱢ ᱛᱮ ᱩᱱᱤ ᱫᱚᱭ ᱯᱟᱹᱴᱤ ᱦᱚᱪᱚᱭᱮᱱᱟ᱾ ᱚᱱᱟ ᱵᱚᱱ ᱧᱮᱞ ᱞᱮᱠᱷᱟᱱ, ᱞᱟᱛᱟᱨ ᱥᱮᱫ ᱵᱚᱱ ᱯᱟᱲᱦᱟᱣ ᱦᱚᱪᱚ ᱞᱮᱠᱷᱟᱱ, ᱚᱱᱟ ᱫᱚ 7ᱟᱜ ᱠᱟᱹᱞᱤ ᱨᱮ ᱢᱮᱱᱟᱜᱼᱟ᱾ ᱱᱚᱰᱮ ᱪᱮᱫ ᱢᱮᱱᱫᱟ? ᱦᱚᱲᱢᱚ ᱨᱮ ᱢᱤᱫᱴᱟᱝ ᱡᱟᱹᱱᱩᱢᱮ ᱮᱢᱟᱫᱤᱧᱟᱹ, ᱠᱷᱤᱞᱟᱹᱣᱤᱧᱟᱹ ᱢᱮᱱᱛᱮ ᱥᱚᱭᱛᱟᱱ ᱨᱮᱱ ᱢᱤᱫᱴᱮᱱ ᱫᱩᱛ ᱫᱚ ᱡᱮᱢᱚᱱ ᱟᱯᱱᱟᱨ ᱛᱮ ᱟᱞᱚᱧ ᱩᱥᱩᱞᱚᱜ᱾ ᱧᱮᱞ ᱢᱮ, ᱯᱟᱣᱞᱩᱥ ᱫᱚ ᱛᱤᱨᱮ ᱚᱱᱠᱟᱱᱟᱜ ᱨᱮᱵᱷᱮᱞᱮᱥᱚᱱ, ᱚᱱᱠᱟᱱᱟᱜ ᱯᱨᱚᱠᱟᱥᱚᱱ ᱮ ᱧᱟᱢ ᱠᱮᱫᱟ, ᱟᱨ ᱤᱱᱟᱹ ᱵᱟᱫ ᱜᱮ ᱩᱱᱤ ᱫᱚ ᱢᱤᱫᱴᱮᱱ ᱡᱟᱹᱱᱩᱢᱮ ᱩᱱᱤ ᱫᱚᱭ ᱮᱢ ᱦᱚᱪᱚᱭᱮᱱᱟ᱾ ᱟᱨ ᱚᱱᱟ ᱞᱟᱹᱜᱤᱫ, ᱚᱱᱟ ᱤᱭᱟᱹᱛᱮ ᱟᱹᱰᱤ ᱠᱚᱥᱴᱚ ᱟᱴᱠᱟᱨᱮᱫ ᱠᱟᱱ ᱛᱟᱦᱮᱸ ᱠᱟᱱᱟ᱾ ᱟᱨ 8ᱟᱜ ᱠᱟᱹᱞᱤ ᱨᱮ ᱢᱮᱱᱫᱟ, ᱯᱮ ᱫᱷᱟᱣ ᱯᱨᱚᱵᱷᱩ ᱮ ᱱᱮᱦᱚᱨ ᱟᱫᱮᱭᱟ, ᱠᱚᱭ ᱡᱚᱝ ᱠᱮᱫᱟᱭ ᱩᱱᱤ ᱫᱚ, ᱡᱮᱢᱚᱱ ᱤᱧ ᱠᱷᱚᱱ ᱚᱱᱟ ᱫᱚ ᱥᱟᱦᱟᱲᱚᱜ᱾ ᱢᱮᱱᱠᱷᱟᱱ ᱤᱥᱚᱨ ᱵᱟᱵᱟ ᱫᱚ ᱩᱱᱤᱭᱟᱜ ᱠᱚᱭ ᱡᱚᱝ ᱵᱟᱭ ᱟᱸᱡᱚᱢ ᱞᱮᱫᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱩᱱᱤ ᱫᱚ ᱥᱮᱨᱢᱟ ᱨᱮᱭᱟᱜ ᱟᱭᱢᱟ ᱨᱚᱠᱚᱢ ᱨᱮᱵᱷᱮᱞᱮᱥᱚᱱ ᱥᱚᱫᱚᱨᱟᱜ ᱩᱱᱤ ᱫᱚᱭ ᱧᱟᱢ ᱠᱮᱫᱟ᱾ ᱚᱠᱟᱴᱟᱜ ᱦᱩᱭ ᱫᱟᱲᱮᱭᱟᱜᱼᱟ ᱯᱟᱥᱮᱡ ᱥᱚᱥᱛᱚᱨ ᱨᱮ ᱯᱟᱲᱦᱟᱣ ᱟᱠᱟᱫ ᱛᱟᱦᱮᱸ ᱠᱟᱱ, ᱢᱮᱱᱠᱷᱟᱱ ᱩᱱᱤ ᱫᱚ ᱟᱭᱟᱜ ᱢᱮᱫ ᱛᱮᱭ ᱧᱮᱞ ᱠᱮᱫᱟ᱾ ᱟᱨ ᱤᱱᱟᱹ ᱵᱟᱫ ᱩᱱᱤ ᱫᱚ ᱡᱟᱹᱱᱩᱢ ᱛᱮ ᱩᱱᱤ ᱫᱚᱭ ᱯᱟᱹᱴᱤ ᱦᱚᱪᱚᱭᱮᱱᱟ᱾ ᱟᱨ ᱟᱹᱰᱤ ᱠᱚᱥᱴᱚ ᱟᱴᱠᱟᱨᱮᱫ ᱠᱟᱱ ᱛᱟᱦᱮᱸ ᱠᱟᱱᱟ, ᱦᱚᱲᱢᱚ ᱥᱮᱫ ᱞᱮᱠᱟᱛᱮ ᱟᱹᱰᱤ ᱢᱩᱥᱠᱤᱞ ᱟᱴᱠᱟᱨᱮᱫ ᱠᱟᱱ ᱛᱟᱦᱮᱸ ᱠᱟᱱᱟ᱾ ᱯᱮ ᱫᱷᱟᱣ ᱮ ᱠᱚᱭ ᱠᱮᱫᱟ, ᱤᱥᱚᱨ ᱵᱟᱵᱟ ᱫᱚ ᱵᱟᱭ ᱟᱸᱡᱚᱢ ᱞᱮᱫ ᱛᱟᱭᱟ᱾ ᱟᱨ ᱪᱮᱫ ᱮ ᱢᱮᱛᱟᱫᱮ ᱤᱥᱚᱨ ᱵᱟᱵᱟ ᱫᱚ? ᱱᱚᱰᱮ ᱵᱚᱱ ᱧᱮᱞ ᱞᱮᱠᱷᱟᱱ, ᱡᱩᱫᱤ 9ᱟᱜ ᱠᱟᱹᱞᱤ ᱨᱮ, "ᱤᱧᱟᱹᱜ ᱫᱟᱭᱟ ᱜᱮ ᱟᱢ ᱞᱟᱹᱜᱤᱫ ᱰᱷᱮᱨᱟ, ᱮᱱᱛᱮ ᱤᱧᱟᱹᱜ ᱫᱟᱲᱮ ᱫᱚ ᱱᱤᱡᱚᱨ ᱨᱮᱜᱮ ᱯᱩᱨᱟᱹᱣ ᱥᱟᱹᱵᱤᱛᱚᱜ ᱠᱟᱱᱟ᱾" ᱤᱧᱟᱹᱜ ᱫᱟᱲᱮ ᱫᱚ ᱱᱤᱡᱚᱨ ᱨᱮᱜᱮ ᱯᱩᱨᱟᱹᱣ ᱥᱟᱹᱵᱤᱛᱚᱜ ᱠᱟᱱᱟ᱾ ᱛᱤᱱᱨᱮ ᱟᱵᱚ ᱫᱚ ᱦᱚᱲᱢᱚ ᱥᱮᱫ ᱞᱮᱠᱟᱛᱮ ᱟᱹᱰᱤ ᱢᱚᱡᱽ ᱵᱚᱱ ᱛᱟᱦᱮᱱᱟ, ᱩᱱ ᱚᱠᱛᱮ ᱨᱮ ᱟᱵᱚ ᱫᱚ ᱟᱹᱰᱤ ᱟᱭᱢᱟ ᱤᱥᱚᱨᱟᱜ ᱵᱚᱨᱫᱟᱱ ᱠᱚ ᱟᱵᱚ ᱫᱚ ᱵᱟᱵᱚᱱ ᱯᱟᱪᱷᱱᱟᱣ ᱫᱟᱲᱮᱭᱟᱜᱼᱟ᱾ ᱟᱨ ᱤᱥᱚᱨ ᱵᱟᱵᱟᱣᱟᱜ ᱥᱟᱱᱟ ᱫᱚ ᱱᱚᱣᱟ ᱜᱮ ᱛᱟᱦᱮᱸ ᱠᱟᱱᱟ ᱡᱮ ᱚᱠᱚᱭ ᱤᱥᱚᱨ ᱟᱵᱚᱭ ᱦᱚᱦᱚ ᱟᱠᱟᱫ ᱵᱚᱱ, ᱟᱵᱚᱭ ᱵᱟᱪᱷᱟᱣ ᱟᱠᱟᱫ ᱵᱚᱱ, ᱪᱮᱫ ᱞᱮᱠᱟ ᱡᱮᱱᱮᱥᱤᱥ ᱯᱩᱛᱷᱤ ᱚᱱᱟ 12ᱟᱜ ᱦᱟᱹᱴᱤᱧ, ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱫᱷᱟᱹᱵᱤᱡ ᱵᱚᱱ ᱧᱮᱞ ᱞᱮᱠᱷᱟᱱ, ᱤᱥᱚᱨ ᱵᱟᱵᱟ ᱫᱚ ᱟᱵᱨᱟᱦᱟᱢ ᱮ ᱦᱚᱦᱚ ᱟᱫᱮᱭᱟ᱾ ᱟᱨ ᱛᱤᱨᱮ ᱦᱚᱦᱚ ᱟᱫᱮᱭᱟ, ᱩᱱᱤ ᱫᱚ ᱱᱚᱣᱟ ᱮ ᱜᱚᱜ ᱟᱫᱮᱭᱟ, "ᱤᱧ ᱫᱚ ᱟᱢ ᱦᱚᱛᱮᱛᱮ ᱫᱷᱟᱹᱨᱛᱤ ᱨᱮ ᱦᱚᱲ ᱠᱚ ᱤᱧ, ᱥᱮ ᱢᱟᱱᱮ ᱫᱷᱟᱹᱨᱛᱤ ᱨᱮᱱ ᱥᱟᱱᱟᱢ ᱜᱩᱥᱴᱤ ᱠᱚᱫᱚ ᱟᱢ ᱨᱮᱱ ᱵᱷᱚᱨᱟᱱ ᱠᱚ ᱦᱩᱭᱩᱜᱼᱟ, ᱥᱮ ᱟᱢ ᱦᱚᱛᱮᱛᱮ ᱫᱷᱟᱹᱨᱛᱤ ᱨᱮᱱ ᱡᱚᱛᱚ ᱜᱩᱥᱴᱤ ᱠᱚᱫᱚᱧ ᱵᱷᱚᱨ ᱟᱠᱚᱣᱟ᱾" ᱢᱮᱱᱠᱷᱟᱱ ᱟᱵᱨᱟᱦᱟᱢ ᱦᱚᱸᱵᱚᱱ ᱧᱮᱞᱮ ᱠᱟᱱᱟ, ᱡᱩᱫᱤ ᱡᱮᱱᱮᱥᱤᱥ 22 ᱦᱟᱹᱴᱤᱧ ᱨᱮᱵᱚᱱ ᱯᱟᱲᱦᱟᱣ ᱞᱮᱠᱷᱟᱱ, ᱩᱱᱤ ᱦᱚᱸ ᱢᱤᱫᱴᱮᱱ ᱵᱤᱰᱟᱹᱣ ᱨᱮ ᱯᱟᱲᱟᱣ ᱮᱱᱟ᱾ ᱟᱨ ᱚᱱᱟ ᱵᱤᱰᱟᱹᱣ ᱫᱚ ᱪᱮᱫ ᱠᱟᱱᱟ? ᱤᱥᱚᱨ ᱵᱟᱵᱟ ᱫᱚᱭ ᱢᱮᱛᱟ ᱫᱮᱭᱟ, "ᱟᱢ ᱨᱮᱱ ᱚᱠᱚᱭ ᱥᱟᱫᱷᱮᱨ ᱦᱚᱯᱚᱱ ᱠᱟᱱᱟᱭ?" ᱤᱥᱦᱟᱠ, ᱚᱠᱚᱭ ᱦᱚᱯᱚᱱ ᱦᱚᱛᱮᱛᱮ ᱤᱥᱚᱨ ᱵᱟᱵᱟ ᱫᱚ ᱫᱷᱟᱹᱨᱛᱤ ᱨᱮᱱ ᱦᱚᱲ ᱠᱚ ᱵᱷᱚᱨ ᱟᱠᱚ ᱞᱟᱹᱜᱤᱫ ᱮ ᱜᱚᱜ ᱟᱠᱟᱱ ᱛᱟᱦᱮᱸ ᱠᱟᱱ, ᱩᱱᱤ ᱫᱟᱲᱮᱭ ᱢᱮᱛᱟᱫᱮᱭᱟ᱾ ᱛᱤᱱ ᱢᱟᱨᱟᱝ ᱵᱤᱰᱟᱹᱣ ᱠᱟᱱᱟ ᱟᱵᱨᱟᱦᱟᱢᱟᱜ ᱡᱤᱭᱚᱱ ᱨᱮ᱾ ᱢᱮᱱᱠᱷᱟᱱ ᱟᱵᱨᱟᱦᱟᱢᱟᱜ ᱡᱤᱭᱚᱱ ᱪᱮᱫ ᱵᱚᱱ ᱧᱮᱞ ᱮᱫᱟ? ᱩᱱᱟᱹᱜ ᱜᱮ ᱤᱥᱚᱨ ᱦᱩᱠᱩᱢ ᱵᱟᱛᱟᱣ ᱦᱚᱲᱮ ᱛᱟᱦᱮᱸ ᱠᱟᱱᱟ ᱡᱮ ᱩᱱᱤ ᱫᱚ ᱤᱥᱚᱨ ᱵᱟᱜ ᱦᱩᱠᱩᱢᱮ ᱟᱸᱡᱚᱢ ᱠᱮᱫᱟ᱾ ᱟᱨ ᱩᱱᱤ ᱫᱚ ᱟᱡ ᱨᱮᱱ ᱦᱚᱯᱚᱱ, ᱮᱥᱠᱟᱨ ᱦᱚᱯᱚᱱ ᱛᱮᱸᱜᱮᱱᱮ ᱞᱟᱹᱜᱤᱫ ᱩᱱᱤ ᱫᱚ ᱮ ᱠᱩᱨᱩᱢᱩᱴᱩ ᱠᱮᱫᱟ, ᱢᱮᱱᱠᱷᱟᱱ ᱩᱱ ᱚᱠᱛᱮ ᱨᱮᱜᱮ ᱤᱥᱚᱨ ᱵᱟᱵᱟᱣᱟᱜ ᱟᱲᱟᱝ ᱮ ᱟᱸᱡᱚᱢ ᱠᱮᱫᱟ᱾ ᱧᱮᱞ ᱢᱮ, ᱡᱟᱦᱟᱸᱭ ᱜᱮ ᱤᱥᱚᱨ ᱵᱟᱵᱟ ᱮ ᱵᱟᱪᱷᱟᱣ ᱟᱠᱟᱫ ᱵᱚᱱ, ᱟᱨ ᱡᱟᱦᱟᱸᱭ ᱜᱮ ᱤᱥᱚᱨ ᱵᱟᱵᱟ ᱫᱷᱟᱹᱨᱛᱤ ᱨᱮᱱ ᱦᱚᱲ ᱠᱚ ᱞᱟᱹᱜᱤᱫ ᱞᱟᱲ ᱪᱟᱲᱮ ᱢᱮᱱ ᱟᱠᱟᱣᱟᱱ, ᱩᱱᱠᱩ ᱫᱚ ᱟᱭᱢᱟ ᱨᱚᱠᱚᱢ ᱛᱮ ᱩᱱᱠᱩ ᱫᱚ ᱮ ᱥᱟᱯᱲᱟᱣ ᱠᱚᱣᱟ, ᱛᱮᱭᱟᱨ ᱠᱚᱣᱟᱭ, ᱟᱨ ᱫᱷᱟᱹᱨᱛᱤ ᱨᱮᱱ ᱦᱚᱲ ᱠᱚ ᱞᱟᱹᱜᱤᱫ ᱵᱷᱚᱨᱚᱱ ᱨᱮ ᱪᱮᱱᱮᱞ ᱦᱩᱭᱩᱜ ᱞᱮᱠ ᱮ ᱵᱮᱱᱟᱣ ᱠᱚᱣᱟ᱾ ᱮᱱᱛᱮ ᱤᱧ ᱵᱟᱰᱟᱭ ᱠᱟᱫᱟ, ᱟᱹᱰᱤ ᱟᱭᱢᱟ ᱫᱷᱟᱣ ᱟᱹᱰᱤ ᱤᱢᱯᱚᱨᱴᱮᱱᱴ ᱞᱮᱥᱚᱱ ᱟᱵᱚ ᱫᱚ ᱱᱚᱨᱢᱟᱞ ᱯᱚᱡᱤᱥᱚᱱ ᱨᱮᱱ ᱟᱵᱚ ᱫᱚ ᱵᱟᱵᱚᱱ ᱪᱮᱫ ᱫᱟᱲᱮᱭᱟᱜᱼᱟ᱾ ᱟᱨ ᱚᱱᱟ ᱤᱭᱟᱹᱛᱮ ᱤᱥᱚᱨ ᱵᱟᱵᱟ ᱫᱚ ᱱᱚᱝᱠᱟᱱ ᱥᱛᱷᱤᱛᱤ, ᱱᱚᱝᱠᱟᱱ ᱥᱤᱪᱩᱭᱮᱥᱚᱱ ᱮ ᱠᱨᱤᱭᱮᱴᱟ, ᱚᱠᱟᱴᱟᱜ ᱥᱤᱪᱩᱭᱮᱥᱚᱱ ᱨᱮ ᱟᱵᱚ ᱫᱚ ᱚᱱᱟ ᱡᱤᱱᱤᱥ ᱵᱚᱱ ᱵᱟᱰᱟᱭ ᱫᱟᱲᱮᱭᱟᱜᱼᱟ, ᱪᱮᱫ ᱫᱟᱲᱮᱭᱟᱜᱼᱟ᱾ ᱱᱚᱰᱮ ᱯᱟᱣᱞᱩᱥ ᱵᱚᱱ ᱧᱮᱞᱮ ᱠᱟᱱᱟ, ᱯᱟᱣᱞᱩᱥᱟᱜ ᱡᱤᱭᱚᱱ ᱨᱮ ᱛᱤᱱᱨᱮ ᱩᱱᱤ ᱫᱚ ᱢᱩᱥᱠᱤᱞ ᱨᱮ ᱯᱟᱲᱟᱣ ᱮᱱᱟ, ᱠᱚᱭ ᱠᱮᱫᱟᱭ, ᱤᱥᱚᱨ ᱵᱟ ᱠᱚᱭ ᱪᱚᱝ ᱵᱟᱭ ᱟᱸᱡᱚᱢ ᱞᱮᱫ ᱛᱟᱭᱟ᱾ ᱟᱨ ᱪᱮᱫᱟᱜ ᱵᱟᱭ ᱟᱸᱡᱚᱢ ᱞᱮᱫ ᱛᱟᱭᱟ? ᱱᱚᱰᱮ ᱛᱷᱚᱲᱟ ᱜᱟᱱ ᱤᱧ ᱥᱟᱶᱛᱮ ᱚᱱᱟ 12ᱟᱜ ᱦᱟᱹᱴᱤᱧ ᱚᱸᱰᱮ ᱟᱯᱮ ᱯᱟᱲᱦᱟᱣ ᱛᱟᱵᱚᱱ ᱯᱮ ᱱᱟᱦᱟᱜ᱾ ᱟᱨ ᱤᱧ ᱩᱥᱠᱩᱨᱮᱫ ᱯᱮᱭᱟ, ᱯᱟᱹᱦᱤᱞ ᱠᱷᱚᱱ ᱜᱮ ᱟᱵᱚ ᱫᱚ 10 ᱠᱟᱹᱞᱤ ᱫᱷᱟᱹᱵᱤᱡ ᱯᱟᱲᱦᱟᱣ ᱛᱟᱵᱚᱱ ᱯᱮ᱾ ᱫᱚᱥᱟᱨ ᱠᱚᱨᱤᱱᱛᱷ 12ᱟᱜ ᱦᱟᱹᱴᱤᱧ, ᱯᱟᱹᱦᱤᱞ ᱠᱷᱚᱱ 10ᱟᱜ ᱠᱟᱹᱞᱤ ᱯᱟᱲᱦᱟᱣ ᱛᱟᱵᱚᱱ ᱯᱮ᱾ ᱡᱚᱛᱚ ᱠᱟᱹᱞᱤ ᱫᱚ ᱵᱟᱹᱧ ᱯᱟᱲᱦᱟᱣᱟ, ᱢᱮᱱᱠᱷᱟᱱ ᱱᱚᱰᱮ ᱢᱤᱫ ᱵᱟᱨ ᱠᱟᱹᱞᱤ ᱤᱧ ᱯᱟᱲᱦᱟᱣᱟ, ᱡᱮ ᱵᱤᱥᱣᱟᱹᱥᱤ ᱠᱚᱣᱟᱜ ᱡᱤᱭᱚᱱ ᱨᱮ ᱵᱤᱰᱟᱹᱣ ᱫᱚ ᱪᱮᱫᱟᱜ ᱦᱤᱡᱩᱜ ᱠᱟᱱᱟ᱾ ᱟᱫᱚ ᱱᱚᱰᱮ ᱪᱮᱫ ᱵᱚᱱ ᱧᱮᱞ ᱮᱫᱟ? ᱱᱚᱣᱟ ᱫᱚ 6ᱟᱜ ᱠᱟᱹᱞᱤ ᱨᱮ ᱢᱮᱱᱟᱜᱼᱟ᱾ ᱮ ᱢᱮᱱ ᱮᱫᱟ, ᱡᱮᱢᱚᱱ ᱡᱟᱦᱟᱸᱭ ᱦᱚᱲ ᱪᱮᱫ ᱞᱮᱠᱟᱭ ᱧᱮᱞᱮᱧ ᱠᱟᱱ ᱥᱮ ᱤᱧ ᱠᱷᱚᱱᱮ ᱟᱸᱡᱚᱢᱮᱫ, ᱚᱱᱟ ᱠᱷᱚᱱ ᱵᱟᱹᱲᱛᱤ ᱫᱚ ᱤᱧ ᱨᱮᱭᱟᱜ ᱟᱞᱚᱭ ᱵᱩᱡᱷᱟᱹᱣ᱾ ᱛᱟᱠ ᱛᱟᱠ ᱨᱮ ᱟᱵᱚᱣᱟᱜ ᱡᱤᱭᱚᱱ ᱧᱮᱞᱛᱮ ᱦᱚᱲ ᱫᱚ ᱟᱵᱚ ᱵᱚᱱ ᱚᱠᱟ ᱞᱮᱠᱟᱱ, ᱚᱱᱟ ᱠᱷᱚᱱ ᱵᱟᱹᱲᱛᱤ ᱟᱵᱚ ᱫᱚᱠᱚ ᱵᱩᱡᱷᱟᱹᱣ ᱵᱚᱱᱟ᱾ ᱛᱤᱱᱨᱮ ᱟᱵᱚ ᱦᱚᱛᱮᱛᱮ, ᱪᱮᱫ ᱢᱮᱛᱟᱜ ᱠᱟᱱᱟ, ᱤᱥᱚᱨᱮ ᱠᱟᱹᱢᱤᱭᱟ, ᱛᱚᱵᱮ ᱟᱵᱚ ᱫᱚᱵᱚᱱ ᱵᱩᱡᱷᱟᱹᱣᱟ, "ᱤᱧ ᱫᱚ ᱟᱹᱰᱤ ᱚᱵᱷᱤᱥᱮᱠ ᱦᱚᱲ ᱠᱟᱹᱱᱟᱹᱧ, ᱤᱧ ᱫᱚ ᱤᱥᱚᱨ ᱨᱮᱱ ᱟᱹᱰᱤ ᱢᱟᱨᱟᱝ ᱜᱩᱛᱤ ᱠᱟᱹᱱᱟᱹᱧ᱾" ᱟᱨ ᱟᱵᱚ ᱫᱚ ᱚᱱᱠᱟ ᱵᱚᱱ ᱮᱠᱴᱤᱝᱟ᱾ ᱟᱨ ᱟᱵᱚ ᱫᱚ ᱵᱚᱱ ᱟᱥᱚᱜᱼᱟ ᱡᱮᱢᱚᱱ ᱦᱚᱲ ᱠᱚ ᱚᱱᱠᱟ ᱠᱚ ᱢᱟᱱᱚᱛᱤᱧ᱾ ᱟᱹᱰᱤ ᱟᱭᱢᱟ ᱤᱥᱚᱨ ᱨᱮᱱ ᱞᱟᱹᱴᱩ ᱞᱟᱹᱴᱩ ᱜᱩᱛᱤ ᱠᱚᱣᱟᱜ ᱤᱧ ᱠᱤᱥᱟᱹ ᱤᱧ ᱵᱟᱲᱟᱭᱟ᱾ ᱢᱤᱫᱴᱮᱱ ᱤᱧ ᱨᱮᱱ ᱜᱟᱛᱮ ᱛᱤᱨᱮ ᱤᱧᱡᱤᱱᱤᱭᱟᱨ ᱮ ᱛᱟᱦᱮᱸ ᱠᱟᱱᱟ᱾ ᱩᱱᱤ ᱤᱧᱡᱤᱱᱤᱭᱟᱨ ᱜᱟᱛᱮ ᱚᱠᱚᱭᱴᱟᱜ ᱤᱧ ᱦᱚᱛᱮᱛᱮ ᱯᱨᱚᱵᱷᱩ ᱡᱤᱥᱩ ᱢᱟᱹᱥᱤ ᱩᱨᱩᱢ ᱞᱮᱫᱮ, ᱛᱤᱨᱮ ᱜᱩᱡᱽᱨᱟᱴ ᱨᱮ ᱩᱱᱤ ᱱᱚᱠᱨᱤᱭ ᱧᱟᱢ ᱠᱮᱫᱟ᱾ ᱚᱸᱰᱮ ᱢᱤᱫᱴᱮᱱ ᱯᱟᱥᱴᱚᱨ ᱴᱷᱮᱱ ᱜᱤᱨᱡᱟᱹ ᱪᱟᱞᱟᱣ ᱮᱦᱚᱵ ᱮᱱᱟ᱾ ᱟᱫᱚ ᱩᱱᱤ ᱯᱟᱥᱴᱚᱨ ᱛᱟᱹᱠᱤᱱ ᱫᱚ ᱢᱤᱱᱤᱥᱴᱨᱤ ᱨᱮᱠᱤᱱ ᱪᱟᱞᱟᱜ ᱠᱟᱱ ᱛᱟᱦᱮᱸ ᱠᱟᱱᱟ, ᱟᱨ ᱢᱤᱫᱴᱮᱱ ᱡᱟᱭᱜᱟ ᱨᱮ ᱩᱱᱤ ᱫᱚ ᱢᱤᱱᱤᱥᱴᱨᱤᱭᱮᱫ ᱠᱟᱱ ᱛᱟᱦᱮᱸ ᱠᱟᱱᱟ᱾ ᱟᱨ ᱚᱱᱟ ᱡᱟᱭᱜᱟ ᱨᱮ ᱟᱹᱰᱤ ᱟᱭᱢᱟ ᱦᱚᱲ ᱩᱱᱤᱭᱟᱜ ᱠᱚᱭ ᱡᱚᱝ ᱛᱮᱠᱚ ᱵᱩᱜᱤᱭᱮᱱᱟ᱾ ᱟᱨ ᱡᱟᱦᱟᱸ ᱛᱤ ᱨᱮᱜᱮ ᱩᱱᱤ ᱥᱚᱸᱜᱮ ᱪᱟᱞᱟᱜᱼᱟ, ᱟᱨ ᱮᱠᱟᱞ ᱛᱮ ᱦᱚᱲ ᱠᱚᱫᱚ ᱮᱠᱟᱞ ᱠᱚ ᱮᱥᱮᱫ ᱦᱚᱪᱚ ᱮᱭᱟ᱾ ᱟᱨ ᱠᱚ ᱢᱮᱱᱟ, "ᱮᱠᱫᱚᱢ ᱤᱧ ᱫᱚ ᱱᱩᱭᱮ ᱵᱩᱜᱤ ᱠᱟᱫᱤᱧ, ᱤᱧ ᱫᱚ ᱱᱩᱭᱮ ᱵᱩᱜᱤ ᱠᱟᱫᱤᱧ, ᱤᱧ ᱫᱚ ᱱᱩᱭᱮ ᱵᱩᱜᱤ ᱠᱟᱫᱤᱧᱟ᱾" ᱟᱨ ᱤᱥᱥᱚᱨ ᱞᱮᱠᱟ ᱩᱱᱤ ᱫᱚ ᱠᱚ ᱢᱟᱱᱚᱛᱮᱭᱟ᱾ ᱟᱫᱚ ᱢᱤᱫ ᱫᱤᱱ ᱤᱧ ᱨᱮᱱ ᱜᱟᱛᱮᱭ ᱢᱮᱛᱟᱭ ᱠᱟᱱᱟ, ᱤᱧᱡᱤᱱᱤᱭᱟᱨ ᱜᱟᱛᱮ ᱢᱮᱛᱟᱭ ᱠᱟᱱᱟ, "ᱯᱟᱥᱴᱚᱨ ᱡᱤ, ᱪᱮᱫᱟᱜ ᱟᱢ ᱫᱚ ᱱᱩᱠᱩ ᱵᱟᱢ ᱞᱟᱹᱭ ᱟᱠᱚ ᱠᱟᱱᱟ ᱡᱮ ᱟᱢ ᱫᱚ ᱩᱱᱠᱩ ᱵᱟᱢ ᱵᱩᱜᱤ ᱟᱠᱟᱫ ᱠᱚᱣᱟ, ᱢᱮᱱᱠᱷᱟᱱ ᱤᱥᱥᱚᱨ ᱜᱮ ᱩᱱᱠᱩᱭ ᱵᱩᱜᱤ ᱟᱠᱟᱫ ᱠᱚᱣᱟ?" ᱟᱫᱚ ᱢᱮᱱᱫᱟ, "ᱵᱟᱝ, ᱵᱟᱝ, ᱪᱮᱫ ᱞᱮᱠᱟ ᱩᱱᱠᱩ ᱠᱚ ᱵᱩᱡᱷᱟᱹᱣ ᱠᱟᱫᱟ, ᱤᱱᱠᱟ ᱠᱚ ᱛᱟᱦᱮᱸ ᱦᱚᱪᱚ ᱜᱮ᱾" ᱮᱱᱛᱮ ᱵᱟᱭᱵᱮᱞ ᱨᱮ ᱟᱹᱰᱤ ᱯᱩᱥᱴᱟᱹᱣ ᱛᱮ ᱱᱚᱣᱟ ᱜᱮ ᱚᱞ ᱟᱠᱟᱱᱟ, ᱤᱥᱥᱚᱨ ᱵᱟᱵᱟ ᱫᱚ ᱟᱡᱟᱜ ᱢᱚᱦᱤᱢᱟ ᱚᱠᱚᱭ ᱜᱮ ᱵᱟᱭ ᱮᱢᱟ ᱠᱚᱣᱟ, ᱥᱮ ᱚᱠᱚᱭ ᱜᱮ ᱟᱭᱟᱜ ᱢᱚᱦᱤᱢᱟ ᱮᱴᱟᱜ ᱦᱚᱲ ᱥᱚᱸᱜᱮ ᱫᱚ ᱵᱟᱭ ᱥᱮᱭᱟᱨᱟ᱾ ᱟᱹᱰᱤ ᱢᱟ ᱤᱥᱥᱚᱨ ᱨᱮᱱ ᱜᱩᱛᱤ ᱠᱚ, ᱚᱠᱚᱭ ᱤᱥᱥᱚᱨ ᱵᱟᱵᱟ ᱦᱚᱛᱮ ᱛᱮᱠᱚ ᱞᱟᱲᱪᱟᱲ ᱦᱚᱪᱚ ᱟᱠᱟᱱ, ᱤᱥᱥᱚᱨ ᱵᱟᱵᱟ ᱚᱠᱚᱭ ᱟᱹᱰᱤ ᱦᱟᱲᱟ ᱫᱷᱟᱨᱟ ᱛᱮ ᱩᱱᱠᱩᱭ ᱞᱟᱲᱪᱟᱲ ᱟᱠᱟᱫ ᱠᱚ᱾ ᱟᱨ ᱛᱤᱨᱮ ᱤᱧ ᱧᱮᱞᱟ ᱩᱱᱠᱩᱣᱟᱜ ᱮᱴᱤᱴᱤᱭᱩᱰ, ᱡᱮ ᱩᱱᱠᱩ ᱫᱚ ᱢᱤᱫᱴᱮᱱ ᱪᱮᱫ ᱠᱚ ᱢᱮᱛᱟᱜ ᱠᱟᱱᱟ, ᱟᱹᱰᱤ ᱫᱷᱚᱨᱚᱢ ᱦᱚᱲ, ᱟᱹᱰᱤ ᱥᱟᱹᱵᱤᱛ ᱦᱚᱲ ᱞᱮᱠᱟ ᱦᱚᱲ ᱠᱚ ᱥᱟᱢᱟᱝ ᱨᱮᱠᱚ ᱛᱤᱸᱜᱩᱱᱟ, ᱤᱧ ᱢᱮᱛᱟ ᱠᱚᱣᱟ, "ᱵᱚᱭᱦᱟ, ᱟᱢ ᱫᱚ ᱱᱚᱣᱟ ᱵᱟᱰᱟᱭ ᱢᱮ ᱡᱮ ᱟᱢ ᱫᱚ ᱤᱥᱥᱚᱨ ᱵᱟᱵᱟ ᱮ ᱞᱟᱲᱪᱟᱲ ᱦᱚᱪᱚ ᱠᱟᱜ ᱢᱮᱭᱟ, ᱟᱨ ᱤᱥᱥᱚᱨ ᱵᱟᱵᱟ ᱟᱢ ᱦᱚᱛᱮ ᱛᱮ ᱠᱟᱹᱢᱤ ᱟᱠᱟᱫ ᱤᱭᱟᱹᱛᱮ ᱦᱚᱲ ᱠᱚ ᱵᱩᱜᱤ ᱦᱚᱪᱚ ᱟᱠᱟᱱᱟ᱾" ᱟᱯᱮ ᱯᱟᱥᱮᱡ ᱱᱚᱣᱟ ᱠᱚ ᱦᱩᱫᱤᱥ ᱮᱫᱟ ᱡᱮ ᱪᱮᱫ ᱱᱚᱝᱠᱟᱱᱟᱜ ᱮᱠᱥᱯᱤᱨᱤᱭᱮᱱᱥ ᱢᱮᱱᱟᱜ ᱛᱟᱢᱟ? ᱤᱧ ᱞᱟᱹᱭ ᱟᱯᱮ ᱥᱟᱱᱟᱭᱮᱫᱤᱧ ᱠᱟᱱᱟ, 87 ᱨᱮ ᱤᱥᱥᱚᱨ ᱵᱟᱵᱟᱧ ᱟᱸᱜᱚᱪ ᱠᱟᱫᱮᱭᱟ᱾ 95 ᱠᱷᱚᱱ ᱠᱚᱱᱴᱤᱱᱤᱭᱩ ᱤᱧ ᱫᱚ ᱢᱤᱱᱤᱥᱴᱨᱤ ᱨᱮ ᱢᱤᱱᱟᱹᱧᱟ᱾ ᱟᱨ ᱟᱹᱰᱤ ᱟᱭᱢᱟ ᱨᱚᱠᱚᱢ ᱤᱧᱟᱹᱜ ᱡᱤᱭᱚᱱ ᱨᱮ ᱤᱥᱥᱚᱨᱟᱜ ᱦᱟᱦᱟᱲᱟ ᱠᱟᱹᱢᱤᱧ ᱧᱮᱞ ᱠᱟᱫᱟ᱾ ᱵᱟᱭᱵᱮᱞ ᱨᱮ ᱛᱤᱱᱟᱹᱜ ᱥᱯᱤᱨᱤᱪᱩᱣᱟᱞ ᱣᱚᱨᱫᱟᱱ ᱠᱚ ᱚᱠᱟᱴᱟᱜ ᱠᱚᱨᱤᱱᱛᱷᱤᱭᱟᱜ ᱯᱩᱛᱷᱤ ᱨᱮᱵᱚᱱ ᱧᱮᱞ ᱟᱠᱟᱫ, ᱚᱱᱟ ᱡᱚᱛᱚ ᱣᱚᱨᱫᱟᱱ ᱨᱮᱭᱟᱜ ᱡᱩᱫᱟᱹ ᱡᱩᱫᱟᱹ ᱚᱠᱛᱮ ᱨᱮ ᱤᱥᱥᱚᱨ ᱵᱟᱵᱟ ᱫᱚ ᱞᱟᱲᱪᱟᱲ ᱞᱟᱹᱜᱤᱫ ᱤᱧᱮ ᱜᱚᱲᱚ ᱠᱟᱣᱫᱤᱧᱟ᱾ ᱢᱮᱱᱠᱷᱟᱱ ᱤᱧ ᱫᱚ ᱱᱚᱣᱟ ᱞᱟᱹᱭ ᱯᱮ ᱥᱟᱱᱟᱭᱮᱫᱤᱧ ᱠᱟᱱᱟ, ᱡᱮ ᱢᱤᱫᱴᱮᱱ ᱦᱚᱲ ᱨᱩᱣᱟᱹ ᱠᱷᱚᱱᱮ ᱵᱩᱜᱤᱜᱼᱟ, ᱟᱨ ᱨᱩᱣᱟᱹ ᱠᱷᱚᱱ ᱵᱩᱜᱤ ᱦᱚᱛᱮᱛᱮ ᱡᱩᱫᱤ ᱤᱥᱚᱨ ᱵᱟ ᱵᱟᱭ ᱩᱨᱩᱢ ᱞᱮᱠᱷᱟᱱ, ᱟᱨᱦᱚᱸ ᱩᱱᱤ ᱫᱚᱭ ᱨᱩᱣᱟᱹᱜᱼᱟ᱾ ᱟᱨ ᱡᱚᱛᱚ ᱠᱷᱚᱱ ᱢᱟᱨᱟᱝ ᱪᱚᱢᱚᱛᱠᱟᱨ ᱫᱚ ᱤᱧ ᱫᱚ ᱱᱚᱣᱟ ᱜᱤᱧ ᱢᱮᱛᱟᱜ ᱠᱟᱱᱟ, ᱡᱮ ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱦᱚᱛᱮᱛᱮ ᱵᱟᱧᱪᱟᱣ ᱮ ᱧᱟᱢᱮᱫ ᱠᱟᱱ, ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱦᱚᱛᱮᱛᱮ ᱡᱤᱭᱚᱱ ᱵᱚᱫᱚᱞ ᱟᱠᱟᱱ ᱛᱟᱭ, ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱥᱟᱶᱛᱮ ᱢᱤᱫᱴᱮᱱ ᱡᱚᱱᱚᱲᱟᱣ ᱡᱤᱭᱚᱱ ᱢᱮᱱᱟᱜ ᱛᱟᱭ, ᱡᱟᱭᱡᱩᱜᱽ ᱡᱤᱭᱚᱱ ᱨᱮ ᱟᱥ ᱩᱱᱤ ᱨᱮ ᱢᱮᱱᱟᱜ, ᱱᱚᱣᱟ ᱠᱟᱱ ᱜᱮ ᱡᱚᱛᱚ ᱠᱷᱚᱱ ᱢᱟᱨᱟᱝ ᱪᱚᱢᱚᱛᱠᱟᱨ᱾ ᱟᱨ ᱚᱱᱟ ᱤᱭᱟᱹ ᱛᱮᱜᱮ ᱟᱞᱮ ᱫᱚ ᱱᱚᱣᱟ ᱞᱮ ᱢᱤᱫᱴᱮᱱ ᱚᱵᱷᱤᱭᱟᱱ ᱞᱮ ᱪᱟᱞᱟᱣ ᱠᱟᱫᱟ, ᱡᱮ ᱦᱚᱲ ᱦᱚᱯᱚᱱ ᱠᱚ ᱤᱥᱚᱨᱟᱜ ᱩᱨᱜᱟᱹᱱ ᱟᱨ ᱢᱩᱴᱷᱟᱹᱱ ᱨᱮ ᱟᱹᱜᱩ ᱨᱩᱣᱟᱹᱲ ᱠᱚ᱾ ᱮᱱᱛᱮ ᱛᱤᱱᱨᱮ ᱢᱤᱫᱴᱮᱱ ᱦᱚᱲ ᱯᱨᱚᱵᱷᱩ ᱡᱤᱥᱩ ᱢᱟᱹᱥᱤ ᱨᱮ ᱠᱚᱞᱚᱢ ᱢᱤᱫᱚᱜ ᱠᱟᱱᱟ, ᱯᱨᱚᱵᱷᱩ ᱡᱤᱥᱩ ᱢᱟᱹᱥᱤᱭᱟᱜ ᱩᱨᱜᱟᱹᱱ ᱟᱨ ᱢᱩᱴᱷᱟᱹᱱ ᱩᱱᱤᱭᱟᱜ ᱡᱤᱭᱚᱱ ᱨᱮ ᱩᱱᱤ ᱦᱤᱡᱩᱜ ᱠᱟᱱᱟ, ᱛᱚ ᱩᱱᱤ ᱫᱚ ᱤᱥᱚᱨ ᱵᱟᱵᱟᱣᱟᱜ ᱩᱯᱚᱥᱛᱷᱤᱛ ᱩᱱᱤ ᱟᱭᱟᱜ ᱡᱤᱭᱚᱱ ᱮ ᱟᱴᱠᱟᱨ ᱫᱟᱲᱮᱭᱟᱜᱼᱟ᱾ ᱟᱨ ᱦᱚᱸᱜᱼᱚ ᱱᱟ ᱨᱮᱜᱮ ᱢᱤᱫᱴᱮᱱ ᱦᱚᱲᱟᱜ ᱵᱷᱟᱹᱞᱟᱹᱭ ᱫᱚ ᱢᱮᱱᱟᱜᱼᱟ᱾ ᱢᱤᱫᱴᱮᱱ ᱦᱚᱲᱮ ᱨᱩᱣᱟᱹᱜ ᱠᱟᱱᱟ, ᱚᱱᱟ ᱨᱩᱣᱟᱹ ᱠᱷᱚᱱ ᱴᱨᱤᱴᱢᱮᱱᱴ ᱦᱚᱛᱮ ᱛᱮᱦᱚᱸᱭ ᱵᱩᱜᱤ ᱫᱟᱲᱮᱭᱟᱜᱼᱟ᱾ ᱚᱡᱷᱟ ᱜᱩᱨᱩ ᱠᱚᱦᱚᱸ ᱠᱚ ᱵᱩᱜᱤᱭᱮᱫ ᱠᱚᱣᱟ ᱟᱹᱰᱤ ᱟᱭᱢᱟ ᱫᱷᱟᱣ᱾ ᱱᱚᱣᱟ ᱠᱚ ᱦᱩᱭ ᱫᱟᱲᱮᱭᱟᱜᱼᱟ᱾ ᱟᱨ ᱦᱚᱲᱢᱚ ᱵᱩᱜᱤ ᱫᱚ ᱢᱤᱫᱴᱮᱱ ᱟᱹᱰᱤ ᱢᱟᱨᱟᱝ ᱦᱟᱦᱟᱲᱟ ᱫᱚ ᱵᱟᱹᱧ ᱢᱮᱛᱟᱜ ᱠᱟᱱᱟ᱾ ᱡᱚᱛᱚ ᱠᱷᱚᱱ ᱢᱟᱨᱟᱝ ᱢᱤᱫᱴᱮᱱ ᱵᱩᱜᱤ ᱠᱟᱱᱟ, ᱚᱱᱟ ᱫᱚ ᱟᱵᱚᱣᱟᱜ ᱡᱤᱣᱤ ᱨᱮᱭᱟᱜ ᱱᱟᱯᱟᱭᱚᱜ ᱵᱩᱜᱤ᱾ ᱠᱟᱹᱭ ᱨᱮᱭᱟᱜ ᱚᱠᱟᱴᱟᱜ ᱨᱳᱜᱽ ᱠᱟᱱ, ᱚᱱᱟ ᱠᱷᱚᱱ ᱵᱩᱜᱤ᱾ ᱥᱚᱭᱛᱟᱱᱟᱜ ᱚᱠᱟᱴᱟᱜ ᱛᱚᱱᱚᱞ ᱠᱟᱱ, ᱚᱱᱟ ᱠᱷᱚᱱ ᱨᱟᱲᱟᱜ᱾ ᱱᱚᱜᱼᱚ ᱱᱚᱣᱟ ᱠᱟᱱ ᱜᱮᱭᱟ ᱡᱚᱛᱚ ᱠᱷᱚᱱ ᱢᱟᱨᱟᱝ ᱱᱚᱣᱟ ᱫᱷᱟᱹᱨᱛᱤ ᱨᱮ ᱤᱥᱚᱨᱟᱜ ᱫᱟᱭᱟᱫᱟᱱ ᱢᱤᱫᱴᱮᱱ ᱢᱟᱱᱣᱟ ᱪᱮᱛᱟᱱ ᱨᱮ᱾ ᱟᱨ ᱛᱤᱨᱮ ᱱᱚᱣᱟ ᱠᱚ ᱦᱩᱭᱩᱜᱼᱟ, ᱩᱱᱤ ᱢᱟᱱᱣᱟ ᱫᱚ ᱵᱟᱫ ᱵᱟᱹᱠᱤ ᱛᱤᱱᱟᱹᱜ ᱤᱥᱚᱨᱟᱜ ᱵᱷᱚᱨ ᱠᱟᱱ, ᱚᱱᱟ ᱡᱷᱚᱛᱚ ᱩᱱᱤ ᱫᱚ ᱧᱟᱢ ᱫᱟᱲᱮᱭᱟᱜᱼᱟ᱾ ᱱᱚᱰᱮ ᱯᱟᱣᱞᱩᱥ ᱪᱮᱫ ᱮ ᱢᱮᱱ ᱮᱫᱟ? ᱡᱟᱦᱟᱸᱭ ᱦᱚᱲ ᱪᱮᱫ ᱞᱮᱠᱟᱭ ᱧᱮᱞᱮᱧ ᱠᱟᱱ ᱥᱮ ᱤᱧ ᱠᱷᱚᱱᱮ ᱟᱸᱡᱚᱢ ᱟᱠᱟᱫ, ᱚᱱᱟ ᱠᱷᱚᱱ ᱡᱮᱢᱚᱱ ᱤᱧ ᱫᱚ ᱤᱧ ᱨᱮᱭᱟᱜ ᱟᱞᱚᱭ ᱵᱩᱡᱷᱟᱹᱣ᱾ ᱯᱟᱣᱞᱩᱥ ᱞᱮᱠᱟᱱ ᱦᱚᱲ ᱱᱚᱣᱟ ᱮ ᱢᱮᱱ ᱮᱫᱟ᱾ ᱟᱨ 7 ᱠᱟᱹᱞᱤ ᱨᱮᱵᱚᱱ ᱧᱮᱞ ᱮᱫᱟ, ᱟᱨ ᱥᱚᱫᱚᱨᱟᱜ ᱠᱚ ᱨᱮᱭᱟᱜ ᱟᱥᱟᱱ ᱵᱮᱲ ᱛᱮᱫ ᱤᱭᱟᱹᱛᱮ ᱟᱯᱱᱟᱨ ᱛᱮᱫ ᱵᱟᱹᱲᱛᱤ ᱟᱞᱚᱧ ᱩᱥᱩᱞᱚᱜᱼᱟ ᱢᱮᱱᱛᱮ ᱦᱚᱲᱢᱚ ᱨᱮ ᱢᱤᱫᱴᱮᱱ ᱡᱟᱹᱱᱩᱢᱮ ᱮᱢᱟᱫᱤᱧᱟ, ᱚᱱᱟ ᱤᱧ ᱞᱟᱹᱭᱟᱫ ᱯᱮᱭᱟ᱾ ᱟᱨ ᱢᱩᱪᱟᱹᱫ ᱨᱮ ᱪᱮᱫ ᱮ ᱢᱮᱱᱮᱫ ᱠᱟᱱᱟ? ᱮᱱᱛᱮ ᱛᱤᱨᱮᱧ ᱱᱤᱡᱚᱨ ᱜᱮᱭᱟ, ᱩᱱ ᱨᱮᱜᱮᱧ ᱫᱟᱲᱮᱭᱟᱱᱟ᱾ ᱛᱤᱱ ᱨᱮ ᱢᱤᱫᱴᱮᱱ ᱦᱚᱲ ᱮ ᱱᱤᱡᱚᱨᱚᱜ ᱠᱟᱱᱟ, ᱩᱱ ᱨᱮᱜᱮ ᱩᱱᱤ ᱫᱚ ᱡᱤᱣᱤ ᱥᱮᱫ ᱞᱮᱠᱟᱛᱮ ᱮ ᱫᱟᱲᱮ ᱦᱚᱪᱚᱜ ᱠᱟᱱᱟ᱾ ᱱᱚᱝᱠᱟᱱᱟᱜ ᱤᱧᱟᱹᱜ ᱡᱤᱭᱚᱱ ᱨᱮ ᱟᱹᱰᱤ ᱟᱭᱢᱟ ᱟᱴᱠᱟᱨ ᱢᱮᱱᱟᱜᱼᱟ᱾ ᱟᱭᱢᱟ ᱨᱚᱠᱚᱢ ᱛᱮ ᱛᱤᱨᱮ ᱤᱧ ᱫᱚ ᱢᱩᱥᱠᱤᱞ ᱨᱤᱧ ᱯᱟᱲᱟᱜᱼᱟ, ᱩᱱᱨᱮ ᱤᱧ ᱫᱚ ᱤᱥᱚᱨ ᱵᱟᱵᱟ ᱟᱭᱢᱟ ᱨᱚᱠᱚᱢ ᱫᱟᱭᱟ ᱫᱟᱱ ᱤᱧ ᱫᱚ ᱤᱧ ᱩᱨᱩᱢᱟ᱾ ᱱᱤᱭᱟᱹ ᱫᱷᱟᱣ ᱛᱤᱨᱮ ᱚᱱᱮ ᱚᱱᱠᱟᱧ ᱢᱩᱥᱠᱤᱞ ᱮᱱᱟ ᱟᱨ ᱵᱟᱹᱧ ᱵᱮᱥᱚᱜ ᱠᱟᱱ ᱛᱟᱦᱮᱸ ᱠᱟᱱᱟ᱾ ᱟᱨ ᱟᱹᱰᱤ ᱪᱤᱱᱛᱟᱹ ᱛᱷᱚᱲᱟ ᱜᱟᱱ ᱨᱟᱠᱟᱵ ᱟᱹᱫᱤᱧᱟ᱾ ᱟᱨ ᱚᱱᱟ ᱵᱟᱹᱧ ᱵᱩᱡᱷᱟᱹᱣᱮᱫ ᱠᱟᱱ ᱛᱟᱦᱮᱸ ᱠᱟᱱᱟ ᱤᱧ ᱫᱚ ᱱᱚᱝᱠᱟᱱᱟᱜ ᱪᱤᱱᱛᱟᱹ ᱨᱮ ᱤᱧ ᱯᱟᱲᱟᱣ ᱠᱟᱱᱟ ᱢᱮᱱᱛᱮ᱾ ᱮᱱᱛᱮ ᱢᱩᱥᱠᱤᱞᱟᱜ ᱜᱮ ᱚᱱᱠᱟ ᱜᱮ ᱛᱟᱦᱮᱸ ᱠᱟᱱ ᱛᱤᱧᱟᱹ, ᱪᱤᱱᱛᱟᱹ ᱦᱩᱭᱩᱜ ᱠᱟᱱ ᱛᱤᱧ ᱛᱟᱦᱮᱸ ᱠᱟᱱᱟ᱾ ᱢᱮᱱᱠᱷᱟᱱ ᱛᱤᱱᱨᱮ ᱟᱹᱭᱩᱵᱟᱜ ᱯᱩᱛᱷᱤ ᱯᱟᱲᱦᱟᱣ ᱤᱧ ᱮᱦᱚᱵ ᱮᱱᱟ, ᱤᱥᱚᱨ ᱵᱟ ᱤᱧ ᱥᱟᱶᱛᱮ ᱜᱟᱞᱢᱟᱨᱟᱣ ᱮᱦᱚᱵ ᱮᱱᱟ᱾ ᱟᱨ ᱤᱥᱚᱨ ᱵᱟ ᱱᱚᱣᱟ ᱮ ᱪᱮᱫ ᱟᱹᱫᱤᱧᱟ᱾ ᱟᱹᱭᱩᱵ ᱪᱮᱫ ᱮ ᱢᱮᱱ ᱠᱮᱫ ᱞᱮᱠᱟ, ᱪᱮᱫ ᱮ ᱢᱮᱱ ᱠᱮᱫᱟ? ᱡᱮ ᱤᱥᱚᱨ ᱛᱤ ᱛᱮ ᱟᱵᱚ ᱚᱠᱚᱭ ᱩᱱᱟᱹᱜ ᱥᱩᱠ ᱵᱚᱱ ᱡᱚᱢ ᱠᱟᱜ, ᱪᱮᱫ ᱛᱷᱚᱲᱟ ᱜᱟᱱ ᱫᱩᱠ ᱩᱱᱤᱭᱟᱜ ᱛᱤ ᱛᱮ ᱵᱟᱵᱚᱱ ᱡᱚᱢᱟ? ᱤᱧ ᱦᱩᱫᱤᱥ ᱤᱧ ᱮᱦᱚᱵ ᱮᱱᱟ, ᱤᱥᱚᱨ ᱵᱟ ᱟᱢᱟᱜ, ᱤᱧᱮ ᱦᱩᱫᱤᱥ ᱦᱚᱪᱚ ᱠᱤᱫᱤᱧᱟ, ᱤᱥᱚᱨ ᱵᱟ ᱟᱢᱟᱜ ᱡᱤᱭᱚᱱ ᱨᱮ ᱟᱹᱰᱤ ᱵᱷᱟᱜᱮ ᱵᱷᱟᱜᱮᱭᱟᱜ ᱠᱚᱭ ᱠᱟᱹᱢᱤ ᱟᱠᱟᱫᱟ, ᱟᱹᱰᱤ ᱢᱚᱡᱽ ᱢᱚᱡᱟᱜ ᱠᱚᱭ ᱠᱟᱹᱢᱤ ᱟᱠᱟᱫᱟ᱾ ᱪᱮᱫ ᱚᱱᱟ ᱠᱚ ᱧᱩᱛᱩᱢ ᱛᱮ ᱱᱤᱛ ᱫᱷᱟᱹᱵᱤᱡ ᱟᱢ ᱫᱚ, ᱥᱮ ᱱᱚᱣᱟ ᱚᱠᱛᱮ ᱨᱮ ᱟᱢ ᱫᱚ ᱩᱱᱤᱢ ᱥᱟᱨᱦᱟᱣ ᱮᱫᱮ ᱠᱟᱱᱟ? ᱟᱢ ᱢᱟ ᱮᱠᱮᱱ ᱟᱢᱟᱜ ᱢᱩᱥᱠᱤᱞᱟᱜ ᱜᱮ ᱟᱢᱮᱢ ᱦᱩᱫᱤᱥ ᱵᱟᱲᱟᱭᱮᱫ ᱠᱟᱱ᱾ ᱢᱮᱱᱠᱷᱟᱱ ᱪᱮᱫ ᱚᱱᱟ ᱪᱟᱞᱟᱣᱮᱱ ᱫᱤᱱ ᱚᱠᱟᱴᱟᱜ ᱵᱷᱟᱜᱮ ᱠᱟᱹᱢᱤ ᱠᱚ ᱤᱥᱚᱨᱮ ᱠᱟᱹᱢᱤ ᱟᱠᱟᱫ, ᱚᱱᱟ ᱞᱟᱹᱜᱤᱫ ᱟᱢ ᱫᱚ ᱛᱷᱮᱝᱠᱯᱷᱩᱞ ᱦᱟᱨᱴ ᱢᱮᱱᱟᱜ ᱛᱟᱢᱟ? ᱪᱮᱫ ᱤᱥᱚᱨ ᱵᱟᱢ ᱥᱟᱨᱦᱟᱣ ᱮᱫᱮ ᱠᱟᱱᱟ? ᱟᱨ ᱩᱱ ᱡᱚᱠᱷᱮᱡ ᱤᱧ ᱩᱨᱩᱢ ᱠᱮᱫᱟ ᱡᱮ ᱢᱤᱫᱴᱮᱱ ᱢᱚᱡᱽ ᱥᱩᱣᱟᱥᱛᱷ, ᱤᱥᱚᱨ ᱵᱟ ᱟᱹᱰᱤ ᱯᱩᱥᱴᱟᱹᱣ ᱛᱮ ᱱᱚᱣᱟᱭ ᱢᱮᱛᱟᱫᱤᱧᱟ, ᱢᱤᱫᱴᱮᱱ ᱢᱚᱡᱽ ᱦᱮᱞᱛᱷ, ᱱᱚᱣᱟ ᱫᱚ ᱢᱤᱫᱴᱮᱱ ᱤᱥᱚᱨᱟᱜ ᱫᱟᱭᱟ ᱫᱟᱱ ᱠᱟᱱᱟ᱾ ᱢᱤᱫᱴᱮᱱ ᱡᱤᱣᱤᱛᱮᱭᱟᱜ ᱡᱤᱭᱚᱱ ᱨᱮ ᱢᱚᱡᱽ ᱛᱟᱦᱮᱱ, ᱱᱚᱣᱟ ᱦᱚᱸ ᱢᱤᱫᱴᱮᱱ ᱟᱹᱰᱤ ᱢᱟᱨᱟᱝ ᱤᱥᱚᱨᱟᱜ ᱵᱷᱚᱨ ᱠᱟᱱᱟ᱾ ᱟᱨ ᱱᱚᱣᱟ ᱠᱚᱫᱚ ᱤᱥᱚᱨ ᱜᱮ ᱟᱡ ᱨᱮᱱ ᱦᱚᱲ ᱠᱚᱭ ᱮᱢᱟ ᱠᱚᱣᱟ᱾ ᱡᱩᱫᱤ ᱟᱵᱚ ᱫᱚ ᱢᱤᱫᱴᱮᱱ ᱢᱚᱡᱽ ᱦᱮᱞᱛᱷ, ᱟᱵᱚ ᱫᱚ ᱡᱩᱫᱤ ᱢᱤᱫᱴᱮᱱ ᱥᱯᱤᱨᱤᱪᱩᱣᱟᱞ ᱞᱟᱭᱤᱯᱷ, ᱱᱚᱣᱟ ᱠᱚ ᱢᱤᱫᱴᱮᱱ ᱟᱯᱱᱟᱨᱟᱜ ᱟᱨᱡᱟᱣᱟᱜ ᱵᱚᱱ ᱢᱮᱛᱟᱜ ᱠᱷᱟᱱ, ᱛᱚᱵᱮ ᱟᱵᱚ ᱫᱚ ᱵᱷᱩᱞ ᱨᱮ ᱢᱮᱱᱟᱜ ᱵᱚᱱᱟ᱾ ᱟᱨ ᱡᱟᱦᱟᱸ ᱛᱤᱨᱮᱜᱮ ᱟᱵᱚᱣᱟᱜ ᱡᱤᱭᱚᱱ ᱨᱮ ᱱᱚᱣᱟ ᱦᱚᱛᱮ ᱛᱮ ᱢᱤᱫᱴᱮᱱ ᱢᱩᱥᱠᱤᱞᱟᱜ ᱵᱚᱱ ᱯᱟᱲᱟᱣ ᱫᱟᱲᱮᱭᱟᱜᱼᱟ᱾ ᱚᱱᱟ ᱤᱭᱟᱹᱛᱮ ᱤᱧ ᱟᱯᱱᱟᱨ ᱛᱮ ᱤᱧ ᱫᱚ ᱱᱚᱣᱟ ᱤᱧ ᱞᱟᱹᱭ ᱦᱚᱪᱚᱭᱮᱫᱟ ᱡᱮ ᱡᱩᱫᱤ ᱟᱢ ᱤᱥᱚᱨ ᱵᱟᱵᱟ ᱡᱟᱦᱟᱱᱟᱜ ᱫᱟᱭᱟ ᱫᱟᱱᱮ ᱮᱢ ᱠᱟᱣᱟᱫ ᱢᱮᱠᱷᱟᱱ, ᱚᱱᱟ ᱞᱟᱹᱜᱤᱫ ᱤᱥᱚᱨ ᱵᱟ ᱥᱟᱨᱦᱟᱣ ᱮᱢ᱾ ᱮᱱᱛᱮ ᱱᱚᱣᱟ ᱫᱚ ᱢᱤᱫᱴᱮᱱ ᱤᱥᱚᱨ ᱵᱟᱵᱟᱣᱟᱜ ᱵᱷᱚᱨ ᱠᱟᱱᱟ᱾ ᱟᱨ ᱤᱧ ᱟᱵᱚ ᱡᱚᱛᱚ ᱠᱚ, ᱤᱧ ᱥᱩᱥᱤᱞ, ᱩᱱᱤᱭᱟᱜ ᱟᱹᱰᱤ ᱢᱚᱡᱽ ᱢᱚᱡᱽ ᱴᱮᱞᱮᱱᱴ ᱠᱚ ᱢᱮᱱᱟᱜᱼᱟ᱾ ᱯᱟᱛᱨᱟᱥ ᱟᱭᱢᱟ ᱫᱷᱚᱱ ᱫᱩᱨᱤᱵ ᱮ ᱮᱢ ᱠᱟᱣᱫᱮᱭᱟ᱾ ᱵᱟᱝᱞᱟᱫᱮᱥ ᱨᱮᱱ ᱮᱱᱚᱥ, ᱯᱷᱤᱞᱤᱯ, ᱱᱮᱯᱟᱞ ᱨᱮᱱ ᱡᱳᱥᱮᱯ, ᱟᱨ ᱤᱱᱰᱤᱭᱟ ᱨᱮᱱ ᱟᱹᱰᱤ ᱟᱹᱰᱤ ᱟᱭᱢᱟ ᱟᱵᱚ ᱵᱚᱭᱦᱟ ᱠᱚ ᱤᱧ ᱫᱤᱥᱟᱹᱭᱮᱫ ᱠᱚᱣᱟ, ᱚᱠᱚᱭ ᱡᱩᱢ ᱢᱤᱴᱤᱝ ᱨᱮ ᱟᱞᱮ ᱱᱚᱣᱟ ᱦᱳᱯ ᱯᱷᱚᱨ ᱥᱟᱱᱛᱟᱞ ᱵᱮᱱᱟᱨ ᱞᱟᱛᱟᱨ ᱨᱮ ᱡᱟᱣ ᱜᱮᱞᱮ ᱧᱟᱯᱟᱢᱚᱜ᱾ ᱟᱵᱚ ᱡᱚᱛᱚ ᱠᱚ ᱤᱥᱚᱨ ᱵᱟᱵᱟ ᱱᱚᱣᱟ ᱯᱤᱲᱦᱤ ᱨᱮᱱ ᱦᱚᱲ ᱠᱚ ᱞᱟᱹᱜᱤᱫ ᱟᱨ ᱮᱴᱟᱜ ᱠᱚ, ᱟᱯᱮ ᱛᱮᱦᱮᱧ ᱚᱠᱚᱭ 4MS ᱠᱚᱡᱚᱝ ᱨᱮ ᱡᱟᱣ ᱜᱮ ᱡᱚᱲᱟᱣᱟ ᱢᱮᱱᱟᱜ ᱯᱮ, ᱟᱯᱮ ᱛᱮᱦᱮᱧ ᱱᱤᱛᱚᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱟᱨ ᱡᱟᱣᱜᱮ ᱟᱯᱮ ᱫᱚ ᱤᱥᱚᱨᱟᱜ ᱠᱟᱹᱢᱤ ᱞᱟᱹᱜᱤᱫ ᱢᱤᱫᱴᱮᱱ ᱟᱹᱰᱤ ᱩᱥᱠᱩᱨ ᱯᱮ ᱟᱴᱠᱟᱨᱮᱫ ᱠᱟᱱ, ᱟᱵᱚ ᱡᱚᱛᱚ ᱠᱚ ᱱᱚᱣᱟ ᱵᱚᱱ ᱵᱟᱰᱟᱭ ᱢᱟ ᱡᱮ ᱟᱵᱚᱣᱟᱜ ᱢᱤᱫᱴᱮᱱ ᱢᱚᱡᱽ ᱡᱤᱭᱚᱱ, ᱱᱚᱣᱟ ᱫᱚ ᱢᱤᱫᱴᱮᱱ ᱤᱥᱚᱨ ᱵᱟᱵᱟᱣᱟᱜ ᱫᱟᱭᱟ ᱫᱟᱱ ᱠᱟᱱᱟ᱾ ᱟᱵᱚ ᱤᱥᱚᱨ ᱵᱟᱵᱟᱣᱟᱜ ᱥᱟᱱᱟ ᱞᱮᱠᱟ ᱵᱚᱱ ᱪᱟᱞᱟᱜ ᱠᱟᱱᱟ, ᱱᱚᱣᱟ ᱫᱚ ᱤᱥᱚᱨ ᱵᱟᱵᱟᱣᱟᱜ ᱟᱹᱰᱤ ᱢᱟᱨᱟᱝ ᱫᱟᱭᱟ ᱫᱟᱱ ᱠᱟᱱᱟ᱾ ᱫᱷᱚᱱ ᱫᱩᱨᱤᱵ ᱮ ᱮᱢ ᱟᱠᱟᱫ ᱵᱚᱱᱟ, ᱤᱥᱚᱨ ᱵᱟᱵᱟᱣᱟᱜ ᱫᱟᱭᱟ ᱫᱟᱱ ᱠᱟᱱᱟ᱾ ᱱᱚᱣᱟ ᱠᱚᱫᱚ ᱟᱵᱚᱣᱟᱜ ᱟᱨᱡᱟᱣ ᱫᱚ ᱟᱵᱚ ᱟᱞᱚᱵᱚᱱ ᱢᱮᱛᱟᱜ ᱢᱟ᱾ ᱟᱨ ᱛᱤᱱᱨᱮ ᱡᱟᱣᱜᱮ ᱟᱵᱚ ᱫᱚ ᱡᱚᱛᱚ ᱚᱠᱛᱚ ᱨᱮ ᱟᱹᱰᱤ ᱱᱤᱫᱷᱟᱹᱱ ᱵᱚᱱ ᱛᱟᱦᱮᱱᱟ, ᱪᱮᱫ ᱞᱮᱠᱟ ᱡᱚᱵᱟᱜ ᱡᱤᱭᱚᱱ ᱵᱚᱱ ᱧᱮᱞᱮᱫ ᱠᱟᱱ, ᱪᱮᱫ ᱞᱮᱠᱟ ᱯᱟᱣᱞᱩᱥᱟᱜ ᱡᱤᱭᱚᱱ ᱵᱚᱱ ᱧᱮᱞᱮᱫ ᱠᱟᱱ, ᱛᱚᱵᱮ ᱤᱥᱚᱨ ᱵᱟᱵᱟᱣᱟᱜ ᱵᱷᱚᱨ ᱨᱮ ᱡᱟᱣᱜᱮ ᱟᱵᱚ ᱫᱚᱵᱚᱱ ᱦᱟᱨᱟ ᱨᱟᱠᱟᱵᱼᱟ᱾ ᱚᱱᱟ ᱢᱚᱛᱚ ᱫᱚ ᱵᱟᱝ, ᱵᱤᱪᱠᱚᱢ ᱟᱵᱚ ᱫᱚ ᱟᱵᱚᱨᱮᱱ ᱦᱚᱲ ᱠᱚ ᱚᱠᱚᱭᱴᱟᱜ ᱟᱹᱵᱤ ᱟᱹᱰᱤ ᱱᱟᱪᱟᱨ ᱫᱚᱥᱟ ᱨᱮ ᱢᱮᱱᱟᱜ ᱠᱚ, ᱪᱟᱦᱮ ᱫᱚ ᱫᱷᱟᱹᱨᱛᱤ ᱥᱮᱫ ᱞᱮᱠᱟᱛᱮ, ᱪᱟᱦᱮ ᱫᱚ ᱡᱤᱣᱤ ᱥᱮᱫ ᱞᱮᱠᱟᱛᱮ, ᱩᱱᱠᱩ ᱞᱟᱹᱜᱤᱫ ᱟᱹᱰᱤ ᱢᱟᱨᱟᱝ ᱵᱷᱚᱨ ᱨᱮᱭᱟᱜ ᱪᱮᱱᱮᱞ ᱞᱮᱠᱟᱛᱮ ᱤᱥᱚᱨ ᱵᱟᱵᱟ ᱫᱚ ᱟᱵᱚ ᱮ ᱞᱟᱲᱪᱟᱲ ᱵᱚᱱᱟ᱾ ᱪᱮᱫ ᱞᱮᱠᱟ ᱯᱟᱣᱞᱩᱥ ᱮ ᱞᱟᱲᱪᱟᱲ ᱠᱮᱫᱮ᱾ ᱢᱟᱱᱣᱟᱣᱟᱜ ᱢᱤᱫᱴᱮᱱ, ᱤᱧ ᱧᱮᱞ ᱠᱮᱫᱟ, ᱪᱮᱫ ᱢᱮᱛᱟᱜ ᱠᱟᱱᱟ, ᱢᱤᱫᱴᱮᱱ ᱢᱩᱥᱠᱤᱞᱟᱜ ᱫᱚ ᱱᱚᱣᱟ ᱠᱟᱱ ᱜᱮᱭᱟ ᱡᱮ ᱛᱷᱚᱲᱟ ᱜᱟᱱ ᱠᱚ ᱦᱟᱨᱟᱜᱼᱟ, ᱵᱟᱝ ᱫᱚ ᱫᱷᱟᱹᱨᱛᱤ ᱥᱮᱫ ᱞᱮᱠᱟᱛᱮ, ᱵᱟᱝ ᱫᱚ ᱡᱤᱣᱤ ᱥᱮᱫ ᱞᱮᱠᱟᱛᱮ, ᱚᱠᱟ ᱞᱮᱠᱟ ᱪᱚ ᱩᱱᱠᱩᱣᱟᱜ ᱡᱤᱭᱚᱱ ᱨᱮ ᱜᱚᱨᱚᱵ ᱦᱤᱡᱩᱜᱼᱟ᱾ ᱢᱮᱱᱠᱷᱟᱱ ᱡᱩᱫᱤ ᱱᱚᱝᱠᱟᱱᱟᱜ ᱡᱤᱭᱚᱱ ᱨᱮ ᱦᱤᱡᱩᱜ ᱠᱷᱟᱱ, ᱟᱵᱚ ᱵᱚᱱ ᱫᱤᱥᱟᱹᱭ ᱢᱟ, ᱡᱚᱵ ᱵᱚᱱ ᱫᱤᱥᱟᱹᱭ ᱢᱟ, ᱯᱚᱞᱩᱥ ᱵᱚᱱ ᱫᱤᱥᱟᱹᱭ ᱢᱟ, ᱟᱨ ᱚᱱᱟ ᱥᱟᱶ ᱥᱟᱶᱛᱮ ᱟᱵᱨᱟᱦᱟᱢ ᱵᱚᱱ ᱫᱤᱥᱟᱹᱭ ᱢᱟ᱾ ᱮᱱᱛᱮᱫ ᱟᱵᱨᱟᱦᱟᱢ ᱞᱮᱠᱟ ᱤᱥᱚᱨ ᱵᱟᱵᱟ ᱟᱵᱚ ᱫᱷᱟᱹᱨᱛᱤ ᱠᱷᱚᱱᱮ ᱵᱷᱮᱜᱟᱨ ᱟᱠᱟᱫ ᱵᱚᱱᱟ, ᱟᱵᱚ ᱡᱟᱹᱛ ᱠᱷᱚᱱ ᱟᱵᱚ ᱫᱚᱭ ᱵᱟᱪᱷᱟᱣ ᱵᱷᱮᱜᱟᱨ ᱟᱠᱟᱫ ᱵᱚᱱᱟ᱾ ᱟᱨ ᱱᱚᱣᱟ ᱤᱭᱟᱹ ᱛᱮᱜᱮ ᱵᱟᱪᱷᱟᱣ ᱵᱷᱮᱜᱟᱨ ᱟᱠᱟᱫ ᱵᱚᱱᱟ, ᱡᱮᱢᱚᱱ ᱟᱵᱚ ᱡᱟᱹᱛ ᱨᱮᱱ ᱟᱨ ᱮᱴᱟᱜ ᱦᱚᱲ ᱨᱮᱱ ᱦᱚᱲ ᱠᱚ ᱞᱟᱹᱜᱤᱫ ᱟᱵᱚ ᱫᱚ ᱡᱮᱢᱚᱱ ᱢᱤᱫᱴᱮᱱ ᱵᱷᱚᱨ ᱨᱮᱭᱟᱜ ᱠᱟᱨᱚᱱ ᱵᱚᱱ ᱦᱩᱭ ᱫᱟᱲᱮᱭᱟᱜ᱾ ᱚᱱᱟ ᱡᱮᱱᱮᱥᱤᱥ ᱯᱩᱛᱷᱤ ᱨᱮ ᱪᱮᱫ ᱮ ᱢᱮᱱᱫᱟ? ᱢᱤᱫᱴᱮᱱ ᱵᱷᱚᱨ ᱦᱩᱭᱩᱜ ᱢᱮ, ᱫᱷᱟᱹᱨᱛᱤ ᱨᱮᱱ ᱥᱟᱱᱟᱢ ᱜᱩᱥᱴᱤ ᱠᱚᱫᱚ ᱟᱢ ᱨᱮ ᱵᱷᱚᱨᱟᱱ ᱠᱚ ᱦᱩᱭᱩᱜᱼᱟ᱾ ᱤᱥᱚᱨ ᱵᱟᱵᱟ ᱫᱚ ᱫᱷᱟᱹᱨᱛᱤ ᱨᱮᱱ ᱜᱩᱥᱴᱤ ᱠᱚ ᱞᱟᱹᱜᱤᱫ ᱵᱷᱚᱨᱟᱱ ᱠᱚ ᱦᱩᱭᱩᱜ ᱞᱟᱹᱜᱤᱫ ᱟᱵᱚ ᱫᱚᱭ ᱵᱟᱪᱷᱟᱣ ᱟᱠᱟᱫ ᱵᱚᱱᱟ᱾ ᱟᱫᱚ ᱚᱱᱟ ᱤᱭᱟᱹᱛᱮ ᱟᱭᱢᱟ ᱨᱚᱠᱚᱢ ᱵᱤᱰᱟᱹᱣ ᱠᱚᱫᱚ ᱫᱷᱟᱹᱨᱛᱤ ᱨᱮ ᱦᱤᱡᱩᱜᱼᱟ, ᱚᱱᱟ ᱵᱤᱰᱟᱹᱣ ᱛᱮ ᱟᱞᱚᱵᱚᱱ ᱱᱮᱨᱟᱥᱚᱜ ᱢᱟ᱾ ᱤᱧ ᱤᱧᱟᱹᱜ ᱡᱤᱭᱚᱱ ᱨᱮ ᱟᱹᱰᱤ ᱯᱩᱥᱴᱟᱹᱣ ᱛᱮ ᱱᱤᱭᱟᱹ ᱫᱚᱧ ᱟᱴᱠᱟᱨ ᱠᱮᱫᱟ᱾ ᱥᱚᱢᱚᱥᱭᱟ ᱫᱚ ᱡᱟᱦᱟᱸ ᱜᱮ ᱛᱟᱦᱮᱱᱟ, ᱢᱮᱱᱠᱷᱟᱱ ᱥᱚᱢᱚᱥᱭᱟ ᱛᱟᱦᱮᱱ ᱛᱩᱞᱩᱡ ᱡᱩᱫᱤ ᱤᱥᱥᱚᱨ ᱵᱟᱵᱟ ᱨᱮ ᱟᱵᱚ ᱫᱚ ᱯᱟᱹᱛᱭᱟᱹᱣ ᱵᱚᱱ ᱛᱟᱦᱮᱱ ᱠᱷᱟᱱ, ᱯᱟᱹᱛᱭᱟᱹᱣ ᱵᱚᱱ ᱛᱟᱦᱮᱱ ᱠᱷᱟᱱ, ᱡᱚᱱᱚᱲᱟᱣ ᱵᱚᱱ ᱛᱟᱦᱮᱱ ᱠᱷᱟᱱ, ᱛᱷᱮᱝᱠᱯᱷᱩᱞ ᱦᱟᱨᱴ ᱡᱟᱣᱜᱮ ᱟᱵᱚ ᱫᱚ ᱛᱟᱦᱮᱱ ᱛᱟᱵᱚᱱ ᱠᱷᱟᱱ, ᱛᱚᱵᱮ ᱫᱚ ᱟᱵᱚ ᱫᱚ ᱥᱚᱭᱛᱟᱱ ᱫᱚ ᱵᱟᱭ ᱚᱛᱟ ᱫᱟᱲᱮᱭᱟᱵᱚᱱᱟ᱾ ᱟᱨ ᱱᱚᱣᱟᱛᱮ ᱟᱞᱚᱵᱚᱱ ᱟᱥ ᱪᱷᱩᱴᱟᱹᱜ ᱢᱟ᱾ ᱛᱟᱠ ᱛᱟᱠ ᱨᱮ ᱟᱵᱚᱣᱟᱜ ᱯᱮᱥᱮᱱᱥ ᱪᱟᱵᱟᱜ ᱛᱟᱵᱚᱱᱟ ᱟᱨ ᱟᱵᱚ ᱫᱚ ᱦᱟᱱᱛᱮ ᱱᱟᱛᱮ ᱦᱟᱱᱟ ᱱᱚᱣᱟ ᱩᱯᱟᱹᱭ ᱵᱚᱱ ᱥᱮᱸᱫᱽᱨᱟ ᱵᱟᱲᱟᱭᱟ᱾ ᱚᱱᱟ ᱮᱱᱟᱱᱤᱧ ᱞᱟᱹᱭᱟᱫ ᱵᱚᱱ ᱞᱮᱠᱟ, ᱟᱹᱰᱤ ᱢᱟ ᱦᱚᱲ ᱤᱥᱥᱚᱨ ᱴᱷᱮᱱ ᱠᱚ ᱠᱚᱭ ᱡᱚᱝ ᱦᱚᱪᱚᱭᱟ, ᱤᱥᱟᱹᱭ ᱦᱚᱲ, ᱥᱟᱱᱛᱟᱲ ᱯᱟᱨᱜᱟᱱᱟ ᱟᱹᱰᱤ ᱢᱟ ᱦᱚᱲᱤᱧ ᱧᱮᱞ ᱟᱠᱟᱫ ᱠᱚᱣᱟ, ᱚᱡᱷᱟ ᱴᱷᱮᱡ ᱠᱚ ᱪᱟᱞᱟᱜᱼᱟ, ᱮᱢᱟᱱ ᱛᱮᱭᱟᱜ ᱠᱚ ᱠᱟᱹᱢᱤᱭᱟ᱾ ᱡᱟᱦᱟᱸ ᱞᱮᱠᱟᱛᱮ ᱩᱱᱠᱩ ᱫᱚ ᱟᱠᱚᱣᱟᱜ ᱢᱩᱥᱠᱤᱞ ᱠᱷᱚᱱ ᱩᱱᱠᱩ ᱫᱚ ᱟᱣᱥᱟᱱᱚᱜ ᱥᱟᱱᱟᱭᱮᱫ ᱠᱚᱣᱟ᱾ ᱢᱮᱱᱠᱷᱟᱱ ᱟᱹᱰᱤ ᱢᱟ ᱫᱷᱟᱣ ᱱᱚᱣᱟ ᱦᱚᱸᱧ ᱧᱮᱞ ᱟᱠᱟᱫᱟ, ᱢᱩᱥᱠᱤᱞᱟᱜ ᱠᱷᱚᱱ ᱩᱰᱩᱠᱚᱜ ᱪᱚᱠᱠᱚᱨ ᱨᱮ ᱩᱱᱠᱩ ᱫᱚ ᱟᱨᱦᱚᱸ ᱠᱚ ᱯᱷᱟᱥᱟᱣ ᱪᱟᱞᱟᱜᱼᱟ ᱟᱨ ᱢᱩᱪᱟᱹᱫ ᱨᱮ ᱩᱱᱠᱩᱣᱟᱜ ᱡᱤᱭᱚᱱ ᱫᱚ ᱱᱟᱥᱟᱣ ᱛᱟᱠᱚᱣᱟ᱾ ᱟᱵᱚᱣᱟᱜ ᱡᱤᱭᱚᱱ ᱨᱮ ᱚᱱᱠᱟᱱᱟᱜ ᱫᱚ ᱟᱨ ᱟᱞᱚ ᱦᱩᱭᱩᱜ ᱢᱟ᱾ ᱮᱱᱛᱮ ᱤᱥᱚᱨ ᱵᱟᱵᱟ ᱫᱚ ᱟᱵᱚ ᱱᱚᱣᱟ ᱤᱭᱟᱹ ᱛᱮᱜᱮ ᱱᱚᱣᱟ ᱚᱠᱛᱮ ᱨᱮ ᱟᱵᱚ ᱫᱚᱭ ᱵᱟᱪᱷᱟᱣ ᱟᱠᱟᱫ ᱵᱚᱱᱟ ᱟᱨ ᱦᱳᱯ ᱯᱷᱚᱨ ᱥᱟᱱᱛᱟᱲ ᱪᱮᱱᱮᱞ ᱨᱮ ᱟᱵᱚ ᱫᱚᱭ ᱡᱚᱲᱟᱣ ᱢᱤᱫ ᱟᱠᱟᱫ ᱵᱚᱱᱟ, ᱡᱮᱢᱚᱱ ᱟᱵᱚ ᱫᱚ ᱟᱹᱰᱤ ᱟᱭᱢᱟ ᱦᱚᱲ ᱠᱚ ᱞᱟᱹᱜᱤᱫ ᱢᱤᱫᱴᱮᱱ ᱵᱷᱚᱨ ᱨᱮᱭᱟᱜ, ᱢᱤᱫᱴᱮᱱ ᱤᱱᱥᱯᱤᱨᱮᱥᱚᱱ ᱨᱮᱭᱟᱜ, ᱢᱤᱫᱴᱮᱱ ᱩᱥᱠᱩᱨ ᱨᱮᱭᱟᱜ ᱢᱤᱫᱴᱮᱱ ᱠᱟᱨᱚᱱ ᱵᱚᱱ ᱦᱩᱭ ᱫᱟᱲᱮᱭᱟᱜᱼᱟ᱾ ᱤᱥᱚᱨ ᱵᱟᱵᱟ ᱡᱚᱛᱚ ᱠᱚ ᱜᱚᱲᱚ ᱟᱨᱮ ᱵᱷᱚᱨ ᱟᱵᱚᱱ ᱢᱟ᱾ ᱤᱧ ᱥᱟᱱᱟᱭᱤᱧ ᱠᱟᱱᱟ, ᱡᱮᱢᱚᱱ ᱟᱵᱚ ᱡᱚᱛᱚ ᱠᱚ ᱞᱟᱹᱜᱤᱫ ᱡᱤᱧ ᱠᱚᱭ ᱡᱚᱝᱟ, ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱥᱤᱢᱟᱹ ᱨᱮᱱᱟᱜ ᱵᱟᱵᱟ, ᱟᱹᱰᱤ ᱛᱤᱧ ᱥᱟᱨᱦᱟᱣ ᱢᱮ ᱠᱟᱱᱟ, ᱜᱩᱱ ᱢᱟᱱᱟᱣ ᱨᱤᱧ ᱡᱚᱦᱟᱨᱟᱢ ᱠᱟᱱᱟ᱾ ᱮᱱᱛᱮᱫ ᱦᱳᱯ ᱯᱷᱚᱨ ᱥᱟᱱᱛᱟᱲ ᱪᱮᱱᱮᱞ ᱫᱚ ᱱᱚᱣᱟ ᱫᱚ ᱟᱢᱟᱜ ᱯᱚᱱᱛᱷᱟᱣᱟᱜ ᱠᱟᱱᱟ᱾ ᱥᱚᱭᱛᱟᱱ ᱫᱚ ᱟᱹᱰᱤ ᱟᱭᱢᱟ ᱨᱚᱠᱚᱢ ᱛᱮ ᱱᱚᱣᱟ ᱮ ᱠᱩᱨᱩᱢᱩᱴᱩᱭᱟ, ᱡᱮᱢᱚᱱ ᱱᱚᱣᱟ ᱪᱮᱱᱮᱞ ᱵᱟᱝ ᱪᱟᱞᱟᱣ ᱫᱟᱲᱮᱭᱟᱜ᱾ ᱢᱮᱱᱠᱷᱟᱱ ᱟᱢ ᱫᱚ ᱱᱚᱣᱟ ᱜᱮᱢ ᱵᱟᱰᱟᱭ ᱦᱚᱪᱚ ᱟᱠᱟᱫ ᱞᱮᱭᱟ, ᱱᱚᱣᱟ ᱫᱚ ᱟᱢᱟᱜ ᱠᱟᱹᱢᱤ ᱠᱟᱱᱟ᱾ ᱟᱨ ᱟᱢᱟᱜ ᱠᱟᱹᱢᱤ ᱫᱚ ᱟᱢ ᱫᱚ ᱟᱢᱟᱜ ᱫᱷᱟᱨᱟ ᱛᱮᱢ ᱠᱟᱹᱢᱤᱭᱟ᱾ ᱟᱹᱰᱤ ᱟᱭᱢᱟ ᱫᱷᱟᱣ ᱟᱢᱟᱜ ᱦᱚᱨ ᱠᱚ ᱥᱟᱹᱨᱤᱜᱮ ᱟᱹᱰᱤ ᱟᱭᱢᱟ ᱫᱷᱟᱣ ᱟᱢᱟᱜ ᱦᱚᱨ ᱠᱚ ᱵᱟᱞᱮ ᱵᱩᱡᱽ ᱩᱨᱩᱢ ᱫᱟᱲᱮᱭᱟᱜᱼᱟ᱾ ᱚᱱᱟ ᱧᱩᱛᱩᱢ ᱛᱮ ᱤᱠᱟᱹ ᱞᱮ ᱠᱚᱭᱮᱫ ᱠᱟᱱᱟ᱾ ᱟᱨ ᱞᱮ ᱠᱚᱭᱮᱫ ᱠᱟᱱᱟ, ᱭᱮᱥᱩ ᱢᱟᱹᱥᱤ ᱵᱟᱵᱟ, ᱡᱟᱦᱟᱸ ᱛᱤᱱᱟᱹᱜ ᱢᱩᱥᱠᱤᱞ ᱟᱞᱮᱭᱟᱜ ᱡᱤᱭᱚᱱ ᱨᱮ ᱦᱩᱭᱩᱜ ᱢᱟ, ᱡᱟᱦᱟᱸ ᱛᱤᱱᱟᱹᱜ ᱢᱩᱥᱠᱤᱞ ᱨᱮᱞᱮ ᱯᱟᱲᱟᱜ ᱢᱟ, ᱡᱮᱢᱚᱱ ᱡᱟᱣᱜᱮ ᱟᱞᱮ ᱫᱚ ᱟᱢ ᱨᱮ ᱡᱚᱱᱚᱲᱟᱣ ᱡᱤᱭᱚᱱ ᱞᱮ ᱠᱷᱮᱢᱟᱣ ᱢᱟ᱾ ᱟᱨ ᱚᱱᱠᱟ ᱞᱮᱠᱟᱛᱮ ᱡᱮᱢᱚᱱ ᱟᱢ ᱚᱠᱟᱴᱟᱜ ᱢᱚᱛᱞᱚᱵ ᱛᱮ, ᱡᱚᱥ ᱛᱮ ᱟᱞᱮᱢ ᱵᱟᱪᱷᱟᱣ ᱠᱟᱜ ᱞᱮ᱾ ᱟᱨ ᱱᱚᱣᱟ ᱦᱳᱯ ᱯᱷᱚᱨ ᱥᱟᱱᱛᱟᱞ ᱪᱮᱱᱮᱞ ᱟᱢ ᱫᱚᱢ ᱮᱦᱚᱵ ᱦᱚᱪᱚ ᱟᱠᱟᱫ ᱱᱚᱣᱟ ᱠᱟᱹᱢᱤ ᱡᱮᱢᱚᱱ ᱞᱟᱦᱟ ᱤᱫᱤ ᱢᱟ᱾ ᱟᱨ ᱚᱱᱠᱟᱛᱮ ᱟᱞᱮ ᱦᱚᱲ ᱡᱟᱹᱛ ᱠᱚ ᱚᱠᱚᱭ ᱱᱤᱛ ᱦᱚᱸ ᱧᱩᱛ ᱨᱮ ᱢᱮᱱᱟᱜ ᱠᱚ, ᱩᱱᱠᱩ ᱫᱚ ᱡᱮᱢᱚᱱ ᱢᱟᱨᱥᱟᱞ ᱠᱚ ᱧᱮᱞ, ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱠᱚ ᱩᱨᱩᱢᱮ, ᱡᱚᱛᱚ ᱞᱮᱠᱟᱱᱟᱜ ᱠᱟᱹᱭ ᱨᱮᱭᱟᱜ ᱛᱚᱱᱚᱞ ᱠᱷᱚᱱ ᱠᱚ ᱨᱟᱲᱟᱜ, ᱥᱚᱭᱛᱟᱱ ᱨᱮᱱᱟᱜ ᱛᱚᱱᱚᱞ ᱠᱷᱚᱱ ᱠᱚ ᱨᱟᱲᱟᱜ, ᱟᱢᱟᱜ ᱫᱟᱢᱟᱱᱟᱜ ᱢᱟᱭᱟᱢ ᱚᱠᱟᱴᱟᱜ ᱠᱨᱩᱥ ᱪᱮᱛᱟᱱ ᱨᱮᱢ ᱡᱚᱨᱚ ᱟᱠᱟᱫ, ᱡᱮᱢᱚᱱ ᱚᱱᱟ ᱢᱟᱭᱟᱢ ᱛᱮ ᱡᱮᱢᱚᱱ ᱩᱱᱠᱩ ᱫᱚᱠᱚ ᱟᱹᱨᱩᱵ ᱥᱟᱯᱷᱟ ᱦᱚᱪᱚ᱾ ᱟᱨ ᱚᱱᱠᱟ ᱞᱮᱠᱟᱛᱮ ᱡᱮᱢᱚᱱ ᱟᱞᱮ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱮᱱᱟᱣ ᱨᱟᱠᱟᱵ ᱞᱮ ᱧᱮᱞ ᱫᱟᱲᱮᱭᱟᱜᱼᱟ᱾ ᱟᱢ ᱜᱮ ᱮ ᱵᱟ ᱟᱞᱮ ᱢᱤᱢᱤᱫ ᱠᱚ ᱥᱟᱶᱛᱮᱢ ᱛᱟᱦᱮᱱᱟ᱾ ᱟᱨ ᱟᱢ ᱜᱮ ᱢᱤᱢᱤᱫ ᱟᱸᱡᱚᱢ ᱠᱚ ᱟᱢ ᱜᱮ ᱜᱚᱲᱚ ᱟᱨᱮᱢ ᱦᱚᱨ ᱠᱚᱣᱟ᱾ ᱥᱟᱨᱦᱟᱣ ᱮᱢ ᱠᱟᱱᱟᱞᱮ ᱛᱮᱦᱮᱧᱟᱜ ᱱᱚᱣᱟ ᱢᱚᱡᱽ ᱫᱤᱱ ᱧᱩᱛᱩᱢ ᱛᱮ᱾ ᱞᱟᱜᱟᱛᱟᱨ ᱟᱢᱟᱜ ᱵᱚᱦᱚᱜ ᱨᱮ ᱟᱢ ᱜᱮᱢ ᱦᱟᱨᱟ ᱵᱩᱨᱩ ᱞᱮᱭᱟ, ᱟᱢ ᱜᱮᱢ ᱞᱟᱲᱪᱟᱲ ᱞᱮᱭᱟ᱾ ᱱᱚᱣᱟ ᱠᱚ ᱡᱤᱥᱩ ᱢᱟᱹᱥᱤ ᱧᱩᱛᱩᱢ ᱛᱮ ᱟᱸᱡᱚᱢ ᱟᱨ ᱟᱛᱟᱝ ᱛᱟᱞᱮ ᱢᱮ᱾ ᱟᱢᱮᱱ᱾ ᱟᱨ ᱢᱤᱫᱴᱮᱱ ᱢᱩᱪᱟᱹᱫ ᱨᱮ ᱞᱟᱹᱭ ᱯᱮ ᱥᱟᱱᱟᱭᱮᱫᱤᱧ ᱠᱟᱱᱟ, ᱟᱨ ᱤᱧ ᱵᱩᱡᱽ ᱨᱮ ᱯᱟᱥᱮᱡ ᱱᱚᱣᱟ ᱫᱚ ᱢᱤᱫᱴᱮᱱ ᱟᱹᱰᱤ ᱤᱢᱯᱚᱨᱴᱮᱱᱴ ᱢᱤᱫᱴᱮᱱ ᱩᱥᱠᱩᱨ ᱨᱮᱭᱟᱜ ᱠᱟᱛᱷᱟ ᱠᱟᱱᱟ, ᱚᱠᱟᱴᱟᱜ ᱛᱮ ᱟᱹᱰᱤ ᱩᱥᱠᱩᱨ ᱤᱧ ᱧᱟᱢ ᱠᱮᱫ᱾ ᱢᱟᱨᱴᱤᱱ ᱞᱩᱛᱷᱟᱨ ᱠᱤᱝ ᱵᱟᱵᱚᱫ ᱛᱮ ᱟᱯᱮ ᱯᱟᱥᱮᱡ ᱯᱮ ᱟᱸᱡᱚᱢ ᱟᱠᱟᱫ ᱜᱮᱭᱟ᱾ ᱤᱥᱚᱨ ᱵᱟᱵᱟ ᱫᱚ ᱟᱵᱚ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ ᱢᱤᱫᱴᱮᱱ ᱫᱚᱨᱥᱚᱱ ᱮ ᱮᱢ ᱟᱠᱟᱫ ᱵᱚᱱᱟ᱾ ᱟᱨ ᱚᱱᱟ ᱫᱚᱨᱥᱚᱱ ᱨᱮ ᱞᱟᱦᱟᱜ ᱞᱟᱹᱜᱤᱫ ᱟᱭᱢᱟ ᱨᱚᱠᱚᱢ ᱛᱮᱵᱚᱱ ᱠᱩᱨᱩᱢᱩᱴᱩᱭᱮᱫ ᱠᱟᱱ ᱜᱮᱭᱟ᱾ 4MS ᱠᱚ ᱡᱚᱝ ᱚᱠᱟᱴᱟᱜ 7 ᱵᱟᱡᱮ ᱵᱚᱱ ᱠᱚᱭᱮᱫ ᱠᱟᱱ ᱤᱱᱰᱤᱭᱟ ᱨᱮ, 7:30 ᱵᱟᱡᱮ ᱵᱟᱝᱞᱟᱫᱮᱥ ᱨᱮ, 7:15 ᱵᱟᱡᱮ ᱱᱮᱯᱟᱞ ᱨᱮ, ᱟᱨ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮ ᱞᱟᱜᱟᱛᱟᱨ ᱥᱚᱥᱛᱚᱨ ᱨᱮᱭᱟᱜ ᱠᱟᱛᱷᱟ ᱠᱚᱵᱚᱱ ᱟᱸᱡᱚᱢ ᱤᱫᱤᱭᱮᱫ ᱠᱟᱱ᱾ ᱟᱨ ᱟᱵᱚ ᱫᱚ ᱢᱤᱫᱴᱮᱱ ᱟᱥ ᱢᱮᱱᱟᱜ ᱛᱟᱵᱚᱱᱟ, ᱡᱮᱢᱚᱱ ᱟᱵᱚ ᱫᱚ ᱢᱤᱫ ᱫᱤᱱ ᱦᱤᱞᱳᱜ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱚᱱ ᱧᱮᱞ ᱫᱟᱲᱮᱭᱟᱜᱼᱟ᱾ ᱟᱫᱚ ᱢᱤᱫᱴᱮᱱ ᱵᱷᱤᱡᱚᱱ ᱚᱱᱟ ᱫᱚ ᱢᱮᱱᱟᱜ ᱛᱟᱵᱚᱱᱟ᱾ ᱟᱫᱚ ᱱᱚᱣᱟ ᱨᱮ ᱪᱮᱫ ᱞᱮᱠᱟ ᱛᱮᱵᱚᱱ ᱞᱟᱦᱟ ᱤᱫᱤ ᱫᱟᱲᱮ ᱠᱚᱜᱼᱟ, ᱚᱱᱟ ᱨᱮ ᱞᱟᱹᱜᱤᱫ ᱢᱤᱫᱴᱮᱱ ᱟᱹᱰᱤ ᱢᱟᱨᱟᱝ ᱩᱥᱠᱩᱨ ᱠᱟᱛᱷᱟ ᱢᱟᱨᱴᱤᱱ ᱞᱩᱛᱷᱟᱨ ᱠᱤᱝ ᱮ ᱚᱞ ᱟᱠᱟᱫᱟ᱾ ᱟᱨ ᱚᱱᱟ ᱫᱚᱭ ᱢᱮᱱᱫᱟ, ᱩᱱᱤᱭ ᱢᱮᱱ ᱮᱫᱟ, ᱢᱟᱨᱴᱤᱱ ᱞᱩᱛᱷᱟᱨ ᱠᱤᱝ, ᱚᱠᱚᱭ ᱫᱚ ᱢᱤᱫᱴᱮᱱ ᱵᱞᱮᱠ ᱞᱤᱰᱟᱨ ᱮ ᱛᱟᱦᱮᱸ ᱠᱟᱱᱟ ᱟᱢᱮᱨᱤᱠᱟ ᱨᱮ, ᱟᱨ ᱩᱱᱤ ᱫᱚ ᱢᱤᱫᱴᱮᱱ ᱟᱹᱰᱤ ᱢᱟᱨᱟᱝ ᱢᱩᱵᱷᱢᱮᱱᱴ ᱮ ᱛᱮᱭᱟᱨ ᱠᱮᱫᱟ᱾ ᱟᱨ ᱚᱱᱟ ᱤᱫᱤ ᱛᱮ ᱛᱮᱦᱮᱧ ᱳᱵᱟᱢᱟ ᱞᱮᱠᱟᱱ ᱦᱚᱲ ᱛᱷᱚᱲᱟ ᱵᱚᱪᱷᱚᱨ ᱞᱟᱦᱟᱨᱮ ᱨᱟᱥᱴᱨᱚᱯᱚᱛᱤ ᱚᱸᱰᱮ ᱫᱚᱭ ᱛᱟᱦᱮᱸ ᱠᱟᱱᱟ᱾ ᱟᱫᱚ ᱩᱱᱤ ᱱᱚᱣᱟᱭ ᱢᱮᱱᱫᱟ, ᱦᱤᱱᱫᱤ ᱛᱮ ᱤᱧ ᱴᱷᱮᱱ ᱢᱮᱱᱟᱜᱼᱟ, ᱟᱫᱚ ᱚᱱᱟᱧ ᱯᱟᱲᱦᱟᱣ ᱟᱸᱡᱚᱢ ᱵᱚᱱᱟ, ᱚᱠᱚᱭ ᱦᱤᱱᱫᱤ ᱯᱮ ᱵᱩᱡᱷᱟᱹᱣᱮᱫ ᱠᱟᱱ, ᱟᱹᱰᱤ ᱢᱚᱡᱽ ᱠᱟᱛᱷᱟ ᱠᱟᱱᱟ᱾ अगर तुम उड़ नहीं सकते हो तो दौड़ो, अगर तुम दौड़ नहीं सकते हो तो चलो, अगर तुम चल नहीं सकते हो तो रेंगो, पर निरंतर आगे बढ़ते रहो। अपनी सोच और दिशा बदलो, सफलता तुम्हारा स्वागत करेगी। रास्ते पर कंकड़ ही कंकड़ हों, तो भी एक अच्छा जूता पहनकर चला जा सकता है, किंतु एक अच्छे जूते के अंदर एक भी कंकड़ घुस जाए, तो एक अच्छी सड़क पर भी कुछ कदम चलना मुश्किल है। यानी हम बाहर की चुनौतियों से नहीं, अपने भीतर की कमजोरियों से हारते हैं। ᱟᱨ ᱢᱤᱫ ᱫᱷᱟᱣ, यानी हम बाहर की चुनौतियों से नहीं, अपने भीतर की कमजोरियों से हारते हैं। ᱟᱵᱚ ᱫᱚ ᱵᱟᱦᱨᱮ ᱨᱮᱭᱟᱜ ᱢᱩᱥᱠᱤᱞᱟᱜ ᱛᱮᱫᱚ ᱵᱟᱝ, ᱢᱮᱱᱠᱷᱟᱱ ᱵᱷᱤᱛᱨᱤ ᱠᱷᱚᱱ ᱚᱠᱟᱴᱟᱜ ᱱᱤᱡᱚᱨᱟᱜ ᱦᱤᱡᱩᱜ ᱠᱟᱱ, ᱚᱱᱟᱛᱮ ᱟᱵᱚ ᱫᱚᱵᱚᱱ ᱰᱤᱯᱷᱤᱴᱚᱜ ᱠᱟᱱᱟ ᱥᱮᱵᱚᱱ ᱦᱟᱨᱟᱣ ᱠᱟᱱᱟ᱾ ᱟᱫᱚ ᱱᱚᱣᱟ ᱦᱤᱱᱫᱤ ᱛᱮᱧ ᱨᱚᱲ ᱠᱮᱫᱟ᱾ ᱵᱟᱝᱞᱟᱫᱮᱥ ᱨᱮᱱ ᱟᱵᱚ ᱚᱠᱚᱭ ᱦᱤᱱᱫᱤ ᱨᱚᱲ ᱵᱚᱱ ᱵᱟᱲᱟᱭᱟ, ᱛᱷᱚᱲᱟ ᱜᱟᱱ ᱩᱱᱠᱩ ᱠᱩᱞᱤ ᱠᱚ ᱛᱟᱵᱚᱱ ᱯᱮ, ᱦᱮᱸ, ᱡᱮᱢᱚᱱ ᱱᱚᱣᱟ ᱨᱮᱭᱟᱜ ᱟᱨᱛᱷ ᱠᱚ ᱞᱟᱹᱭ ᱟᱵᱚᱱ᱾ ᱟᱨ ᱦᱩᱭ ᱫᱟᱲᱮᱭᱟᱜ ᱠᱷᱟᱱ ᱯᱟᱥᱮᱡ ᱦᱤᱡᱩᱜ ᱠᱟᱱ ᱫᱤᱱ ᱨᱮ ᱱᱚᱣᱟ ᱨᱮᱭᱟᱜ ᱟᱨᱛᱷ ᱟᱞᱮ ᱞᱮ ᱞᱟᱹᱭ ᱫᱟᱲᱮᱭᱟᱯᱮᱭᱟ, ᱥᱮ ᱡᱟᱦᱟᱸᱭ ᱜᱮ ᱚᱱᱟ ᱞᱮ ᱞᱟᱹᱭ ᱟᱯᱮᱭᱟ᱾ ᱟᱯᱮ ᱡᱚᱛᱚ ᱜᱮ ᱤᱥᱚᱨ ᱵᱟᱵᱟ ᱜᱚᱲᱚ ᱟᱨ ᱵᱷᱚᱨ ᱯᱮ ᱢᱟ᱾ ᱫᱩᱞᱟᱹᱲ ᱨᱮᱭᱟᱜ ᱠᱟᱛᱷᱟ ᱥᱮᱛᱟ ᱛᱤᱠᱤᱱ ᱟᱹᱭᱩᱵ, ᱢᱤᱫ ᱛᱟᱞᱟ ᱤᱨᱚᱜ ᱜᱮ ᱫᱩᱠ ᱟᱨ ᱥᱩᱠ ᱡᱚᱠᱷᱮᱡ᱾ ᱠᱷᱟᱱ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ ᱦᱤᱡᱩᱜ ᱦᱟᱯᱮᱱ ᱦᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ᱾ ᱦᱤᱡᱩᱜ ᱦᱟᱯᱮᱱ ᱦᱟᱯᱮ ᱵᱤᱸᱰᱟᱹᱣᱟᱱ ᱛᱮᱜᱮ᱾ ᱱᱤᱨᱚᱱ ᱟᱨ ᱨᱟᱵᱟᱝ ᱫᱤᱱ ᱵᱚᱫᱱᱟᱢ ᱟᱨ ᱱᱟᱢ ᱰᱟᱨᱮ, ᱚᱱᱟ ᱵᱷᱟᱜᱮ ᱤᱛᱟᱹ ᱮᱢ ᱛᱟᱯᱮ᱾ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ, ᱦᱤᱡᱩᱜ ᱱᱟᱯᱮ ᱱᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱦᱤᱡᱩᱜ ᱱᱟᱯᱮ ᱱᱟᱯᱮ ᱵᱤᱸᱰᱟᱹᱣᱟᱱ ᱛᱮᱜᱮ᱾ ᱨᱟᱜ ᱥᱮ ᱥᱮᱨᱮᱧ ᱟᱛᱮ ᱡᱟᱦᱟᱸ ᱞᱮᱠᱟ ᱜᱮ ᱯᱮ, ᱫᱷᱟᱱ ᱤᱛᱟᱹ ᱮᱨ ᱯᱮ ᱡᱤᱥᱩ ᱧᱩᱛᱩᱢ ᱛᱮ᱾ ᱠᱷᱟᱱ ᱜᱮ ᱤᱨᱚᱜ ᱫᱤᱱ ᱨᱮ ᱥᱮᱨᱮᱧ ᱥᱮᱨᱮᱧ ᱟᱛᱮ, ᱦᱤᱡᱩᱜ ᱟᱯᱮ ᱦᱟᱯᱮ ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱵᱤᱸᱰᱟᱹᱣᱟᱱ ᱛᱮᱜᱮ, ᱦᱤᱡᱩᱜ ᱟᱯᱮ ᱱᱟᱯᱮ ᱵᱤᱸᱰᱟᱹᱣᱟᱱ ᱛᱮᱜᱮ᱾